ওইটা বার করো না, ওখানেই তো লেখা আছে। এই যে, এই যে, বিয়োজন কাকে বলে? ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱦᱤᱡᱩᱜ ᱛᱟᱵᱚᱱ ᱯᱮ᱾ বিয়োজন বলে। এটাই? মানে কি লেখা আছে? বিয়োজন কাকে বলে? যে বড় সংখ্যাটি থেকে বিয়োগ করা হয়, তাকে বিয়োগ ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ, ᱢᱳᱵᱟᱭᱤᱞ ᱠᱚᱞ᱾ যে ফল পাওয়া যায় তাকে বিয়োগফল বলে। ᱪᱮᱫ ᱵᱚᱱ ᱪᱤᱠᱟᱹᱭᱮᱫᱼᱟ ᱱᱤᱛ ᱫᱚ? বিয়োজ্য, যে ছোট সংখ্যাটি বিয়োগ ᱥᱚᱧᱡᱚᱭ ᱢᱩᱨᱢᱩ, ᱡᱚᱦᱟᱨ ᱜᱮ᱾ ᱥᱚᱧᱡᱚᱭ, ᱪᱮᱫ ᱞᱮᱠᱟ ᱢᱮᱱᱟᱜ ᱢᱮᱭᱟ ᱥᱚᱧᱡᱚᱭ? ᱪᱚᱞᱚ᱾ ᱪᱮᱫ ᱠᱷᱟᱹᱛᱤᱨ? ᱥᱚᱨᱤ ᱫᱮ, ᱥᱚᱧᱡᱚᱭ᱾ ᱢᱳᱵᱟᱭᱤᱞ᱾ ᱟᱪᱪᱷᱟ, ᱪᱚᱞᱚ, ᱱᱟᱯᱟᱭ ᱠᱟᱛᱷᱟ ᱠᱟᱱᱟ᱾ ᱟᱨ ᱡᱚᱢ ᱵᱟᱲᱟ ᱠᱚ, ᱴᱤᱯᱷᱤᱱ ᱠᱚ ᱦᱩᱭ ᱠᱟᱱᱟ ᱥᱮ ᱵᱟᱝ ᱜᱮ, ᱢᱳᱵᱟᱭᱤᱞ ᱠᱚ? ᱡᱚᱢ ᱟᱠᱟᱜᱼᱟᱹᱧ᱾ ᱵᱟᱨᱚᱱ ᱠᱟᱫᱤᱧᱟ ᱠᱚ, ᱡᱮᱴᱟ ᱦᱩᱭᱩᱜ ᱠᱟᱱᱟ, ᱢᱟᱱᱮ, ᱛᱟᱣ ᱠᱤᱱᱛᱩ ᱦᱮᱵᱤᱴ ᱨᱮ ᱡᱮᱴᱟ ᱢᱮᱱᱟᱜ ᱟᱹᱱᱤᱡ ᱚᱱᱟ ᱢᱟ ᱛᱟᱣ ᱢᱟᱱᱮ ᱪᱟ ᱫᱚ ᱧᱩ ᱦᱩᱭᱩᱜ ᱜᱮ ᱠᱟᱱ, ᱢᱟᱱᱮ ᱪᱟ ᱠᱚ ᱠᱚᱯᱷᱤ ᱠᱚ ᱱᱤᱭᱟᱹ ᱠᱚᱫᱚ ᱧᱩ ᱜᱮ ᱦᱩᱭᱩᱜ ᱠᱟᱱᱟ᱾ ᱮᱠᱪᱩᱭᱮᱞᱤ ᱵᱟᱨᱚᱱ ᱢᱟᱱᱮ ᱮᱵᱷᱚᱭᱮᱰ ᱠᱚ ᱢᱮᱛᱟ ᱠᱟᱫᱤᱧᱟ ᱱᱤᱭᱟᱹ ᱠᱚ ᱡᱤᱱᱤᱥ, ᱪᱟ, ᱠᱚᱯᱷᱤ, ᱛᱟᱨᱯᱚᱨ ᱞᱚᱞᱚ ᱞᱚᱞᱚ ᱢᱟᱱᱮ ᱡᱤᱱᱤᱥ ᱠᱚ ᱡᱚᱢ, ᱱᱤᱭᱟᱹ ᱠᱚ᱾ ᱟᱪᱪᱷᱟ, ᱛᱟᱭ ᱥᱚᱧᱡᱚᱭ, ᱟᱪᱪᱷᱟ᱾ ᱵᱟᱹᱧ ᱵᱟᱰᱟᱭᱟ ᱱᱟᱜ ᱡᱮ ᱚᱱᱟ ᱫᱚ ᱪᱮᱫ ᱠᱚ ᱞᱟᱹᱭᱟ᱾ ᱢᱟᱱᱮ ᱡᱟᱦᱟᱸ, ᱚᱠᱟ ᱴᱷᱮᱱ, ᱢᱟᱱᱮ ᱚᱱᱟ ᱫᱚ ᱚᱠᱟ, ᱢᱟᱱᱮ ᱠᱷᱟᱱᱰᱟᱨᱰᱤᱦᱤ ᱡᱟᱦᱟᱸᱢ ᱞᱟᱹᱭᱮᱫ ᱫᱚ ᱱᱟᱜ, ᱚᱱᱟ ᱫᱚ ᱚᱠᱟ ᱥᱟᱭᱤᱰ ᱨᱮ ᱧᱩᱨᱩᱜᱼᱟ? ᱧᱩᱛᱩᱢ ᱦᱚᱸ ᱵᱟᱹᱧ ᱵᱟᱰᱟᱭᱟ᱾ ᱚᱱᱟ ᱫᱚ ᱠᱷᱟᱱᱰᱟᱨᱰᱤᱦᱤ ᱠᱚ ᱞᱟᱹᱭᱟ, ᱥᱚᱧᱡᱚᱭ? ᱨᱟᱢᱞᱟᱞ ᱫᱟᱫᱟ, ᱡᱚᱦᱟᱨ ᱜᱮ ᱫᱟᱫᱟ, ᱪᱮᱫ ᱠᱚᱵᱚᱱ ᱪᱤᱠᱟᱹᱭᱮᱜᱼᱟ? ᱪᱳᱠᱷᱮ, ᱟᱪᱪᱷᱟ, ᱪᱳᱠᱷᱮ ᱠᱟ ᱢᱚᱛᱞᱚᱵ ᱫᱚ ᱪᱮᱫ ᱠᱟᱱᱟ? ᱢᱳᱵᱟᱭᱤᱞ ᱠᱚᱞ, ᱢᱟᱱᱮ ᱪᱳᱠᱷᱮ, ᱚᱱᱟ ᱨᱮᱱᱟᱜ ᱚᱨᱛᱷᱚ, ᱢᱤᱱᱤᱝᱥ ᱪᱮᱫ ᱠᱟᱱᱟ? ᱵᱟᱹᱧ ᱵᱟᱰᱟᱭᱟ᱾ ᱟᱪᱪᱷᱟ, ᱪᱚᱞᱚ᱾ ᱛᱚ ᱚᱸᱰᱮ ᱦᱟᱛᱚᱢ ᱚᱲᱟᱜ, ᱚᱱᱟ ᱠᱷᱟᱹᱛᱤᱨ ᱪᱟᱞᱟᱣ ᱦᱩᱭ ᱞᱮᱱᱟ᱾ ᱥᱚᱧᱡᱚᱭ, ᱦᱟᱛᱚᱢᱮ ᱱᱮᱣᱛᱟ ᱞᱮᱫ ᱞᱮᱭᱟᱭ᱾ ᱟᱪᱪᱷᱟ, ᱪᱮᱫ ᱠᱟᱨᱚᱱ ᱛᱮ ᱢᱳᱵᱟᱭᱤᱞ? ᱚᱱᱟ ᱫᱚ ᱵᱟᱹᱧ ᱵᱟᱰᱟᱭᱟ ᱱᱟᱜ ᱛᱤᱱᱟᱹᱜ ᱟᱸᱴ ᱠᱚ ᱞᱟᱭᱤᱠ ᱮᱜᱼᱟ᱾ ᱪᱮᱫ ᱠᱟᱨᱚᱱ ᱛᱮ, ᱚᱱᱟ ᱛᱚ ᱞᱟᱹᱭᱟᱢ, ᱡᱟᱦᱟᱱᱟᱜ ᱢᱤᱫᱴᱟᱝ ᱨᱤᱡᱚᱱ ᱛᱚ ᱛᱟᱦᱮᱱᱟ᱾ ᱵᱷᱟᱭᱭᱟ᱾ ᱥᱚᱧᱡᱚᱭ, ᱪᱮᱫ ᱮᱢ ᱚᱞ ᱠᱮᱜᱼᱟ ᱵᱷᱟᱭᱭᱟ? Thank you, ᱥᱩᱨᱚᱡᱽ᱾ ᱪᱮᱫ ᱮᱢ ᱪᱤᱠᱟᱹᱭᱮᱜᱼᱟ, ᱥᱩᱨᱚᱡᱽ? ᱥᱚᱧᱡᱚᱭ, ᱱᱤᱛᱚᱜ ᱫᱚ ᱪᱮᱫ ᱠᱚᱯᱮ ᱪᱤᱠᱟᱹᱭᱮᱜᱼᱟ? ᱤᱧ ᱦᱤᱞᱳᱜ ᱮ ᱡᱟᱹᱯᱩᱫ ᱠᱮᱜᱼᱟᱭ ᱵᱟᱥᱮ, ᱚᱱᱟ ᱠᱷᱟᱹᱛᱤᱨ ᱡᱷᱚᱛᱚ ᱮᱱᱮᱡ ᱠᱚᱦᱚᱸ ᱯᱩᱨᱟᱹ ᱰᱤᱥᱢᱤᱥ ᱪᱟᱵᱟ ᱩᱛᱟᱹᱨ ᱠᱮᱜᱼᱟᱭ᱾ ᱟᱪᱪᱷᱟ, ᱥᱩᱨᱚᱡᱽ ᱩᱲᱤᱥᱥᱟ ᱠᱷᱚᱡ ᱵᱟᱝ? ᱪᱚᱞᱚ, ᱟᱹᱰᱤ ᱟᱹᱰᱤ ᱱᱟᱯᱟᱭ᱾ ᱟᱨ ᱪᱮᱫ ᱠᱚᱢ ᱪᱤᱠᱟᱹᱭ ᱜᱮᱭᱟ, ᱥᱩᱨᱚᱡᱽ? ᱥᱩᱨᱚᱡᱽ ᱠᱩᱢᱟᱨ? ᱟᱯᱮ ᱫᱚ ᱛᱤᱱᱟᱹᱜ ᱜᱷᱟᱹᱲᱤᱡ ᱯᱮ ᱛᱟᱦᱮᱸ ᱞᱮᱱᱟ, ᱥᱚᱧᱡᱚᱭ, ᱚᱸᱰᱮ ᱫᱚ? ᱥᱟᱞᱠᱩ ᱢᱟᱱᱰᱤ, ᱡᱚᱦᱟᱨ ᱜᱮ᱾ ᱥᱩᱨᱚᱡᱽ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱥᱩᱨᱚᱡᱽ᱾ ᱛᱟᱣ ᱛᱤᱱᱟᱹᱜ ᱜᱷᱟᱹᱲᱤᱡ ᱯᱮ ᱛᱟᱦᱮᱸ ᱞᱮᱱᱟ, ᱥᱚᱧᱡᱚᱭ, ᱚᱸᱰᱮ ᱫᱚ ᱟᱯᱮ? ᱟᱯᱮ ᱫᱚ ᱚᱱᱟ ᱞᱟᱦᱟ ᱨᱮᱜᱮ ᱯᱮ, ᱟᱯᱮ ᱢᱟ ᱨᱚᱵᱤᱵᱟᱨ ᱦᱤᱞᱳᱜ ᱯᱮ ᱵᱟᱦᱟ ᱟᱠᱟᱱᱟ ᱵᱟᱝ? ᱵᱟᱵᱞᱩ ᱦᱟᱸᱥᱫᱟ, ᱡᱚᱦᱟᱨ ᱜᱮ᱾ ᱥᱟᱞᱠᱩ, ᱪᱮᱫ ᱮᱢ ᱪᱤᱠᱟᱹᱭᱮᱜᱼᱟ? ᱧᱩ ᱦᱩᱭᱩᱜᱼᱟ ᱱᱟᱜ᱾ ᱥᱩᱨᱮᱥ, ᱪᱮᱫ ᱠᱚᱢ ᱪᱤᱠᱟᱹᱭ ᱜᱮᱭᱟ ᱟᱨ? ᱵᱟᱵᱞᱩ ᱦᱟᱸᱥᱫᱟ ᱚᱯᱷᱤᱥᱤᱭᱟᱞ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱟᱨ ᱟᱯᱮ ᱠᱚ ᱚᱠᱟ ᱠᱷᱚᱱ ᱯᱮ ᱞᱟᱹᱭᱮᱫ ᱛᱟᱵᱚᱣᱟ? কটা ভিডিও পোস্ট করেছো সেটাতে আমরা। ᱟᱪᱪᱷᱟ, ᱵᱳᱫᱤ ᱟᱨ ᱵᱷᱟᱭᱡᱤ ᱱᱟ? ᱟᱪᱪᱷᱟ᱾ ᱦᱮᱸ, ᱚᱱᱟ ᱫᱚ ᱢᱤᱫᱴᱟᱝ ᱜᱤᱧ ᱯᱳᱥᱴ ᱟᱠᱟᱜᱼᱟ᱾ ᱟᱫᱚ ᱡᱟᱹᱥᱛᱤ ᱫᱚ ᱵᱟᱹᱧ ᱛᱩᱞᱟᱹᱣ ᱟᱠᱟᱜᱼᱟ ᱯᱤᱠ ᱫᱚ᱾ ᱚᱱᱟ ᱡᱟᱦᱟᱸ ᱚᱠᱚᱭ ᱮᱱᱛᱮ ᱤᱧ ᱡᱚᱠᱷᱚᱡ ᱢᱮᱛᱟ ᱠᱚ ᱠᱟᱹᱱᱟᱹᱧ, ᱡᱟᱦᱟᱸᱭ ᱜᱮ ᱚᱱᱠᱟᱱ ᱦᱚᱲ ᱵᱟᱹᱧ ᱧᱟᱢᱮᱫ ᱠᱚ ᱛᱟᱦᱮᱸᱫ ᱡᱮ ᱯᱷᱳᱱ ᱠᱚ ᱥᱟᱵ ᱛᱤᱧ ᱢᱟ᱾ ᱚᱠᱚᱭᱤᱧ ᱢᱮᱛᱟ ᱠᱚᱣᱟ ᱯᱷᱳᱱ ᱥᱟᱵ ᱯᱮ ᱠᱟᱹᱴᱤᱡ, ᱡᱮ ᱛᱩᱞᱟᱹᱣ ᱜᱚᱫ ᱠᱟᱜ ᱯᱮ, ᱚᱱᱠᱟ ᱦᱚᱲ ᱜᱮ ᱵᱟᱹᱧ ᱧᱮᱞ ᱧᱟᱢᱮᱫ ᱠᱚ ᱛᱟᱦᱮᱸᱫ᱾ ᱚᱱᱟ ᱠᱷᱟᱹᱛᱤᱨ ᱟᱫᱚ ᱱᱤᱡᱮ ᱡᱮ ᱠᱚᱴᱟ ᱯᱤᱠ ᱛᱩᱞᱟᱹᱣ ᱦᱩᱭ ᱠᱟᱱᱟ, ᱤᱱᱟᱹ ᱴᱩᱠᱩ ᱜᱮ, ᱡᱟᱹᱥᱛᱤ ᱫᱚ ᱵᱟᱝ ᱜᱮ ᱟᱫᱚ᱾ ᱟᱪᱪᱷᱟ, ᱯᱩᱨᱩᱞᱤᱭᱟᱹ ᱠᱷᱚᱡ ᱵᱟᱵᱞᱩ᱾ ᱠᱤᱪᱷᱩ ᱫᱚ ᱨᱤᱞᱥ ᱨᱮ ᱠᱚᱨᱟᱣ ᱠᱟᱜᱼᱟ ᱱᱟᱜ, ᱠᱤᱪᱷᱩ ᱫᱚ ᱛᱟᱣ ᱚᱱᱟ ᱡᱟᱹᱯᱩᱫ ᱛᱮ ᱚᱠᱚᱭ ᱟᱨ ᱩᱱᱟᱹᱜ ᱮ ᱠᱚᱨᱟᱣᱮᱫᱼᱟᱭ ᱡᱚᱛᱚ᱾ ᱞᱟᱞ ᱥᱚᱨᱮᱱ, ᱡᱚᱦᱟᱨ ᱜᱮ᱾ ᱪᱮᱫ ᱜᱮ ᱵᱟᱝ ᱜᱮ ᱵᱟᱵᱞᱩ ᱦᱟᱸᱥᱫᱟ, ᱱᱚᱜᱼᱚᱭ ᱛᱚᱨᱟ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱥᱩᱡᱤᱛ ᱢᱟᱱᱰᱤ, ᱡᱚᱦᱟᱨ ᱜᱮ᱾ ᱨᱟᱭᱥᱮᱱ ᱵᱮᱥᱨᱟ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱚᱱᱟ? ᱯᱟᱧᱪᱮᱛ ᱵᱩᱨᱩ, ᱯᱟᱧᱪᱮᱛ, ᱦᱮᱸ, ᱞᱟᱞ ᱥᱚᱨᱮᱱ, ᱚᱱᱮ ᱯᱟᱧᱪᱮᱛ ᱵᱩᱨᱩ ᱫᱚ ᱚᱠᱟ ᱥᱟᱭᱤᱰ ᱚᱱᱟ ᱫᱚ? হ্যাঁ, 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 সে ছিল তো। সরি, ᱥᱚᱧᱡᱚᱭ ᱢᱩᱨᱢᱩ, ᱥᱚᱧᱡᱚᱭ ᱛᱟᱦᱮᱸ ᱞᱮᱱᱟᱭ᱾ ᱦᱮᱸ, ᱠᱤᱪᱷᱩ ᱵᱷᱤᱰᱤᱭᱳ ᱨᱮᱫᱚ ᱛᱟᱦᱮᱸ ᱞᱮᱱ ᱜᱮᱭᱟᱭ᱾ ᱵᱞᱚᱜ ᱵᱷᱤᱰᱤᱭᱳ ᱨᱮ ᱛᱟᱦᱮᱸ ᱠᱟᱱᱟᱭ, ᱨᱤᱞᱥ ᱨᱮ ᱠᱚᱨᱟᱣᱮᱫ ᱛᱟᱦᱮᱸᱫ, ᱚᱱᱟ ᱨᱮᱦᱚᱸ ᱛᱟᱦᱮᱸ ᱠᱟᱱᱟᱭ᱾ ᱥᱩᱫᱷᱩ ᱯᱮ ᱦᱟᱛᱚᱢ ᱥᱟᱞᱟᱜ ᱜᱮ ᱢᱤᱫᱴᱟᱝ ᱯᱤᱠ ᱵᱟᱹᱧ ᱛᱩᱞᱟᱹᱣ ᱟᱠᱟᱫᱼᱟ, ᱵᱟᱫ ᱵᱟᱹᱠᱤ ᱡᱚᱛᱚ ᱥᱟᱞᱟᱜ ᱜᱮ ᱢᱚᱴᱟᱢᱩᱴᱤ ᱛᱩᱞᱟᱹᱣ ᱦᱩᱭ ᱠᱟᱱᱟ᱾ ᱢᱟᱱᱮ ᱦᱟᱛᱚᱢ ᱜᱮ ᱠᱟᱹᱴᱤᱡ, ᱟᱪᱪᱷᱟ᱾ ᱟᱪᱪᱷᱟ᱾ ᱟᱪᱪᱷᱟ, ᱟᱥᱟᱱᱥᱳᱞ ᱥᱟᱭᱤᱰ ᱨᱮ᱾ ᱪᱟᱞᱟᱣ ᱠᱟᱱᱟᱢ ᱠᱳᱱᱳ ᱫᱤᱱ ᱚᱱᱟ ᱵᱩᱨᱩ? ᱞᱟᱵᱷᱞᱤ ᱚᱯᱷᱤᱥᱤᱭᱟᱞ, ᱤᱧ ᱫᱚ ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱨᱟᱭᱥᱮᱱ, ᱟᱪᱪᱷᱟ, ᱱᱟᱯᱟᱭ ᱜᱮ, ᱪᱚᱞᱚ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱪᱮᱫ ᱞᱮᱠᱟ ᱛᱮᱦᱮᱧ ᱜᱟᱯᱟᱭ ᱥᱤᱛᱩᱝ ᱮᱜᱼᱟᱭ? ᱤᱧ ᱦᱤᱞᱳᱜ ᱢᱟ ᱡᱟᱹᱯᱩᱫ ᱮ ᱰᱤᱥᱴᱟᱵ ᱠᱮᱫ ᱵᱚᱱᱟᱭ, ᱛᱮᱦᱮᱧ ᱢᱟ ᱥᱤᱛᱩᱝ᱾ ST Bihari, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? DJ brother. ᱥᱮᱨᱮᱧ ᱵᱟᱝ, ᱥᱮᱨᱮᱧ ᱫᱚ ᱢᱟᱱᱮ ᱮᱴᱟᱜ ᱴᱟᱭᱤᱢ ᱟᱸᱡᱚᱢ ᱦᱩᱭᱩᱜᱼᱟ, ᱱᱤᱛᱚᱜ ᱫᱚ ᱵᱟᱝ ᱜᱮ᱾ ᱮᱴᱟᱜ ᱴᱟᱭᱤᱢ ᱤᱧ ᱞᱟᱹᱭ ᱟᱵᱚᱱᱟ᱾ ᱱᱟᱯᱟᱭ ᱨᱮᱜᱮ ᱵᱟᱝ? ᱦᱮᱸ, ᱱᱟᱯᱟᱭ ᱨᱮᱜᱮ ᱛᱟᱦᱮᱱ ᱛᱟᱵᱚ ᱯᱮ ᱟᱨ ᱨᱟᱡᱽ, ᱡᱚᱦᱟᱨ ᱜᱮ᱾ ᱪᱮᱫ ᱞᱮᱠᱟ ᱢᱮᱱᱟᱜ ᱵᱚᱱᱟ? ST Bihari, breakfast ᱠᱚ ᱦᱩᱭ, ᱥᱚᱨᱤ, ᱴᱤᱯᱷᱤᱱ ᱠᱚ ᱦᱩᱭ ᱠᱟᱱᱟ ᱥᱮ ᱵᱟᱝ ᱜᱮ ᱱᱤᱛᱚᱜ? ᱢᱳᱵᱟᱭᱤᱞ ᱠᱩᱞ ᱵᱟᱢ ᱞᱟᱹᱭᱮᱫ ᱫᱚ, ᱛᱷᱤᱨᱮᱱ ᱫᱚᱢ᱾ ᱥᱚᱧᱡᱚᱭ, ᱛᱟᱨᱯᱚᱨᱮᱨ ᱫᱤᱱ ᱫᱚ ᱫᱚᱢᱮ ᱯᱮ ᱮᱱᱮᱡ ᱠᱮᱜᱼᱟ? ᱟᱪᱪᱷᱟ, ᱩᱱᱠᱤᱱ ᱫᱚ, ᱟᱪᱪᱷᱟ, ᱢᱟᱱᱮ ᱥᱩᱢᱚᱱ ᱨᱤᱱ ᱟᱡ ᱵᱟᱵᱟ, ᱛᱟᱭ ᱛᱚ? ᱥᱩᱢᱚᱱ ᱨᱤᱱ ᱟᱡ ᱵᱟᱵᱟ, ᱟᱡ ᱟᱭᱳ ᱫᱚ ᱟᱢ ᱨᱤᱱ ᱫᱟᱫᱟ ᱵᱚᱣᱫᱤ, ᱵᱟᱝ? ᱦᱳᱭ, ᱤᱧ ᱫᱚ ᱦᱩᱭᱩᱜ ᱠᱟᱱᱟᱭ ᱦᱟᱛᱚᱢ ᱠᱩᱢᱟᱹᱝ ᱠᱟᱱ ᱛᱤᱧᱟᱹ ᱠᱤᱱ ᱩᱱᱠᱤᱱ ᱫᱚ᱾ ᱵᱚᱝᱥᱚ ᱨᱤᱱ ᱩᱱᱠᱤᱱ ᱫᱚ᱾ তাই তো বাবা? হ্যাঁ? খেলতে যাও তো? ᱟᱪᱪᱷᱟ, ᱴᱤᱯᱷᱤᱱ ᱠᱚᱫᱚ ᱦᱩᱭ ᱠᱟᱱᱟ? ᱦᱮᱸ, ᱤᱧ ᱦᱚᱸ ᱡᱚᱢ ᱟᱠᱟᱫ ᱜᱤᱭᱟᱹᱧ ᱱᱚᱜᱼᱚᱭ᱾ ᱡᱚᱢ ᱠᱟᱛᱮᱜ ᱜᱮ, ᱢᱟᱱᱮ, ᱠᱟᱹᱴᱤᱡ ᱪᱩᱞᱩᱝ ᱡᱟᱹᱯᱤᱫ ᱞᱮᱜ ᱟᱹᱧ, ᱡᱟᱹᱯᱤᱫ ᱠᱟᱛᱮ, ᱵᱮᱨᱮᱫ ᱠᱟᱛᱮ, ᱯᱷᱨᱮᱥ ᱮᱱ ᱛᱤᱧ, ᱛᱟᱨᱯᱚᱨ, ᱢᱟᱱᱮ, ᱪᱟ ᱵᱤᱥᱠᱩᱴ ᱛᱮᱫ ᱤᱧ ᱡᱚᱢ ᱟᱠᱟᱜᱼᱟ, ᱟᱨ ᱦᱩᱭᱩᱜ ᱠᱟᱱᱟ ᱠᱮᱠ, ᱱᱤᱭᱟᱹ ᱴᱩᱠᱩ ᱜᱮ᱾ ᱵᱤᱵᱮᱠ ᱥᱤᱝ, ᱡᱚᱦᱟᱨ ᱜᱮ᱾ ᱤᱧ ᱫᱚ ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱨᱟᱡᱽ, ᱱᱚᱜᱼᱚᱭ ᱛᱚᱨᱟ ᱟᱯᱮ ᱠᱚ ᱥᱟᱞᱟᱜ ᱜᱮ ᱨᱚᱯᱚᱲ ᱵᱟᱲᱟ ᱦᱩᱭᱩᱜ ᱠᱟᱱ ᱛᱟᱦᱮᱸᱫ, ᱟᱨ ᱛᱮᱦᱮᱧ ᱢᱟ ᱥᱟᱨᱟᱠᱷᱚᱱ ᱚᱲᱟᱜ ᱨᱮᱜᱮ ᱫᱤᱱᱤᱧ ᱠᱟᱴᱟᱣ ᱟᱠᱟᱜᱼᱟ᱾ 100 থেকে 999। 99 ᱫᱚ ᱵᱟᱝ, 999᱾ ᱛᱤᱱ ᱚᱝᱠᱮᱨ ᱥᱚᱝᱠᱷᱟ ᱠᱚᱴᱤ ᱟᱪᱷᱮ? ᱟᱠᱥᱚᱭ, ᱡᱚᱦᱟᱨ ᱜᱮ᱾ ᱨᱟᱡᱽ, ᱦᱮᱸ, ᱦᱩᱭᱩᱜᱼᱟ ᱛᱚ, ᱱᱚᱜᱼᱚᱭ ᱛᱚᱨᱟ ᱱᱟᱜ, ᱢᱟᱱᱮ, ᱪᱮᱫ ᱠᱚ ᱞᱟᱹᱭᱟ, ᱥᱤᱝᱜᱟᱨ ᱠᱚᱠᱚ ᱟᱹᱜᱩ ᱠᱚᱣᱟ ᱱᱟᱜ, ᱟᱸᱡᱚᱢᱚᱜ ᱠᱟᱱᱟ ᱡᱮᱴᱟ, ᱥᱤᱝᱜᱟᱨ ᱠᱚ ᱦᱩᱭᱩᱜᱼᱟ ᱱᱟᱜ ᱱᱤᱭᱟᱹ ᱚᱠᱛᱚ᱾ ᱟᱨ ᱱᱤᱭᱟᱹ ᱥᱩᱨ ᱠᱚᱨᱮ ᱜᱤᱧ ᱟᱸᱡᱚᱢ ᱟᱠᱟᱫᱼᱟ, ᱱᱚᱣᱟ ᱯᱚᱭᱞᱟ ᱵᱳᱭᱥᱟᱠᱷ, ᱦᱩᱭᱩᱜ ᱠᱟᱱᱟ ᱵᱳᱭᱥᱟᱠᱷ ᱢᱟᱥ ᱨᱮ ᱯᱚᱭᱞᱟ 1 ᱛᱟᱹᱨᱤᱠᱷ ᱠᱷᱚᱱ ᱜᱮ ᱱᱟᱜ ᱱᱚᱛᱮ ᱯᱨᱟᱭ ᱡᱟᱭᱜᱟ ᱨᱮᱜᱮ ᱯᱨᱳᱜᱨᱟᱢ ᱠᱚ ᱦᱩᱭᱩᱜᱼᱟ᱾ ᱟᱨ ᱟᱪᱪᱷᱟ᱾ ᱡᱚᱦᱟᱨ ᱜᱮ ᱢᱚᱱᱢᱳᱦᱚᱱ, ᱪᱮᱫ ᱠᱚᱵᱚᱱ ᱪᱤᱠᱟᱹᱭᱮᱫᱼᱟ? ᱟᱪᱪᱷᱟ, ᱰᱤᱭᱩᱴᱤ ᱨᱮ᱾ ᱟᱫᱚ ᱛᱤᱱᱨᱮ ᱛᱮᱦᱮᱧ ᱫᱚᱢ ᱪᱷᱩᱴᱤᱜᱼᱟ ᱢᱳᱵᱟᱭᱤᱞ ᱠᱚᱞ? ᱥᱟᱹᱨᱤ ᱥᱮ ST Bihari? ᱟᱪᱪᱷᱟ, ᱢᱚᱱᱢᱳᱦᱚᱱ, ᱞᱟᱭᱤᱵᱷ ᱨᱮ ᱟᱯᱮ ᱠᱚ ᱥᱟᱞᱟᱜ ᱩᱱᱟᱹᱜ ᱫᱤᱱ ᱫᱷᱚᱨᱮ ᱴᱟᱭᱤᱢ ᱤᱧ ᱥᱯᱮᱱᱰ ᱮᱜᱼᱟ, ᱛᱚ ᱞᱟᱹᱭ ᱢᱚᱱᱮ ᱦᱩᱭᱩᱜ ᱠᱟᱱᱟ ᱡᱮ ᱤᱧ ᱮᱲᱮ ᱠᱟᱛᱷᱟᱧ ᱞᱟᱹᱭᱟ? ᱦᱚᱭᱛᱳ ᱡᱮᱴᱟ ᱥᱚᱢᱵᱷᱚᱵ, ᱢᱟᱱᱮ ᱥᱚᱢᱵᱷᱚᱵ ᱵᱟᱝ ᱦᱩᱭᱩᱜᱼᱟ ᱡᱮ ᱚᱱᱟ ᱮᱱᱥᱟᱨ ᱮᱢ ᱨᱮᱱᱟᱜ, ᱛᱚ ᱚᱱᱟ ᱮᱱᱥᱟᱨ ᱫᱚ ᱱᱚᱰᱮ ᱫᱚ ᱵᱟᱹᱧ ᱮᱢ ᱜᱮᱭᱟ ᱥᱮ᱾ ᱢᱚᱱᱢᱳᱦᱚᱱ, ᱟᱹᱰᱤ ᱮᱴᱟᱜ ᱠᱟᱛᱷᱟᱢ ᱠᱩᱞᱤ ᱠᱤᱫᱤᱧ ᱫᱚ᱾ ᱟᱪᱪᱷᱟ, 10 ᱵᱟᱡᱮ᱾ ᱨᱟᱡᱽ, ᱦᱮᱸ, ᱦᱩᱭᱩᱜᱼᱟ ᱯᱨᱳᱜᱨᱟᱢ ᱫᱚ᱾ ᱟᱹᱰᱤ, ᱢᱟᱱᱢᱳᱦᱚᱱ, ᱟᱹᱰᱤ ᱮᱴᱟᱜ ᱠᱟᱛᱷᱟ ᱜᱮᱢ, ᱡᱚᱱᱚᱜ ᱜᱟᱞᱟᱝ ᱵᱟᱝ? ᱡᱚᱱᱚᱜ ᱜᱟᱞᱟᱝ ᱫᱚ ᱟᱹᱣᱨᱤᱧ ᱪᱮᱫᱟ ᱱᱤᱛ ᱦᱚᱸ᱾ ᱚᱱᱟ ᱠᱚ ᱡᱤᱱᱤᱥ, ᱢᱟᱱᱮ, ᱴᱟᱭᱤᱢ ᱜᱮ ᱵᱟᱝ ᱧᱟᱢ ᱟᱠᱟᱱ ᱛᱮ ᱵᱟᱝ ᱪᱮᱫ ᱦᱩᱭ ᱠᱟᱱᱟ᱾ ᱥᱩᱫᱷᱩ ᱢᱟᱡᱷᱮ ᱢᱟᱡᱷᱮ, ᱢᱟᱱᱮ, ᱪᱮᱫ ᱠᱚ ᱞᱟᱹᱭᱟ, ᱚᱱᱟ ᱯᱟᱹᱴᱭᱟᱹ, ᱡᱟᱦᱟᱸ ᱠᱷᱮᱡᱩᱨ ᱨᱮᱱᱟᱜ ᱥᱟᱠᱟᱢ ᱛᱮ ᱯᱟᱹᱴᱭᱟᱹ ᱵᱟᱠᱚ ᱛᱮᱭᱟᱨ ᱜᱮᱭᱟ? ᱯᱟᱛᱟ ᱛᱮ ᱟᱨᱠᱤ ᱥᱟᱠᱟᱢ᱾ ᱛᱚ ᱚᱱᱟᱜᱮ ᱢᱟᱡᱷᱮ ᱢᱟᱡᱷᱮ ᱟᱫᱚ ᱟᱭᱳ ᱴᱷᱮᱱ ᱠᱷᱚᱱ ᱞᱟᱹᱭ ᱦᱩᱭᱩᱜ ᱜᱮᱭᱟ, ᱪᱮᱫ ᱦᱩᱭᱩᱜ ᱜᱮᱭᱟ ᱡᱮ ᱱᱚᱣᱟ ᱪᱮᱫ ᱞᱮᱠᱟ ᱠᱚ ᱯᱟᱹᱴᱤᱭᱟ ᱠᱚ, ᱞᱟᱹᱭ ᱢᱮ᱾ ᱟᱫᱚ ᱚᱱᱟᱜᱮ ᱠᱟᱹᱴᱤᱡ ᱪᱮᱫ ᱦᱩᱭᱩᱜ ᱜᱮᱭᱟ, ᱢᱟᱱᱮ ᱯᱟᱹᱴᱭᱟᱹ ᱟᱨᱠᱤ᱾ ᱠᱤᱱᱛᱩ ᱯᱩᱨᱟᱹᱴᱟ ᱫᱚ ᱥᱚᱢᱯᱩᱨᱱᱚ ᱫᱚ ᱠᱳᱱᱳ ᱫᱤᱱ ᱦᱚᱸ ᱵᱟᱹᱧ ᱜᱟᱞᱟᱝ ᱠᱟᱜᱼᱟ, ᱚᱱᱟ ᱨᱮᱦᱚᱸ ᱜᱟᱞᱟᱝ ᱨᱮᱦᱚᱸ ᱠᱟᱹᱴᱤᱡ ᱴᱟᱭᱤᱢ ᱞᱟᱜᱟᱜ ᱜᱮᱭᱟ᱾ ᱨᱟᱠᱮᱥ ᱢᱩᱨᱢᱩ, ᱡᱚᱦᱟᱨ ᱜᱮ᱾ ᱪᱟᱞᱟᱜ ᱦᱩᱭᱩᱜᱼᱟ ᱥᱚᱧᱡᱚᱭ ᱢᱩᱨᱢᱩ, ᱡᱚᱠᱷᱚᱱ ᱪᱟᱞᱟᱜ ᱟᱹᱧ ᱛᱚᱠᱷᱚᱱ, ᱦᱮᱸ ᱥᱮ? ᱨᱟᱛ ᱨᱮ᱾ ᱟᱨ ᱨᱟᱛ ᱨᱮᱱᱟᱜ ᱩᱱ ᱡᱚᱠᱷᱚᱡ ᱤᱧ ᱦᱤᱞᱳᱜ ᱫᱚ ᱟᱫᱚ ᱮᱰᱵᱷᱟᱱᱥ ᱨᱤᱧ ᱪᱟᱞᱟᱣ ᱠᱚᱜᱼᱟ᱾ ᱡᱚᱢ ᱦᱩᱭᱩᱜᱼᱟ, ᱪᱮᱫᱟᱜ ᱵᱟᱝ ᱜᱮ? ᱤᱧ ᱢᱚᱱᱮ ᱤᱧ ᱱᱟ ᱤᱧ ᱦᱤᱞᱳᱜ ᱫᱚ, ᱪᱮᱫ ᱠᱚ ᱞᱟᱹᱭᱟ, ᱦᱟᱛᱚᱢ ᱟᱨᱠᱤ, ᱡᱷᱚᱛᱚ ᱠᱤᱪᱷᱩ ᱜᱮ ᱪᱚᱸᱫᱟ ᱯᱚᱨᱚᱛ ᱟᱠᱟᱜᱼᱟᱭ᱾ ᱤᱧ ᱢᱚᱱᱮ ᱤᱧ ᱯᱟᱞᱮ ᱤᱧ ᱦᱤᱞᱳᱜ ᱫᱚ ᱱᱟᱜ ᱞᱮᱴᱚ ᱛᱮᱭᱟᱨ ᱟᱠᱟᱜᱼᱟᱭ᱾ ᱟᱪᱪᱷᱟ, ᱥᱟᱞᱟᱭ ᱦᱮᱢᱵᱨᱚᱢ, ᱥᱟᱹᱜᱩᱱ ᱫᱟᱨᱟᱢ ᱟᱹᱞᱤᱧᱟᱜ ᱞᱟᱭᱤᱵᱷ ᱥᱴᱨᱤᱢ ᱨᱮ᱾ ᱟᱹᱞᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱢᱩᱱᱱᱟ ᱢᱟᱱᱰᱤ, ᱡᱚᱦᱟᱨ ᱜᱮ᱾ ᱢᱚᱱᱢᱳᱦᱚᱱ, ᱢᱟᱱᱮ, ᱱᱚᱣᱟ ᱠᱚ ᱡᱤᱱᱤᱥ ᱢᱟ ᱚᱵᱚᱥᱥᱳᱭ ᱞᱟᱹᱠᱛᱤ ᱠᱟᱱ ᱜᱮᱭᱟ᱾ ᱛᱚ ᱤᱧ ᱢᱚᱱᱮᱭᱮᱜᱼᱟ ᱡᱮ ᱱᱚᱣᱟ ᱢᱟ ᱯᱚᱨᱮ, ᱢᱟᱱᱮ, ᱯᱚᱨᱮᱛᱮ ᱨᱮᱦᱚᱸ ᱛᱚ ᱪᱮᱫ ᱜᱟᱱᱚᱜ ᱜᱮᱭᱟ ᱥᱮ ᱱᱚᱣᱟ ᱡᱚᱱᱚᱜ ᱜᱟᱞᱟᱝ, ᱛᱟᱨᱯᱚᱨ ᱦᱩᱭᱩᱜ ᱠᱟᱱᱟ ᱟᱹᱰᱤᱜᱟᱱ ᱠᱤᱪᱷᱩ ᱜᱮ, ᱡᱮᱴᱟ, ᱢᱟᱱᱮ, ᱟᱵᱚᱣᱟᱜ ᱥᱚᱢᱟᱡᱽ ᱨᱮᱱᱟᱜ ᱠᱤᱪᱷᱩ ᱠᱤᱪᱷᱩ ᱡᱤᱱᱤᱥ ᱠᱚ, ᱱᱚᱣᱟ ᱫᱚ ᱪᱮᱫ ᱫᱚᱦᱚ ᱫᱚᱨᱠᱟᱨ ᱜᱮ ᱠᱟᱱᱟ᱾ ᱢᱩᱱᱟ ᱢᱟᱱᱰᱤ ᱡᱚᱦᱟᱨ ᱜᱮ, ᱥᱩᱢᱤᱛ ᱠᱤᱥᱠᱩ ᱡᱚᱦᱟᱨ ᱜᱮ, ᱞᱟᱹᱭ ᱛᱟᱵᱚ ᱯᱮ᱾ ᱭᱩᱵᱨᱟᱡᱽ ᱡᱚᱦᱟᱨ ᱜᱮ᱾ ᱵᱚᱞᱚᱨᱟᱢ, ᱱᱚᱜᱼᱚᱭ ᱛᱚ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ, ᱟᱨ ᱟᱯᱮ? ᱯᱮᱭᱟ ᱯᱨᱚᱥᱱᱚ ᱨᱮᱱᱟᱜ ᱢᱤᱫᱴᱟᱝ ᱩᱛᱛᱚᱨ ᱵᱟᱝ? বিদ্যালয়ে যারা পড়ান তাদের কি বলে? ᱵᱟᱝ, ᱢᱳᱵᱟᱭᱤᱞ ᱨᱮᱜᱮ ᱵᱮᱥᱛᱚ ᱠᱟᱛᱷᱟ ᱫᱚ ᱵᱟᱝ, ᱴᱟᱭᱤᱢ, ᱡᱚᱠᱷᱚᱱ ᱴᱟᱭᱤᱢ ᱧᱟᱢᱚᱜᱼᱟ, ᱪᱮᱫ ᱡᱟᱦᱟᱱᱟᱜ ᱡᱤᱱᱤᱥ ᱜᱮ ᱟᱵᱚ ᱡᱩᱫᱤ ᱢᱚᱱ ᱫᱤᱭᱮ ᱵᱚᱱ ᱪᱮᱫᱟ ᱥᱮ, ᱚᱱᱟ ᱫᱚ ᱡᱟᱹᱥᱛᱤ ᱜᱷᱟᱹᱲᱤᱡ ᱴᱟᱭᱤᱢ ᱫᱚ ᱠᱤᱱᱛᱩ ᱵᱟᱭ ᱦᱟᱛᱟᱣᱟ ᱪᱮᱫ ᱛᱮᱫᱚ᱾ ᱦᱚᱭᱛᱳ ᱦᱟᱨᱰᱞᱤ ᱦᱚᱭᱛᱳ 2 ᱫᱤᱱ ᱥᱚᱢᱚᱭ ᱞᱟᱜᱟᱜᱼᱟ, ᱤᱱᱟᱹ ᱠᱷᱚᱱ ᱫᱚ ᱥᱚᱢᱚᱭ ᱛᱚ ᱡᱟᱹᱥᱛᱤ ᱫᱚ ᱵᱟᱝ ᱞᱟᱜᱟᱜᱼᱟ᱾ ᱦᱮᱸ ᱥᱮ ᱵᱟᱝᱟ, ᱢᱚᱱᱢᱳᱦᱚᱱ? ᱢᱳᱵᱟᱭᱤᱞ ᱨᱮᱜᱮ ᱚᱱᱟ ᱠᱟᱛᱷᱟ ᱫᱚ ᱵᱟᱝ ᱠᱟᱱᱟ᱾ ᱥᱟᱜᱮᱱ ᱥᱟᱠᱟᱢ ᱯᱨᱚᱰᱟᱠᱥᱚᱱ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱚᱠᱟ ᱠᱷᱚᱱ ᱵᱚᱱ ᱞᱟᱹᱭᱮᱜᱼᱟ? ᱥᱟᱜᱟᱨ ᱦᱟᱸᱥᱫᱟ, ᱡᱚᱦᱟᱨ ᱜᱮ, ᱡᱚᱦᱟᱨ ᱜᱮ, ᱢᱚᱛᱤᱞᱟᱞ ᱢᱩᱨᱢᱩ᱾ ᱠᱚᱲᱟ ᱯᱩᱛᱟᱹᱭ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? Thank you. Hooghly district, ᱦᱮᱸ, ᱦᱮᱸ, ᱥᱮᱱ ᱞᱮᱱᱟᱹᱧ᱾ ᱢᱤᱫ ᱤᱧᱤᱡ ᱯᱷᱨᱮᱱᱰ ᱢᱮᱱᱟᱭᱟ ᱚᱱᱛᱮ ᱨᱮ, ST Bihari, ᱦᱮᱸ, ᱚᱱᱛᱮ ᱨᱮ ᱢᱤᱫᱴᱟᱝ ᱦᱩᱜᱽᱞᱤ ᱰᱤᱥᱴᱨᱤᱠᱴ ᱤᱧᱤᱡ ᱯᱷᱨᱮᱱᱰ ᱢᱮᱱᱟᱭᱟ, ᱯᱞᱟᱥ ᱚᱱᱛᱮ ᱨᱮ, ᱢᱟᱱᱮ, ᱩᱱᱠᱩ ᱚᱲᱟᱜ ᱪᱟᱞᱟᱣ ᱡᱚᱠᱷᱚᱡ ᱜᱮ ᱢᱤᱫᱴᱟᱝ ᱵᱞᱚᱜ ᱛᱮᱭᱟᱨ ᱦᱩᱭ ᱞᱮᱱᱟ ᱯᱟᱨᱠ ᱨᱮᱱᱟᱜ᱾ ᱚᱱᱟ ᱯᱟᱨᱠ ᱨᱮᱦᱚᱸ ᱪᱟᱞᱟᱣ ᱛᱮ ᱨᱮᱦᱚᱸ ᱡᱷᱟᱢᱮᱞᱟ ᱦᱩᱭ ᱠᱟᱱᱟ ᱟᱨᱚ᱾ युवराज, सिखा दूंगी, कोई प्रॉब्लम नहीं है। ᱢᱚᱛᱤᱞᱟᱞ, ᱦᱮᱸ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱦᱮᱸ, ᱨᱚᱠᱚᱡ ᱛᱚ, ᱦᱮᱸ, ᱨᱟᱡᱽ ᱠᱤᱥᱠᱩ, ᱦᱮᱸ, ᱡᱚᱢ ᱠᱚᱜᱮᱭᱟᱞᱮ, ᱪᱮᱫᱟᱜ ᱵᱟᱝᱜᱮ? ᱨᱚᱠᱚᱡ, ᱜᱚᱝᱜᱷᱟ, ᱟᱨ ᱦᱩᱭᱩᱜ ᱠᱟᱱᱟ ᱡᱷᱤᱱᱩᱠ, ᱡᱚᱢ ᱠᱚᱜᱮᱭᱟᱞᱮ᱾ ᱢᱚᱛᱤᱞᱟᱞ ᱥᱚᱨᱮᱱ, ᱡᱚᱦᱟᱨ ᱜᱮ᱾ ᱨᱟᱡᱮᱥ ᱵᱟᱹᱵᱩ, ᱡᱚᱦᱟᱨ ᱜᱮ, ᱞᱟᱹᱭ ᱛᱟᱵᱚ ᱯᱮ᱾ ᱵᱟᱝᱜᱮ, ᱟᱹᱣᱨᱤᱭᱟ, ᱵᱚᱞᱨᱟᱢ, ᱟᱹᱣᱨᱤᱭᱟ, ᱡᱚᱢ ᱠᱚᱫᱚ ᱟᱹᱣᱨᱤᱭᱟ ᱱᱤᱛ ᱦᱚᱸ᱾ ᱫᱤᱯᱚᱠ, ᱢᱟᱱᱮ, ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱤᱧ ᱫᱚ᱾ ᱦᱮᱸ, ᱦᱮᱸ, ᱵᱟᱰᱟᱭ ᱜᱤᱭᱟᱹᱧ ᱚᱱᱟ ᱫᱚ᱾ ᱢᱚᱱᱢᱳᱦᱚᱱ, ᱚᱱᱟ ᱫᱚᱧ ᱵᱟᱰᱟᱭ ᱜᱮᱭᱟ᱾ ᱯᱟᱛᱞᱟᱜ ᱯᱟᱹᱴᱤ ᱫᱚᱧ ᱵᱟᱰᱟᱭ ᱜᱮᱭᱟ᱾ ᱚᱱᱟ ᱦᱚᱸ ᱞᱟᱹᱭ ᱞᱟᱹᱭ ᱛᱮ, ᱨᱚᱦᱮᱫ ᱨᱚᱦᱮᱫ ᱛᱮ᱾ ᱚᱱᱟ ᱫᱚᱧ ᱵᱟᱰᱟᱭ ᱜᱮᱭᱟ᱾ ᱥᱩᱫᱷᱩ ᱵᱟᱨᱭᱟ ᱡᱤᱱᱤᱥ ᱛᱮ, ᱢᱟᱱᱮ ᱵᱟᱨᱭᱟ ᱫᱚ ᱵᱟᱝᱟ, ᱦᱳᱭ, ᱵᱟᱨᱭᱟ ᱡᱤᱱᱤᱥ ᱛᱮᱫ ᱵᱟᱹᱧ ᱵᱟᱲᱟᱭ ᱜᱮᱭᱟ᱾ ᱡᱮᱴᱟ ᱦᱩᱭᱩᱜ ᱠᱟᱱᱟ ᱡᱚᱱᱚᱜ, ᱟᱨ ᱦᱩᱭᱩᱜ ᱠᱟᱱᱟ ᱚᱱᱮ, ᱪᱮᱫ ᱠᱚ ᱞᱟᱹᱭᱟ, ᱚᱱᱮ ᱯᱷᱩᱲᱩᱜ ᱠᱚ ᱛᱮᱭᱟᱨ ᱜᱮᱫᱚ, ᱯᱷᱩᱲᱩᱜ ᱠᱚ ᱛᱮᱭᱟᱨ ᱜᱮᱫᱚ, ᱢᱟᱱᱮ ᱡᱮᱴᱟ ᱵᱟᱹᱴᱤ ᱴᱟᱭᱤᱯ ᱟᱨᱠᱤ, ᱚᱱᱟᱴᱟᱜ ᱵᱟᱹᱧ ᱫᱟᱲᱮᱭᱟᱜ ᱜᱮᱭᱟ᱾ ᱡᱟᱦᱟᱸ ᱵᱚᱸᱜᱟ ᱨᱮᱠᱚ ᱡᱟᱦᱟᱸ ᱠᱚ ᱤᱭᱩᱡᱽ ᱜᱮᱭᱟ ᱠᱚ, ᱚᱱᱟ ᱫᱚᱧ ᱵᱟᱲᱟᱭ ᱜᱮᱭᱟ᱾ ᱢᱚᱛᱤᱞᱟᱞ, ᱡᱷᱟᱲᱠᱷᱚᱸᱰ ᱠᱷᱚᱱ ᱟᱹᱰᱤ ᱟᱹᱰᱤ ᱥᱟᱨᱦᱟᱣ᱾ ᱪᱮᱫ ᱠᱚᱵᱚᱱ ᱪᱤᱠᱟᱹᱭ ᱜᱮᱭᱟ, ᱢᱚᱛᱤᱞᱟᱞ? ᱡᱷᱟᱢᱮᱞᱟ ᱵᱚᱞᱛᱮ ᱱᱤᱭᱟᱹ ᱜᱮ, ᱞᱟᱞ ᱥᱚᱨᱮᱱ, ᱢᱟᱱᱮ ᱚᱸᱰᱮ ᱵᱞᱚᱜ ᱵᱷᱤᱰᱤᱭᱳ ᱪᱟᱞᱟᱣ ᱦᱩᱭ ᱞᱮᱱᱟ ᱛᱚ, ᱛᱚ ᱤᱧᱟᱹᱜ ᱚᱱᱠᱟ ᱮᱴᱮᱱᱥᱚᱱ ᱵᱟᱝ ᱛᱟᱦᱮᱸ ᱞᱮᱱ ᱛᱤᱧᱟᱹ ᱡᱮ ᱡᱟᱦᱟᱸᱭ ᱯᱟᱨᱠ, ᱢᱟᱱᱮ ᱯᱟᱨᱠ ᱨᱮ ᱢᱮᱱᱟᱜ ᱠᱚᱣᱟ, ᱡᱟᱦᱟᱸᱭ ᱠᱟᱯᱤᱞ ᱠᱚ ᱢᱮᱱᱟᱜ ᱠᱚᱣᱟ, ᱩᱱᱠᱩᱣᱟᱜ ᱵᱷᱤᱰᱤᱭᱳ ᱫᱚ ᱢᱟᱱᱮ ᱤᱧᱟᱹᱜ ᱞᱟᱭᱤᱯᱷ ᱨᱮ, ᱢᱟᱱᱮ ᱥᱚᱨᱤ, ᱤᱧᱟᱹᱜ ᱵᱷᱤᱰᱤᱭᱳ ᱨᱮᱠᱚ ᱠᱮᱯᱪᱟᱨᱚᱜ ᱢᱟ, ᱱᱚᱣᱟ ᱫᱚ ᱩᱫᱽᱫᱮᱥᱥᱚ ᱫᱚ ᱤᱧᱟᱹᱜ ᱫᱚ ᱵᱟᱝ ᱛᱟᱦᱮᱸ ᱞᱮᱱᱟ᱾ ᱟᱨ ᱱᱚᱝᱠᱟᱱᱟᱜ ᱢᱤᱫᱴᱟᱝ ᱡᱤᱱᱤᱥ ᱵᱟ ᱪᱤᱱᱛᱟᱹ ᱵᱷᱟᱵᱽᱱᱟ ᱠᱟᱛᱮ ᱦᱚᱸ ᱵᱟᱹᱧ ᱪᱟᱞᱟᱣ ᱠᱟᱱᱟ᱾ ᱛᱚ ᱡᱟᱥᱴ ᱱᱚᱣᱟ ᱯᱟᱨᱠ ᱠᱟᱱᱟ, ᱛᱚ ᱯᱷᱮᱢᱟᱥ ᱯᱟᱨᱠ ᱠᱟᱱᱟ, ᱛᱚ ᱚᱱᱟ ᱦᱤᱥᱟᱹᱵ ᱛᱮ ᱤᱧ ᱫᱚ ᱚᱱᱟ ᱨᱮᱫᱚ ᱵᱞᱚᱜ ᱤᱧ ᱪᱟᱞᱟᱣ ᱠᱟᱱᱟ᱾ ᱛᱚ ᱵᱟᱨᱭᱟ ᱠᱟᱯᱤᱞ ᱦᱮᱡ ᱠᱟᱛᱮ ᱤᱧ ᱠᱤᱱ ᱡᱮᱨᱟᱧ ᱠᱟᱱᱟ ᱠᱤᱱ ᱡᱮ, "ᱟᱢ ᱢᱟᱲᱟᱝ ᱫᱮᱠᱷᱟᱣ ᱢᱮ ᱡᱮ ᱵᱷᱤᱰᱤᱭᱳᱢ ᱛᱩᱞᱟᱹᱣ ᱟᱠᱟᱫᱼᱟ ᱥᱮ ᱵᱟᱝᱟ, ᱱᱤᱝᱠᱟᱹ ᱛᱚ ᱟᱢ ᱚᱠᱚᱭ ᱯᱟᱨᱢᱤᱥᱚᱱ ᱮᱢ ᱟᱠᱟᱫ ᱢᱮᱭᱟ?" ᱟᱫᱚ ᱤᱧ ᱢᱮᱛᱟᱭ ᱠᱟᱱᱟ, "ᱤᱧ ᱯᱟᱨᱢᱤᱥᱚᱱ ᱦᱟᱛᱟᱣ ᱠᱟᱛᱮ ᱜᱮ ᱱᱚᱰᱮ ᱫᱚ ᱵᱷᱤᱰᱤᱭᱳᱧ ᱥᱩᱴᱮᱜᱼᱟ, ᱤᱧ ᱫᱚ ᱟᱢᱟᱜ ᱱᱚᱰᱮ, ᱟᱢ ᱱᱚᱰᱮ ᱫᱚ ᱢᱤᱫᱴᱟᱝ ᱠᱟᱯᱤᱞ ᱠᱟᱱᱟᱢ, ᱱᱚᱰᱮ ᱫᱚ ᱟᱢᱟᱜ ᱯᱟᱨᱢᱤᱥᱚᱱ ᱨᱮᱱᱟᱜ ᱫᱚ ᱫᱚᱨᱠᱟᱨ ᱵᱟᱹᱪᱩᱜ ᱛᱤᱧᱟ᱾" ᱟᱫᱚ ᱱᱤᱭᱟᱹ ᱡᱚᱠᱷᱚᱱ ᱩᱱᱤ ᱥᱟᱞᱟᱜ ᱤᱧ ᱨᱚᱲᱮᱜᱼᱟ, ᱨᱚᱲ ᱡᱚᱠᱷᱚᱡ, ᱡᱚᱠᱷᱚᱱ ᱱᱚᱝᱠᱟ ᱠᱟᱛᱷᱟ ᱞᱟᱹᱭ ᱠᱮᱜᱼᱟᱭ, ᱤᱧᱟᱹᱜ ᱢᱟ ᱛᱟᱹᱦᱩ ᱢᱟᱱᱮ ᱪᱮᱫ, ᱢᱟᱭᱤᱱᱰ ᱢᱟᱱᱮ ᱵᱚᱦᱚᱜ ᱞᱚᱞᱚᱭᱮᱱ ᱛᱤᱧ ᱠᱷᱟᱱ ᱜᱮ ᱟᱫᱚ ᱢᱤᱛᱟᱹᱧ ᱠᱟᱱᱟ, "ᱛᱷᱤᱨᱚᱜ ᱢᱮ, ᱛᱷᱤᱨᱚᱜ ᱢᱮ, ᱟᱞᱚᱢ ᱞᱟᱹᱭᱟ, ᱟᱞᱚᱢ ᱞᱟᱹᱭᱟ᱾" ᱟᱫᱚ ᱡᱟᱦᱟᱸᱭ ᱤᱧ ᱨᱮᱱ ᱯᱷᱨᱮᱱᱰᱥ ᱠᱚᱠᱚ ᱪᱟᱞᱟᱣ ᱠᱟᱱᱟ ᱠᱚ, ᱡᱮ, "ᱛᱷᱤᱨᱚᱜ ᱢᱮᱥᱮ, ᱛᱷᱤᱨᱚᱜ ᱢᱮᱥᱮ, ᱟᱞᱮ ᱧᱮᱞᱮᱫ ᱫᱚᱞᱮ, ᱟᱞᱮ ᱢᱮᱱᱟᱜ ᱞᱮ ᱜᱮᱭᱟ ᱛᱚ᱾" ᱛᱟᱨᱯᱚᱨ ᱚᱱᱠᱟ ᱦᱩᱭᱱᱟ, ᱚᱱᱠᱟ ᱦᱩᱭᱮᱱ ᱛᱮ ᱛᱟᱨᱯᱚᱨ ᱡᱟᱦᱟᱸᱭ ᱩᱱᱠᱩ ᱜᱟᱨᱰ ᱠᱚ ᱢᱮᱱᱟᱜ ᱠᱚᱣᱟ ᱯᱟᱨᱠ ᱨᱮᱱ, ᱛᱚ ᱩᱱᱠᱩ ᱦᱮᱡ ᱮᱱ ᱛᱮᱠᱚ ᱟᱫᱚ ᱠᱚ ᱞᱟᱹᱭ ᱠᱮᱜᱼᱟ ᱡᱮ, "ᱩᱱᱤ ᱢᱟ ᱯᱟᱨᱢᱤᱥᱚᱱ ᱦᱟᱛᱟᱣ ᱠᱟᱛᱮ ᱜᱮ ᱱᱚᱰᱮ ᱢᱟ ᱵᱷᱤᱰᱤᱭᱳ ᱛᱮᱭᱟᱨᱮᱜᱼᱟᱭ᱾ ᱟᱨ ᱦᱩᱭᱩᱜ ᱠᱟᱱᱟ ᱟᱯᱮᱭᱟᱜ ᱱᱚᱣᱟ ᱨᱮᱫᱚ ᱠᱳᱱᱳ ᱵᱷᱤᱰᱤᱭᱳ, ᱩᱱᱤ ᱡᱚᱠᱷᱚᱱ ᱱᱚᱝᱠᱟ ᱯᱟᱨᱢᱤᱥᱚᱱ ᱦᱟᱛᱟᱣ ᱠᱟᱛᱮ ᱵᱷᱤᱰᱤᱭᱳᱭ ᱥᱩᱴ ᱮᱜᱼᱟᱭ, ᱛᱟᱦᱞᱮ ᱱᱤᱥᱪᱚᱭ ᱟᱯᱮᱭᱟᱜ ᱵᱷᱤᱰᱤᱭᱳ ᱫᱚ ᱵᱟᱭ ᱥᱩᱴ ᱟᱠᱟᱫᱼᱟ ᱱᱟ᱾" ᱟᱫᱚ ᱛᱟ ᱥᱚᱛᱛᱮᱣ ᱩᱱᱠᱩᱣᱟᱜ ᱰᱟᱣᱩᱴ ᱡᱟᱛᱮ ᱠᱞᱤᱭᱟᱨᱚᱜ ᱛᱟᱠᱚ ᱢᱟ, ᱛᱚ ᱚᱱᱟ ᱠᱷᱟᱹᱛᱤᱨ ᱯᱷᱳᱱᱤᱧ ᱫᱮᱠᱷᱟᱣᱟᱫ ᱠᱚᱣᱟ᱾ ᱛᱚ ᱱᱚᱜᱼᱚᱭ ᱛᱟᱦᱞᱮ ᱟᱯᱮ ᱧᱮᱞ ᱛᱟᱵᱚ ᱯᱮ, ᱡᱩᱫᱤ ᱵᱷᱤᱰᱤᱭᱳ ᱡᱩᱫᱤ ᱢᱮᱱᱟᱜ ᱠᱷᱟᱱᱮ᱾ ᱟᱨ ᱱᱤᱝᱠᱟᱹ ᱦᱩᱭᱱᱟ ᱡᱷᱟᱢᱮᱞᱟ ᱴᱩᱠᱩ, ᱟᱨ ᱪᱮᱫ ᱦᱚᱸ ᱵᱟᱝᱟ᱾ ᱠᱷᱮᱭᱮ ᱫᱮᱭᱮ ᱠᱟᱡᱽ ᱵᱟᱹᱪᱩᱜ ᱡᱮ ᱥᱩᱫᱷᱩ ᱟᱯᱮᱭᱟᱜ ᱵᱷᱤᱰᱤᱭᱳᱧ ᱥᱩᱴᱟ᱾ ᱢᱚᱛᱤᱞᱟᱞ ᱢᱩᱨᱢᱩ, ᱦᱮᱸ, ᱪᱚᱞᱚ᱾ ᱛᱟᱭ, ᱥᱚᱧᱡᱚᱭ ᱢᱩᱨᱢᱩ, ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱦᱮᱸ, রূপরাজ, ᱦᱤᱡᱩᱜ ᱢᱮ, চলে এসো আমাদের এদিকে ঘুমনে কে লিয়ে। ᱯᱟᱲᱦᱟᱜ ᱢᱟ ᱵᱟᱢ ᱫᱟᱲᱮᱭᱟᱜ᱾ ᱪᱤᱛᱨᱟ ᱨᱚᱧᱡᱚᱱ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? ᱦᱚᱸ, ᱮᱠᱫᱚᱢ ᱫᱤᱯᱚᱠ᱾ ᱛᱚ ᱥᱟᱯᱳᱨᱴ ᱨᱮ ᱤᱧ ᱛᱟᱦᱮᱸ ᱞᱮᱱᱟ ᱠᱚ ᱯᱷᱨᱮᱱᱰ ᱠᱚ, ᱚᱱᱟ ᱠᱷᱟᱹᱛᱤᱨ, ᱵᱟᱠᱷᱟᱱ ᱫᱚ ᱢᱟᱱᱮ ᱚᱸᱰᱮ ᱫᱚ ᱵᱟᱥᱛᱚᱵ ᱫᱚ ᱠᱟᱛᱷᱟ ᱱᱤᱭᱟᱹ ᱜᱮ ᱛᱚ, ᱤᱧ ᱢᱟ ᱢᱟᱲᱟᱝ ᱨᱮᱜᱮ ᱯᱩᱭᱞᱩ ᱠᱷᱚᱱ ᱜᱮ ᱱᱤᱭᱟᱹ ᱡᱟᱦᱟᱸ ᱡᱟᱦᱟᱸ ᱠᱚᱨᱮ ᱵᱞᱚᱜᱤᱧ ᱛᱮᱭᱟᱨ ᱟᱠᱟᱫᱼᱟ, ᱤᱧᱟᱹᱜ ᱫᱚ ᱚᱱᱠᱟ ᱵᱮᱰ ᱮᱴᱮᱱᱥᱚᱱ ᱫᱚ ᱵᱟᱹᱪᱩᱜ ᱛᱤᱧᱟ ᱡᱮ ᱟᱯᱮ ᱠᱚᱣᱟᱜ ᱵᱷᱤᱰᱤᱭᱳᱧ ᱥᱩᱴ ᱛᱮ ᱡᱮᱧ ᱟᱯᱞᱳᱰᱟ, ᱱᱤᱝᱠᱟ ᱫᱚ ᱵᱟᱝ᱾ ᱡᱩᱫᱤ ᱠᱷᱚᱢᱚᱛᱟ ᱡᱩᱫᱤ ᱛᱟᱦᱮᱱᱟ ᱛᱟᱢᱟ, ᱟᱢ ᱱᱤᱡᱮᱨᱟᱜ ᱛᱮ ᱱᱤᱡᱮᱨᱟᱜ ᱵᱷᱤᱰᱤᱭᱳ ᱛᱮᱭᱟᱨ ᱢᱮ ᱟᱨ ᱟᱯᱞᱳᱰ ᱢᱮ᱾ ᱦᱚᱲᱟᱜ ᱵᱷᱤᱰᱤᱭᱳ ᱫᱚ ᱪᱮᱫᱟᱜ ᱠᱷᱟᱹᱛᱤᱨᱤᱧ ᱮᱢᱟ? ᱟᱨ ᱱᱟᱨᱟᱭᱚᱱᱯᱩᱨ, ᱟᱪᱪᱷᱟ, ᱱᱟᱨᱟᱭᱚᱱᱯᱩᱨ, ᱚᱱᱟ ᱫᱚ ᱚᱠᱟ ᱥᱟᱭᱤᱰ? ᱥᱟᱜᱮᱱ ᱥᱟᱠᱟᱢ, ᱯᱷᱮᱢᱟᱥ ᱯᱞᱮᱥ ᱞᱟᱹᱭ ᱛᱟᱵᱚ ᱵᱤᱱ ᱥᱮ᱾ ᱵᱟᱝᱜᱮ ᱥᱟᱢᱤᱨ, ᱟᱹᱣᱨᱤᱭᱟ᱾ ᱟᱪᱪᱷᱟ, ᱵᱟᱨᱞᱟᱢ, ᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ST, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ ST? Study, ᱟᱪᱪᱷᱟ᱾ ᱛᱤᱱᱟᱹᱜ ᱨᱮ ᱥᱴᱟᱰᱤ ᱦᱩᱭᱩᱜ ᱠᱟᱱᱟ? ᱢᱩᱱᱤᱞᱟᱞ ᱠᱤᱥᱠᱩ, ᱡᱚᱦᱟᱨ ᱜᱮ᱾ ᱟᱨᱮ, ᱟᱞᱚᱯᱮ ᱦᱤᱞᱤ ᱟᱫᱷᱟᱨᱤᱧᱟ ᱢᱩᱱᱤᱞᱟᱞ, ᱱᱤᱛᱚᱜ ᱫᱚ ᱟᱯᱟᱛᱚᱛᱚ ᱥᱤᱝᱜᱮᱞ ᱜᱤᱭᱟᱹᱧ, ᱦᱮᱸ ᱥᱮ? ᱛᱚ ᱡᱚᱠᱷᱚᱱ ᱦᱤᱞᱤ ᱴᱟᱭᱤᱢ ᱦᱤᱡᱩᱜᱼᱟ, ᱛᱚᱠᱷᱚᱱ ᱦᱟᱸᱜ ᱦᱤᱞᱤ ᱫᱤᱫᱤ, ᱛᱚᱠᱷᱚᱱ ᱫᱚ ᱢᱟᱱᱮ ᱡᱟ ᱟᱨᱠᱤ, ᱢᱟᱱᱮ ᱮᱱᱜᱮᱡᱽ ᱞᱮᱱᱠᱷᱟᱱ ᱡᱟ ᱦᱩᱭᱩᱜ, ᱢᱟᱱᱮ ᱡᱟᱦᱟᱸ ᱥᱚᱢᱯᱚᱨᱠᱚ ᱛᱮᱠᱚ ᱦᱚᱦᱚ ᱟᱠᱚᱣᱟ, ᱩᱱ ᱡᱚᱠᱷᱚᱱ ᱚᱱᱟ ᱨᱮᱱᱟᱜ᱾ ᱛᱚ ᱱᱤᱛᱚᱜ ᱫᱚ ᱟᱯᱟᱛᱚᱛᱚ ᱫᱤᱫᱤ, ᱢᱟᱹᱭ, ᱦᱮᱸ ᱥᱮ, ᱯᱷᱨᱮᱱᱰ᱾ ᱵᱷᱤᱠᱴᱳᱨᱤᱭᱟ ᱢᱮᱢᱳᱨᱤᱭᱟᱞ ᱯᱟᱨᱠ ᱨᱮ, ᱱᱚᱣᱟ ᱠᱳᱞᱠᱟᱛᱟ ᱨᱮ ᱵᱟᱝ? ᱞᱟᱞ ᱥᱚᱨᱮᱱ᱾ ᱵᱟᱝᱟ, ᱤᱧ ᱢᱟ ᱯᱩᱭᱞᱩ ᱨᱮᱜᱮ ᱯᱷᱟᱨᱥᱴ ᱠᱟᱛᱷᱟ ᱦᱩᱭᱩᱜ ᱠᱟᱱᱟ, ᱤᱧ ᱫᱚ ᱟᱢ ᱪᱮᱫ ᱠᱷᱟᱹᱛᱤᱨ ᱵᱷᱤᱰᱤᱭᱳᱢ ᱤᱭᱟᱹᱧ? ᱚᱱᱟ ᱠᱟᱛᱷᱟ᱾ ᱤᱧᱟᱹᱜ ᱫᱚ ᱠᱳᱱᱳ ᱚᱱᱠᱟᱱ, ᱢᱟᱱᱮ, ᱪᱤᱱᱛᱟ ᱵᱷᱟᱵᱽᱱᱟ ᱵᱟᱹᱪᱩᱜ ᱟᱹᱱᱤᱡ᱾ ᱱᱤᱭᱟᱹ᱾ ᱥᱚᱧᱡᱚᱭ, ᱡᱚᱢ ᱵᱟᱲᱟ ᱠᱮᱜ ᱟᱢ ᱥᱮ ᱵᱟᱝ ᱜᱮ? ᱥᱚᱧᱡᱚᱭ ᱢᱩᱨᱢᱩ᱾ ᱟᱨ ᱟᱨᱚ ᱢᱤᱫᱴᱟᱝ ᱡᱟᱭᱜᱟ ᱨᱮ, ᱡᱮᱴᱟ ᱚᱱᱟ ᱦᱚᱸ ᱠᱚᱞᱞᱟᱱᱤ ᱨᱮᱱᱟᱜ ᱜᱮ ᱠᱟᱱᱟ, ᱚᱱᱟ ᱡᱟᱭᱜᱟ ᱨᱮᱫᱚ ᱵᱚᱨᱪᱚᱢ ᱤᱧ ᱠᱩᱞᱤᱧ ᱠᱟᱱᱟ ᱠᱚ ᱡᱮ, "ᱟᱢᱟᱜ ᱪᱮᱱᱮᱞ ᱨᱮᱱᱟᱜ ᱧᱩᱛᱩᱢ ᱪᱮᱫ ᱠᱟᱱᱟ?" ᱵᱮᱝᱜᱚᱞᱤ ᱛᱮᱠᱚ ᱢᱤᱛᱟᱹᱧ ᱠᱟᱱᱟ ᱠᱚ, "ᱟᱪᱪᱷᱟ, ᱛᱳᱢᱟᱨ ᱪᱮᱱᱮᱞᱮᱨ ᱱᱟᱢᱴᱟ ᱠᱤ?" ᱡᱮ, "ᱴᱷᱤᱠ ᱟᱪᱷᱮ", ᱱᱚᱝᱠᱟ ᱢᱤᱫᱴᱟᱝ ᱥᱟᱯᱳᱨᱴᱤᱝ ᱠᱟᱱᱟ ᱠᱚ᱾ ᱥᱩᱱᱤᱛᱟ ᱮᱱᱰ, ᱤᱧ ᱫᱚ ᱵᱟᱹᱧ ᱵᱟᱲᱟᱭᱟ ᱱᱟᱜ, ᱡᱷᱟᱲᱠᱷᱚᱸᱰ ᱠᱷᱚᱱᱮᱢ ᱞᱟᱹᱭᱮᱜᱼᱟ ᱛᱚ? ᱛᱚ ᱤᱧ ᱫᱚ ᱠᱳᱱᱳ ᱫᱤᱱ ᱦᱚᱸ ᱡᱷᱟᱲᱠᱷᱚᱸᱰ ᱫᱚ ᱵᱟᱹᱧ ᱪᱟᱞᱟᱣ ᱠᱟᱱᱟ ᱱᱟᱜ, ᱦᱮᱸ ᱥᱮ? ᱟᱨ ᱡᱷᱟᱲᱠᱷᱚᱸᱰ ᱫᱚ ᱵᱟᱹᱧ ᱪᱟᱞᱟᱣ ᱠᱟᱱᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ ᱱᱟᱜ, ᱥᱩᱱᱤᱛᱟ᱾ ᱦᱮᱸ, ᱢᱚᱛᱤᱞᱟᱞ ᱢᱩᱨᱢᱩ, ᱞᱟᱹᱭᱮᱫ ᱟᱹᱧ ᱛᱚ, ᱪᱮᱫᱟᱜ ᱡᱟᱵᱟᱵ ᱵᱟᱹᱧ ᱮᱢᱮᱜᱼᱟ? ᱟᱯᱮ ᱠᱚ ᱞᱟᱹᱜᱤᱫ ᱡᱟᱵᱟᱵ ᱮᱢ ᱠᱷᱟᱹᱛᱤᱨ ᱜᱮ ᱞᱟᱭᱤᱵᱷ ᱨᱮ ᱢᱤᱱᱟᱹᱧᱟ, ᱦᱮᱸ ᱥᱮ? ᱞᱟᱹᱭ ᱢᱮ ᱛᱟᱨᱟᱥ, ᱚᱠᱟᱨᱮ ᱢᱮᱱᱟᱜ ᱢᱮᱭᱟ? ᱟᱪᱪᱷᱟ, ᱨᱟᱢᱯᱩᱨ ᱦᱟᱴ, ᱟᱪᱪᱷᱟ, ᱟᱪᱪᱷᱟ, ᱟᱞᱮ ᱱᱚᱛᱮᱱᱟᱜ ᱨᱟᱢᱯᱩᱨ ᱦᱟᱴ ᱵᱟᱝ? ᱟᱪᱪᱷᱟ, ᱥᱟᱜᱮᱱ ᱥᱟᱠᱟᱢ ᱯᱨᱚᱰᱟᱠᱥᱚᱱ, ᱱᱚᱛᱮ ᱨᱟᱢᱯᱩᱨ ᱦᱟᱴ ᱨᱮᱢᱟ, ᱨᱟᱢᱯᱩᱨ ᱦᱟᱴ ᱢᱟ ᱥᱚᱵ ᱛᱷᱮᱠᱮ ᱯᱷᱮᱢᱟᱥ ᱯᱞᱮᱥ ᱠᱟᱱᱟ, ᱡᱮᱴᱟ ᱦᱩᱭᱩᱜ ᱠᱟᱱᱟ, ᱢᱟᱱᱮ ᱰᱟᱝᱨᱤ ᱨᱮᱱᱟᱜ ᱟᱨᱠᱤ, ᱚᱱᱟ ᱢᱟ ᱵᱟᱡᱟᱨ ᱠᱟᱱᱟ, ᱢᱟᱨᱠᱮᱴ ᱠᱟᱱᱟ ᱡᱷᱚᱛᱚ ᱠᱷᱚᱱ, ᱱᱤᱭᱟᱹ ᱴᱩᱠᱩᱧ ᱵᱟᱰᱟᱭᱟ ᱱᱟᱜ ᱨᱟᱢᱯᱩᱨ ᱢᱟ᱾ ᱚᱱᱟ, ᱱᱚᱣᱟ ᱨᱟᱢᱯᱩᱨ ᱵᱟᱝ? ᱦᱳᱭ᱾ ᱦᱮᱸ, ᱞᱟᱹᱭ ᱢᱮ ᱢᱚᱛᱤᱞᱟᱞ, ᱛᱤᱱᱟᱹᱜ ᱨᱮᱢ ᱥᱴᱟᱰᱤᱭᱮᱜᱼᱟ? ᱡᱷᱟᱲᱠᱷᱚᱸᱰ ᱠᱷᱚᱱᱮᱢ ᱞᱟᱹᱭᱮᱜᱼᱟ, ᱵᱟᱢ ᱞᱟᱹᱭᱮᱜᱼᱟ ᱪᱮᱫᱟᱜ? ᱟᱪᱪᱷᱟ, ᱵᱟᱨᱞᱟᱢ, ᱟᱞᱮ ᱱᱚᱛᱮ ᱫᱚ ᱦᱩᱭᱩᱜ ᱠᱟᱱᱟ ᱱᱟᱜ, ᱡᱮᱴᱟ ᱦᱩᱭᱩᱜ ᱠᱟᱱᱟ ᱱᱮᱠᱥᱴ ᱢᱟᱱᱛᱷ, 12 ᱛᱟᱹᱨᱤᱠᱷ ᱦᱩᱭᱩᱜᱼᱟ᱾ ᱛᱚ ᱚᱱᱟᱨᱮ ᱠᱤᱪᱷᱩ ᱠᱤᱪᱷᱩ ᱟᱸᱡᱚᱢᱮᱜ ᱟᱹᱧ ᱡᱮᱴᱟ ᱦᱩᱭᱩᱜ ᱠᱟᱱᱟ ᱯᱷᱮᱢᱟᱥ ᱯᱷᱮᱢᱟᱥ ᱥᱤᱝᱜᱟᱨ ᱠᱚ ᱦᱤᱡᱩᱜ ᱠᱟᱱᱟ ᱱᱟᱜ, ᱡᱮᱴᱟ ᱪᱤᱞᱤ ᱠᱚ ᱢᱮᱛᱟ ᱠᱚᱣᱟ, ᱟᱠᱟᱥ ᱦᱤᱡᱩᱜ ᱠᱟᱱᱟᱭ, ᱟᱠᱟᱥ ᱫᱟᱥ, ᱛᱟᱨᱯᱚᱨ ᱦᱤᱡᱩᱜ ᱠᱟᱱᱟᱭ ᱜᱳᱯᱤᱱᱟᱛᱷ ᱦᱤᱡᱩᱜ ᱠᱟᱱᱟᱭ, ᱜᱳᱯᱤᱱᱟᱛᱷ ᱥᱟᱶᱛᱮ ᱦᱤᱡᱩᱜ ᱠᱟᱱᱟᱭ ᱢᱚᱝᱜᱚᱞ ᱦᱟᱸᱥᱫᱟ, ᱪᱷᱤᱛᱟᱹ, ᱱᱩᱠᱤᱱ ᱠᱤᱱ ᱦᱤᱡᱩᱜ ᱠᱟᱱᱟ᱾ ᱟᱨᱚ ᱢᱮᱱᱟᱜ ᱠᱚᱣᱟ ᱯᱮᱭᱟ ᱥᱮ ᱯᱩᱱᱭᱟᱹ, ᱯᱩᱱᱭᱟᱹ ᱧᱩᱛᱩᱢ ᱩᱱᱟᱹᱜ ᱫᱤᱥᱟᱹ ᱵᱟᱹᱧ ᱫᱤᱥᱟᱹᱭᱮᱫᱼᱟ᱾ ᱩᱱᱠᱩ ᱠᱚᱠᱚ ᱦᱤᱡᱩᱜ ᱠᱟᱱᱟ ᱠᱚ᱾ ᱪᱷᱳᱴᱩ ᱚᱯᱷᱤᱥᱤᱭᱟᱞ, ᱡᱚᱦᱟᱨ ᱜᱮ᱾ ᱡᱚᱛᱚ ᱦᱚᱲ ᱜᱮ ᱱᱤᱡᱮᱨᱟᱜ ᱠᱟᱹᱢᱤ ᱨᱮᱜᱮ ᱵᱮᱥᱛᱚ ᱢᱮᱱᱟᱜ ᱠᱚᱣᱟ᱾ ᱢᱳᱵᱟᱭᱤᱞ ᱠᱚ ᱪᱮᱫ ᱞᱮᱠᱟᱛᱮ ᱟᱹᱜᱩ ᱠᱚᱣᱟ? ᱵᱷᱤᱰᱤᱭᱳ ᱨᱮᱢᱟ ᱛᱚᱧ ᱟᱹᱜᱩᱭᱮᱫ ᱠᱚᱜᱮᱭᱟ ᱥᱮ᱾ ᱟᱪᱪᱷᱟ, ᱠᱳᱞᱠᱟᱛᱟ ᱨᱮ ᱵᱟᱝ? ᱪᱚᱞᱚ, ᱱᱤᱝᱠᱟᱹ ᱦᱩᱭᱩᱜ ᱜᱮᱭᱟ, ᱵᱩᱡᱷᱟᱹᱣ᱾ ᱪᱷᱳᱴᱩ, ᱦᱮᱸ, ᱞᱟᱹᱭ ᱢᱮ, ᱪᱷᱳᱴᱩ ᱚᱯᱷᱤᱥᱤᱭᱟᱞ᱾ ᱦᱮᱸ, ᱦᱳᱭ, ᱦᱳᱭ, ᱥᱚᱧᱡᱚᱭ, ᱦᱳᱭ, 12 ᱛᱟᱹᱨᱤᱠᱷ, 12 ᱛᱟᱹᱨᱤᱠᱷ ᱦᱩᱭᱩᱜᱼᱟ ᱱᱟᱜ᱾ ᱵᱟᱝᱜᱮ ᱫᱟᱫᱟ, ᱨᱤᱯᱞᱟᱭ ᱫᱚ ᱵᱟᱝᱜᱮ᱾ ᱮᱵᱟᱨᱮ ᱡᱟᱦᱟᱱᱟᱜ ᱡᱤᱱᱤᱥ ᱜᱮ, ᱢᱟᱱᱮ, ᱯᱩᱨᱟᱹ ᱠᱞᱤᱭᱟᱨᱤᱯᱷᱟᱭ ᱦᱩᱭᱩᱜᱼᱟ ᱥᱮ, ᱡᱮ ᱡᱟᱦᱟᱸ ᱡᱤᱱᱤᱥ ᱤᱧᱤᱧ ᱞᱟᱹᱭᱮᱜᱼᱟ ᱡᱮ ᱪᱮᱫ ᱞᱮᱠᱟᱛᱮ ᱦᱩᱭ ᱠᱟᱱᱟ᱾ ᱜᱩᱜᱽᱞᱩ ᱦᱮᱢᱵᱨᱚᱢ, ᱡᱚᱦᱟᱨ ᱜᱮ᱾ ᱞᱟᱹᱭ ᱛᱟᱵᱚ ᱯᱮ ᱪᱷᱳᱴᱩ ᱚᱯᱷᱤᱥᱤᱭᱟᱞ, ᱪᱮᱫ ᱞᱮᱠᱟ ᱢᱮᱱᱟᱜ ᱯᱮᱭᱟ? ᱵᱚᱨᱫᱷᱚᱢᱟᱱ ᱰᱤᱥᱴᱨᱤᱠᱴ ᱵᱟ, ST? ᱟᱪᱪᱷᱟ, ᱪᱮᱫ ᱠᱚᱢ ᱪᱤᱠᱟᱹᱭ ᱜᱮᱭᱟ? ᱟᱪᱪᱷᱟ, ᱵᱩᱜᱽᱞᱩ, ᱟᱞᱮ ᱫᱚ ᱦᱩᱭᱩᱜ ᱠᱟᱱᱟᱞᱮ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱟᱨ ᱫᱤᱥᱚᱢ ᱚᱲᱟᱜ ᱛᱤᱧ ᱫᱚ ᱦᱩᱭᱩᱜ ᱠᱟᱱᱟ ᱩᱲᱤᱥᱥᱟ ᱠᱟᱱ ᱛᱤᱧᱟ᱾ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ ᱟᱨ ᱦᱮᱸ, ᱨᱟᱡᱽ ᱠᱤᱥᱠᱩ ᱚᱯᱷᱤᱥᱤᱭᱟᱞ, ᱥᱟᱹᱜᱩᱱ ᱫᱟᱨᱟᱢ ᱞᱟᱭᱤᱵᱷ ᱥᱴᱨᱤᱢ ᱨᱮ᱾ ᱪᱮᱫ ᱞᱮᱠᱟ ᱢᱮᱱᱟᱜ ᱯᱮᱭᱟ? ᱦᱤᱡᱩᱜ ᱛᱟᱵᱚ ᱯᱮ, ᱥᱚᱧᱡᱚᱭ᱾ ᱨᱤᱡᱤᱛ, ᱡᱚᱦᱟᱨ ᱜᱮ᱾ ᱟᱪᱪᱷᱟ, ᱦᱳᱭ᱾ ᱵᱩᱜᱽᱞᱩ ᱦᱮᱢᱵᱨᱚᱢ, ᱟᱢ ᱫᱚ ᱚᱠᱟ ᱠᱷᱚᱱᱮᱢ ᱞᱟᱹᱭᱮᱜᱼᱟ? ᱦᱮᱞᱳ᱾ ᱨᱤᱛᱮᱥ, ᱥᱚᱨᱤ, ᱨᱤᱛᱮᱥ, ᱞᱟᱹᱭ ᱢᱮ᱾ ᱦᱮᱸ, ᱦᱮᱸ, ᱞᱟᱹᱭ ᱢᱮ ᱛᱟᱨᱟᱥ, ᱠᱩᱞᱤ ᱠᱮᱫ ᱢᱤᱭᱟᱹᱧ ᱡᱮ ᱚᱠᱟᱨᱮ ᱢᱮᱱᱟᱜ ᱢᱮᱭᱟ, ᱵᱟᱢ ᱞᱟᱹᱭ ᱞᱮᱜᱼᱟ᱾ ᱯᱚᱝᱠᱚᱡᱽ ᱦᱟᱸᱥᱫᱟ, ᱡᱚᱦᱟᱨ ᱜᱮ᱾ ᱪᱮᱫ ᱞᱮᱠᱟ ᱢᱮᱱᱟᱜ ᱵᱚᱱᱟ? ᱵᱟᱢ ᱞᱟᱹᱭ ᱞᱮᱜᱼᱟ ᱛᱟᱨᱟᱥ, ᱡᱮ ᱚᱠᱟᱨᱮ ᱱᱤᱛ ᱫᱚ? ᱠᱟᱹᱢᱤ ᱨᱮ ᱥᱮ? ᱟᱪᱪᱷᱟ, ᱨᱤᱛᱮᱥ, ᱟᱪᱪᱷᱟ, ᱟᱢ ᱦᱚᱸ ST ᱠᱟᱱ ᱜᱮᱭᱟᱢ? ᱥᱤᱰᱩᱞ ᱴᱨᱟᱭᱤᱵᱽ ᱠᱟᱱᱟᱢ ᱵᱟᱝ? ᱪᱚᱞᱚ, ᱟᱹᱰᱤ ᱱᱟᱯᱟᱭ ᱠᱟᱛᱷᱟ ᱠᱟᱱᱟ᱾ ᱟᱨ ᱪᱮᱫ ᱠᱚᱢ ᱪᱤᱠᱟᱹᱭ ᱜᱮᱭᱟ? ᱟᱪᱪᱷᱟ, ᱚᱠᱟ ᱥᱮᱱᱮᱢ ᱪᱟᱞᱟᱜ ᱠᱟᱱᱟ ᱵᱟᱥ ᱛᱮᱫᱚ, ᱛᱟᱨᱟᱥ ᱚᱯᱷᱤᱥᱤᱭᱟᱞ? ᱫᱮᱠᱷᱚ, ᱵᱚᱞᱨᱟᱢ, ᱚᱵᱚᱥᱥᱳᱭ, ᱫᱮᱠᱷᱚ, ᱡᱩᱫᱤ ᱡᱟᱦᱟᱸᱭ ᱠᱚ ᱱᱤᱡᱮᱨᱟᱜ ᱯᱚᱨᱤᱪᱚᱭ ᱡᱩᱫᱤ ᱯᱮ ᱮᱢ ᱠᱷᱟᱱᱮ, ᱛᱟᱦᱞᱮ ᱧᱟᱯᱟᱢ ᱦᱩᱭᱩᱜ ᱜᱮᱭᱟ᱾ ᱟᱨ ᱤᱧ ᱦᱤᱞᱳᱜ ᱠᱟᱛᱷᱟ ᱦᱩᱭᱩᱜ ᱠᱟᱱᱟ ᱡᱮ ᱤᱧ ᱜᱮ ᱱᱤᱡᱮ, ᱢᱟᱱᱮ ᱡᱟᱦᱟᱸᱭ ᱥᱤᱝᱜᱟᱨ ᱠᱚ ᱢᱮᱱᱟᱜ ᱠᱚᱣᱟ, ᱤᱧ ᱜᱮ ᱩᱱᱠᱩ ᱥᱟᱞᱟᱜ ᱯᱤᱠᱪᱟᱨ, ᱢᱟᱱᱮ ᱢᱤᱫᱴᱟᱝ ᱥᱩᱴ, ᱛᱟᱨᱯᱚᱨ ᱠᱤᱪᱷᱩ ᱠᱤᱪᱷᱩ ᱡᱤᱱᱤᱥ ᱢᱮᱱᱟᱜᱼᱟ ᱟᱹᱱᱤᱡ, ᱡᱮᱴᱟ ᱚᱸᱰᱮ ᱥᱚᱵ ᱥᱚᱢᱚᱭ ᱱᱟᱜ ᱮᱴᱮᱱᱰ ᱛᱟᱦᱮᱸ ᱦᱩᱭᱩᱜ ᱛᱤᱧᱟᱹ, ᱱᱤᱝᱠᱟᱹ ᱵᱮᱯᱟᱨ ᱛᱟᱦᱮᱱᱟ ᱱᱟᱜ᱾ ᱚᱵᱚᱥᱥᱳᱭ ᱛᱟᱦᱮᱱᱟᱹᱧ, ᱪᱮᱫᱟᱜ ᱵᱟᱝ ᱜᱮ? ᱧᱟᱯᱟᱢ ᱡᱩᱫᱤ ᱦᱩᱭᱩᱜ ᱠᱷᱟᱱ ᱨᱚᱯᱚᱲ ᱦᱩᱭᱩᱜᱼᱟ᱾ ᱟᱨ ᱦᱩᱭᱩᱜ ᱠᱟᱱᱟ, ᱥᱟᱢᱱᱮ ᱛᱮᱯᱮ ᱦᱤᱡᱩᱜ ᱟᱯᱮ, ᱞᱟᱹᱭ ᱛᱟᱵᱚᱣᱟᱯᱮ ᱟᱯᱮᱭᱟᱜ ᱯᱚᱨᱤᱪᱚᱭ ᱠᱚ, ᱛᱟᱦᱞᱮ ᱠᱷᱟᱱ ᱜᱮ ᱨᱚᱯᱚᱲ ᱦᱩᱭᱩᱜᱼᱟ᱾ ᱴᱟᱴᱠᱟ ᱫᱚ ᱵᱟᱠᱷᱟᱱ ᱫᱚ ᱚᱠᱚᱭ ᱠᱩᱲᱤ ᱥᱮ ᱟᱹᱣᱦᱟᱹ ᱜᱮ ᱨᱚᱲᱟᱭ, ᱢᱟᱥᱮ ᱞᱟᱹᱭ ᱛᱟᱵᱚ ᱯᱮ᱾ ᱟᱪᱪᱷᱟ, thank you Sanjay. ᱦᱤᱡᱩᱜ ᱛᱟᱵᱚ ᱟᱯᱮ ᱠᱤᱱᱛᱩ, ᱦᱳᱭ, ᱡᱷᱚᱛᱚ ᱠᱚᱜᱮ ᱦᱤᱡᱩᱜ ᱛᱟᱵᱚ ᱯᱮ᱾ ᱟᱪᱪᱷᱟ, ᱚᱲᱟᱜ ᱮᱢ ᱥᱮᱱᱚᱜ ᱠᱟᱱᱟ? ᱚᱠᱟ ᱥᱮᱱ ᱮᱢ ᱥᱮᱱ ᱞᱮᱱᱟ, ᱛᱟᱨᱟᱥ ᱚᱯᱷᱤᱥᱤᱭᱟᱞ? ᱨᱤᱛᱮᱥ, ᱟᱪᱪᱷᱟ, ᱪᱮᱫᱟᱜ ᱵᱮᱝᱜᱚᱞ, ᱛᱳᱢᱟᱨ, ᱪᱮᱫ ᱠᱚ ᱞᱟᱹᱭᱟ, ᱟᱵᱚ ᱥᱟᱱᱛᱟᱲᱤ ᱛᱮᱫᱚ ᱵᱟᱢ ᱞᱟᱹᱭ ᱫᱟᱲᱮᱭᱟᱜ ᱜᱮᱭᱟ? ᱟᱪᱪᱷᱟ, ᱠᱚᱴᱚᱠ, ᱟᱹᱰᱤ ᱱᱟᱯᱟᱭ᱾ ᱟᱞᱮ ᱚᱲᱟᱜ ᱵᱟᱝ? ᱦᱮᱸ, ᱦᱤᱡᱩᱜ ᱛᱟᱵᱚ ᱯᱮ, ᱪᱮᱫᱟᱜ ᱵᱟᱝ ᱜᱮ, ᱵᱚᱞᱨᱟᱢ? ᱦᱮᱸ, ᱦᱤᱡᱩᱜ ᱛᱟᱵᱚ ᱯᱮ, ᱠᱳᱱᱳ ᱚᱥᱩᱵᱤᱫᱷᱟ ᱵᱟᱝ ᱠᱟᱱᱟ, ᱦᱤᱡᱩᱜ ᱛᱟᱵᱚ ᱯᱮ᱾ अच्छा, चलो, कोशिश तो करो, रितेश। ᱠᱳᱥᱤᱥ ᱛᱚ ᱠᱟᱨᱳ, ᱥᱟᱱᱛᱟᱞᱤ ᱛᱮ ᱞᱟᱹᱭ ᱨᱮᱱᱟᱜ᱾ ᱨᱤᱛᱮᱥ, ᱪᱤᱞᱤ ᱠᱟᱱᱟᱢ ᱟᱢ ᱫᱚ? ᱴᱟᱭᱴᱮᱞ ᱫᱚ ᱪᱮᱫ ᱠᱟᱱ ᱛᱟᱯᱮᱭᱟ, ᱨᱤᱛᱮᱥ? ᱞᱟᱞ ᱥᱚᱨᱮᱱ, ᱵᱟᱢ ᱞᱟᱹᱭᱮᱫ ᱫᱚ? ᱵᱟᱝ, ᱚᱱᱟ ᱠᱟᱛᱷᱟ ᱫᱚ ᱵᱟᱝ ᱠᱟᱱᱟ, ᱫᱮᱠᱷᱳ᱾ ᱞᱟᱞ ᱥᱚᱨᱮᱱ, ᱚᱱᱟ ᱠᱟᱛᱷᱟ ᱫᱚ ᱵᱟᱝ, ᱮᱴᱤᱴᱤᱭᱩᱰ ᱠᱟᱛᱷᱟ ᱫᱚ ᱵᱟᱝ ᱠᱟᱱᱟ, ᱦᱮᱸ ᱥᱮ? ᱠᱩᱲᱤ ᱠᱚᱣᱟᱜ ᱱᱤᱡᱮᱨᱟᱜ ᱯᱚᱨᱤᱪᱚᱭ ᱡᱩᱫᱤ ᱱᱤᱡᱮᱛᱮ ᱵᱟᱢ ᱮᱢᱟ, ᱢᱤᱫᱴᱟᱝ ᱵᱩᱡᱷᱟᱹᱣ ᱨᱮᱱᱟᱜ ᱢᱤᱫᱴᱟᱝ ᱡᱤᱱᱤᱥ ᱛᱟᱦᱮᱱᱟ ᱡᱮ ᱱᱤᱭᱟᱹ ᱴᱟᱭᱤᱢ ᱨᱮ, ᱡᱮ ᱢᱤᱫ ᱴᱟᱭᱤᱢ ᱨᱮ, ᱦᱮᱸ, ᱮᱴᱤᱴᱤᱭᱩᱰ ᱛᱟᱦᱮᱱ ᱜᱮᱭᱟ, ᱡᱮᱴᱟ ᱟᱢᱮᱢ ᱞᱟᱹᱭᱮᱜᱼᱟ ᱱᱟᱜ, ᱛᱚ ᱚᱱᱟ ᱡᱚᱠᱷᱚᱱ, ᱚᱱᱟ ᱴᱟᱭᱤᱢ ᱫᱚ ᱱᱤᱛᱚᱜ ᱫᱚ ᱵᱟᱝ ᱠᱟᱱᱟ ᱥᱮ᱾ ᱱᱤᱛᱚᱜ ᱫᱚ ᱟᱢ ᱞᱟᱭᱤᱯᱷ ᱨᱮ ᱪᱮᱫ ᱞᱮᱠᱟᱛᱮ ᱴᱷᱤᱠ ᱢᱚᱛᱚᱱᱮᱢ ᱪᱟᱞᱟᱜᱼᱟ, ᱚᱱᱟ ᱦᱩᱭᱩᱜ ᱠᱟᱱᱟ ᱱᱤᱛᱚᱜ ᱴᱟᱭᱤᱢ᱾ ᱛᱚ ᱚᱱᱟ ᱫᱚ ᱵᱟᱝ ᱜᱮ, ᱮᱴᱤᱴᱤᱭᱩᱰ ᱠᱚᱫᱚ ᱪᱮᱫ ᱦᱚᱸ ᱜᱮ ᱵᱟᱝ ᱜᱮ᱾ ᱟᱢ ᱡᱩᱫᱤ ᱡᱟᱦᱟᱸᱭ ᱦᱚᱲ ᱜᱮ ᱡᱩᱫᱤ ᱥᱟᱢᱟᱝ ᱛᱮ ᱡᱩᱫᱤ ᱱᱟᱯᱟᱭ ᱛᱮ ᱡᱩᱫᱤ ᱢᱟᱱᱮ ᱠᱚᱥᱪᱮᱱ ᱮ ᱠᱩᱞᱤ ᱢᱮᱭᱟᱭ, ᱟᱢ ᱦᱚᱸ ᱡᱩᱫᱤ ᱨᱤᱯᱞᱟᱭ ᱮᱢ ᱮᱢᱟᱭᱟ, ᱛᱚ ᱚᱱᱟ ᱢᱟ ᱱᱟᱯᱟᱭ ᱜᱮ ᱦᱩᱭᱩᱜᱼᱟ ᱥᱮ᱾ ᱪᱮᱫᱟᱜ ᱫᱚ ᱮᱴᱤᱴᱤᱭᱩᱰ? ᱮᱴᱤᱴᱤᱭᱩᱰ ᱫᱚ ᱵᱟᱝ ᱜᱮ, ᱞᱟᱞ᱾ ᱟᱨ ᱡᱚᱢ ᱵᱟᱲᱟ ᱠᱮᱜᱼᱟ ᱯᱮ, ᱥᱚᱧᱡᱚᱭ? ᱤᱧ ᱫᱚ ᱪᱮᱫ ᱠᱚᱧ ᱠᱟᱹᱢᱤ ᱠᱮᱜᱼᱟ? ᱪᱮᱫ ᱫᱚ ᱵᱟᱝᱟ, ᱛᱮᱦᱮᱧ ᱫᱚ ᱥᱩᱫᱷᱩ ᱚᱲᱟᱜ ᱨᱮᱜᱤᱧ ᱛᱟᱦᱮᱸ ᱠᱟᱱᱟ, ᱪᱮᱫ ᱫᱚ ᱵᱟᱝᱟ᱾ ᱥᱤᱛᱩᱝ ᱡᱟᱞᱟᱛᱮ, ᱥᱤᱛᱩᱝ ᱵᱚᱛᱚᱨ ᱛᱮ ᱛᱮᱦᱮᱧ ᱫᱚ ᱚᱠᱟ ᱥᱮᱱ ᱦᱚᱸ ᱵᱟᱹᱧ ᱪᱟᱞᱟᱣ ᱠᱟᱱᱟ᱾ ᱛᱟᱨᱟᱥᱤᱧ ᱵᱮᱲᱟ ᱠᱟᱹᱴᱤᱡ ᱪᱩᱞᱩᱝ ᱤᱧ ᱡᱟᱹᱯᱤᱫ ᱠᱮᱜᱼᱟ, ᱡᱟᱹᱯᱤᱫ ᱠᱟᱛᱮ ᱟᱫᱚ ᱛᱤᱨᱮ 6:30 ᱵᱟᱡᱟᱣᱮᱱᱟ, ᱵᱩᱡᱽ ᱜᱮ ᱵᱟᱹᱧ ᱵᱩᱡᱽ ᱞᱮᱜᱼᱟ᱾ ᱛᱟᱨᱯᱚᱨ ᱪᱟ ᱠᱚ ᱧᱩ ᱵᱟᱲᱟ ᱠᱟᱛᱮ ᱱᱚᱜᱼᱚᱭ ᱵᱟᱨᱞᱟᱢ᱾ ᱟᱪᱪᱷᱟ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ ᱵᱟᱨᱰᱟᱢ, ᱚᱸᱰᱮ ᱢᱟᱱᱮ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ, ᱚᱸᱰᱮ ᱤᱧᱟᱹᱜ ᱯᱩᱨᱟᱹ ᱧᱩᱛᱩᱢ ᱚᱞ ᱢᱮᱱᱟᱜ ᱟᱠᱟᱫᱼᱟ᱾ ᱨᱤᱛᱮᱥ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱦᱮᱸ, ᱠᱳᱞᱠᱟᱛᱟ ᱫᱚᱧ ᱥᱮᱱ ᱟᱠᱟᱱ ᱜᱮᱭᱟ᱾ ᱨᱤᱛᱮ, ᱥᱚᱨᱤ, ᱨᱟᱡᱽ ᱠᱤᱥᱠᱩ, ᱠᱳᱞᱠᱟᱛᱟ ᱫᱚᱧ ᱥᱮᱱ ᱟᱠᱟᱱ ᱜᱮᱭᱟ, ᱠᱟᱹᱢᱤ ᱠᱚ ᱠᱷᱟᱹᱛᱤᱨ ᱵᱟ ᱠᱳᱱᱳ ᱵᱳᱭ ᱠᱚ ᱠᱷᱟᱹᱛᱤᱨ, ᱠᱤᱨᱤᱧ ᱠᱷᱟᱹᱛᱤᱨ, ᱱᱤᱭᱟᱹ ᱠᱚ ᱠᱷᱟᱹᱛᱤᱨ ᱪᱟᱞᱟᱣ ᱦᱩᱭ ᱟᱠᱟᱱ ᱜᱮᱭᱟ ᱠᱳᱞᱠᱟᱛᱟ ᱫᱚ᱾ ᱠᱳᱞᱠᱟᱛᱟᱧ ᱥᱮᱱ ᱟᱠᱟᱱ ᱜᱮᱭᱟ᱾ ᱵᱟᱝ ᱜᱮ, ᱪᱮᱫᱟᱜ ᱵᱟᱝ? ᱞᱟᱹᱭ ᱦᱩᱭᱩᱜᱼᱟ, ᱪᱮᱫᱟᱜ ᱵᱟᱝ? ᱟᱢ ᱡᱩᱫᱤ ᱱᱤᱭᱟᱹ ᱨᱮ ᱡᱩᱫᱤ, ᱟᱢ ᱡᱩᱫᱤ ᱢᱚᱱᱮᱛᱮ ᱡᱩᱫᱤᱢ ᱪᱤᱱᱛᱟᱹᱭᱟ ᱡᱮ ᱵᱟᱝᱟ, ᱮ ᱦᱮᱸ, ᱱᱩᱭ ᱠᱩᱲᱤ ᱨᱚᱲᱟᱭ ᱥᱮ ᱵᱟᱝᱟ, ᱱᱩᱭ ᱢᱟ ᱤᱧᱤᱡ ᱵᱷᱤᱭᱩᱡᱽ ᱠᱟᱱ ᱛᱤᱧᱟᱭ ᱥᱮ ᱥᱟᱵᱥᱠᱨᱟᱭᱤᱵ ᱠᱟᱱ ᱛᱤᱧᱟᱭ, ᱟᱢ ᱡᱩᱫᱤ ᱱᱤᱡᱮ ᱜᱮ ᱡᱩᱫᱤ ᱢᱚᱱᱮ ᱢᱚᱱᱮᱛᱮ ᱡᱩᱫᱤᱢ ᱪᱤᱱᱛᱟᱹᱭ ᱠᱷᱟᱱ, ᱟᱭ ᱨᱚᱲᱟᱹᱧᱟᱭ ᱥᱮ ᱵᱟᱝᱟ, ᱯᱟᱪᱮ ᱩᱱᱟᱹᱜ ᱦᱚᱲ ᱥᱟᱢᱟᱝ ᱨᱮ, ᱤᱱᱟᱹ ᱪᱤᱱᱛᱟᱹ ᱵᱷᱟᱵᱽᱱᱟ ᱠᱟᱛᱮ ᱡᱩᱫᱤᱢ ᱪᱟᱞᱟᱜᱼᱟ, ᱛᱟᱦᱚᱞᱮ ᱠᱷᱟᱱ ᱫᱚ ᱵᱟᱝ ᱦᱩᱭᱩᱜᱼᱟ᱾ ᱨᱤᱛᱮᱥ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱟᱝᱜᱮ, ᱵᱟᱝᱜᱮ, ᱚᱱᱠᱟ ᱫᱚ ᱵᱟᱝᱜᱮ᱾ ᱢᱤᱫᱴᱮᱱ ᱞᱤᱢᱤᱴ ᱛᱟᱦᱮᱱᱟ, ᱟᱢ ᱚᱱᱟ ᱞᱤᱢᱤᱴ ᱵᱟᱭᱨᱮ ᱪᱮᱫᱟᱜ ᱮᱢ ᱪᱟᱞᱟᱜᱼᱟ? ᱛᱟᱨᱟᱥ ᱚᱯᱷᱤᱥᱤᱭᱟᱞ, ᱡᱷᱚᱛᱚ ᱠᱚᱜᱮ᱾ ᱳᱭᱮᱥᱴ ᱵᱮᱝᱜᱚᱞ ᱦᱩᱭᱩᱜ ᱠᱟᱱᱟ ᱡᱮᱴᱟ ᱠᱚᱞᱞᱟᱱᱤ, ᱠᱚᱞᱞᱟᱱᱤ ᱠᱷᱚᱱ ᱫᱚ ᱢᱚᱴᱟᱢᱩᱴᱤ 15 ᱛᱷᱮᱠᱮ 16 ᱠᱤᱞᱳᱢᱤᱴᱟᱨ ᱥᱩᱢᱚᱱ ᱳᱨᱟᱣ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱨᱤᱧ ᱛᱟᱦᱮᱱ ᱜᱮᱭᱟ᱾ ᱳᱭᱮᱥᱴ ᱵᱮᱝᱜᱚᱞ ᱠᱷᱚᱱ ᱢᱚᱴᱟᱢᱩᱴᱤ 15 ᱛᱷᱮᱠᱮ 16 ᱠᱤᱞᱳᱢᱤᱴᱟᱨ ᱟᱱᱰᱟᱨ ᱨᱮ ᱢᱤᱱᱟᱹᱧᱟ᱾ ᱛᱮᱦᱮᱧ ᱫᱚ ᱵᱟᱹᱧ ᱪᱟᱞᱟᱣ ᱠᱟᱱᱟ, ᱢᱳᱵᱟᱭᱤᱞ ᱠᱚ ᱛᱮᱦᱮᱧ ᱫᱚ ᱥᱮᱛᱟᱜ ᱨᱮᱠᱚ ᱨᱚᱦᱮᱫ ᱟᱠᱟᱫᱤᱧᱟ ᱠᱚ ᱢᱳᱵᱟᱭᱤᱞ ᱠᱚ ᱥᱮᱛᱟᱜ ᱨᱮ᱾ ᱚᱱᱟ ᱠᱷᱟᱹᱛᱤᱨ ᱵᱚᱛᱚᱨ ᱛᱮ ᱞᱚᱜᱚᱱ ᱞᱚᱜᱚᱱ ᱛᱮᱦᱮᱧ ᱫᱚ ᱠᱟᱹᱴᱤᱡ ᱤᱧ ᱵᱮᱨᱮᱫ ᱟᱠᱟᱱᱟ᱾ ᱵᱟᱝᱠᱷᱟᱱ ᱫᱚ ᱩᱱᱠᱤᱱ ᱵᱟᱨᱭᱟ ᱵᱩᱰᱷᱤ ᱢᱮᱱᱟᱜ ᱠᱤᱱᱟ, ᱠᱷᱟᱹᱞᱤ ᱨᱚᱲ ᱨᱮᱜᱮ ᱠᱤᱱ ᱛᱟᱦᱮᱱᱟ᱾ MH ᱵᱟᱹᱵᱩ, ᱦᱮᱸ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? GBL Soren, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? MH ᱵᱟᱹᱵᱩ, ᱚᱠᱟ ᱠᱷᱚᱱ ᱵᱚᱱ ᱞᱟᱹᱭᱮᱜᱼᱟ? ᱱᱚᱣᱟ ᱦᱩᱭᱩᱜ ᱠᱟᱱᱟ, ᱛᱮᱦᱮᱧ ᱠᱚᱫᱚ ᱵᱟᱹᱧ ᱪᱟᱞᱟᱣ ᱠᱟᱱᱟ᱾ ᱛᱮᱦᱮᱧ ᱛᱟᱨᱟᱥᱤᱧ ᱵᱮᱲᱟ ᱦᱚᱸ ᱡᱟ ᱵᱟ ᱠᱟᱹᱴᱤᱡ ᱣᱟᱠ ᱛᱮᱱᱟᱜ ᱤᱧ ᱪᱟᱞᱟᱜ ᱜᱮᱭᱟ ᱢᱟᱴᱷ ᱥᱮᱱ, ᱟᱫᱚ ᱚᱱᱛᱮ ᱦᱚᱸ ᱵᱟᱹᱧ ᱪᱟᱞᱟᱣ ᱠᱟᱱᱟ᱾ ᱥᱚᱢᱚᱭ ᱛᱟᱦᱮᱸ ᱞᱮᱱᱠᱷᱟᱱ ᱪᱟᱞᱟᱜ ᱢᱮ᱾ ᱥᱟᱹᱨᱤ ᱜᱮ᱾ ᱟᱪᱪᱷᱟ, ᱡᱷᱟᱲᱠᱷᱚᱸᱰ ᱠᱷᱚᱱ᱾ ᱟᱪᱪᱷᱟ, ᱪᱚᱞᱚ, ᱟᱹᱰᱤ ᱟᱹᱰᱤ ᱥᱟᱨᱦᱟᱣ᱾ ᱞᱟᱸᱫᱟ ᱥᱟᱱᱟ ᱠᱮᱫ ᱢᱮᱭᱟ ᱢᱳᱵᱟᱭᱤᱞ ᱠᱚ᱾ ᱠᱷᱟᱹᱞᱤ ᱯᱚᱴᱚᱨ ᱯᱚᱴᱚᱨ, ᱯᱚᱴᱚᱨ ᱯᱚᱴᱚᱨ, ᱯᱚᱴᱚᱨ ᱯᱚᱴᱚᱨ, ᱵᱚᱠ ᱵᱚᱠ, ᱵᱚᱠ ᱵᱚᱠ ᱨᱮᱜᱮ ᱠᱤᱱ ᱛᱟᱦᱮᱱᱟ᱾ ᱵᱚᱠ ᱵᱚᱠ ᱵᱚᱞᱛᱮ ᱪᱮᱫ, ᱮᱢᱱᱤ ᱫᱚ ᱵᱟᱝ ᱜᱮ᱾ ᱡᱩᱫᱤ ᱟᱹᱠᱤᱱᱟᱜ ᱡᱩᱫᱤ ᱵᱟᱹᱧ ᱠᱟᱹᱢᱤ ᱛᱟᱹᱠᱤᱱᱟ, ᱛᱚᱠᱷᱚᱱ ᱜᱮ ᱡᱟᱹᱥᱛᱤ ᱠᱤᱱ ᱵᱚᱠ ᱵᱚᱠᱚᱜᱼᱟ᱾ ᱟᱞᱮ ᱫᱚ ᱞᱟᱹᱭᱟ ᱠᱤᱱ, "ᱳ, ᱯᱚᱭᱥᱟ ᱦᱟᱛᱟᱣ ᱡᱚᱠᱷᱚᱡ ᱫᱚ ᱠᱷᱩᱵ, ᱟᱨ ᱡᱚᱠᱷᱚᱱ ᱯᱚᱭᱥᱟ ᱵᱟᱹᱞᱤᱧ ᱮᱢᱟᱢᱟ, ᱛᱚᱠᱷᱚᱱ ᱫᱚ ᱪᱮᱫ ᱦᱚᱸ ᱵᱟᱝ ᱜᱮ ᱵᱟᱝ", ᱱᱤᱝᱠᱟᱹᱱᱟᱜ᱾ ᱟᱨ ᱪᱮᱫ ᱠᱚᱢ ᱪᱤᱠᱟᱹᱭ ᱜᱮᱭᱟ, MH? ᱢᱩᱠ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱟᱨ ᱚᱱᱛᱮ ᱪᱮᱫ ᱞᱮᱠᱟ ᱯᱩᱨᱩᱞᱤᱭᱟᱹ ᱥᱮᱱ ᱫᱚ? ᱵᱚᱞᱨᱟᱢ, ᱵᱟᱯᱞᱟ ᱠᱟᱛᱷᱟ ᱵᱟᱝ? ᱩᱭᱦᱟᱹᱨ ᱫᱚ ᱩᱭᱦᱟᱹᱨ ᱛᱟᱦᱮᱱ ᱜᱮᱭᱟ, ᱚᱱᱟ ᱫᱚ ᱠᱟᱹᱴᱤᱡ ᱟᱣᱩᱴᱥᱟᱭᱤᱰ ᱨᱮ ᱢᱮᱱᱟᱜᱼᱟ ᱟᱯᱟᱛᱚᱛᱚ, ᱢᱟᱱᱮ ᱟᱣᱩᱴᱥᱟᱭᱤᱰ ᱨᱮ ᱢᱮᱱᱟᱜ ᱟᱠᱟᱫᱼᱟ ᱚᱱᱟ ᱫᱚ᱾ ᱩᱭᱦᱟᱹᱨ ᱫᱚ ᱛᱟᱦᱮᱱ ᱜᱮᱭᱟ, ᱫᱮᱠᱷᱚ, ᱵᱟᱯᱞᱟ ᱢᱟ ᱦᱩᱭᱩᱜ ᱜᱮᱭᱟ ᱥᱮ ᱤᱱᱠᱟᱹ᱾ ᱟᱨ ᱡᱚᱢ ᱠᱮᱜ ᱟᱢ ᱥᱮ ᱵᱟᱝ ᱜᱮ ᱛᱟᱨᱟᱥ? ᱛᱤᱱ ᱨᱮ ᱟᱫᱚᱢ ᱥᱮᱴᱮᱨᱟ ᱚᱲᱟᱜ ᱫᱚ, ᱛᱟᱨᱟᱥ ᱚᱯᱷᱤᱥᱤᱭᱟᱞ? ᱩᱱᱠᱤᱱ ᱵᱩᱰᱷᱤ ᱛᱤᱠᱤᱱ ᱠᱟᱹᱴᱤᱡ, ᱜᱚᱲᱚᱢ ᱵᱩᱰᱷᱤ ᱛᱤᱠᱤᱱ ᱠᱟᱹᱴᱤᱡ ᱨᱟᱹᱜᱤ ᱦᱚᱸ ᱨᱟᱹᱜᱤ ᱦᱚᱪᱚ ᱠᱚᱵᱤᱱ ᱜᱮᱭᱟᱹᱧ᱾ ᱚᱱᱟ ᱠᱷᱟᱹᱛᱤᱨ ᱡᱟᱹᱥᱛᱤ ᱜᱮ ᱟᱫᱚ ᱠᱤᱱ ᱢᱤᱛᱟᱹᱧᱟ᱾ ᱟᱪᱪᱷᱟ, 11 ᱵᱟᱡᱮ, ᱪᱚᱞᱚ, ᱟᱹᱰᱤ ᱱᱟᱯᱟᱭ᱾ ᱟᱫᱚᱢ ᱡᱚᱢ ᱵᱟᱲᱟ ᱠᱮᱜᱼᱟ ᱥᱮ ᱵᱟᱝ ᱜᱮ? ᱡᱚᱢ ᱠᱚᱫᱚ? ᱵᱟᱝ ᱜᱮ, ᱦᱟᱨ ᱜᱷᱟᱨ ᱢᱮ ᱫᱚ ᱵᱟᱝ ᱦᱩᱭᱩᱜᱼᱟ᱾ ᱪᱮᱫᱟᱜ ᱵᱟᱝ ᱜᱮ? ᱢᱳᱵᱟᱭᱤᱞ ᱯᱷᱳᱱ ᱡᱷᱚᱛᱚ ᱚᱲᱟᱜ ᱨᱮᱜᱮ ᱦᱩᱭᱩᱜᱼᱟ, ᱵᱟᱴ ᱤᱧ ᱫᱩᱧ ᱢᱚᱱᱮᱭᱟ ᱩᱱᱟᱹᱜ ᱴᱟ ᱫᱚ ᱵᱟᱝ ᱜᱮ ᱯᱟᱞᱮ᱾ ᱤᱧ ᱡᱚᱛᱚᱴᱟ ᱩᱱᱠᱤᱱᱤᱧ ᱨᱚᱲ ᱦᱚᱪᱚ ᱠᱤᱱᱟ ᱥᱮ᱾ ᱟᱫᱚ ᱢᱟᱡᱷᱮ ᱢᱟᱡᱷᱮ ᱫᱚ ᱫᱷᱚᱢᱠᱟᱱᱤ ᱮᱢᱟ ᱠᱤᱱ ᱜᱤᱭᱟᱹᱧ, ᱱᱤᱛᱚᱜ ᱢᱤᱱᱟᱹᱧᱟ ᱛᱚ, ᱱᱤᱛᱚᱜ ᱨᱚᱲᱮᱫᱼᱟ ᱵᱤᱱ, ᱨᱚᱲ ᱟᱛᱷᱟᱨ ᱵᱤᱱ᱾ ᱦᱮᱸ, ᱟᱯᱞᱳᱰ ᱦᱩᱭᱩᱜ ᱠᱟᱱ ᱜᱮᱭᱟ, MH, upload ᱦᱩᱭᱩᱜ ᱠᱟᱱ ᱜᱮᱭᱟ ᱱᱚᱣᱟ ᱠᱚᱨᱮ ᱫᱚ, ᱵᱷᱤᱰᱤᱭᱳ ᱟᱯᱞᱳᱰ, ᱠᱤᱱᱛᱩ ᱞᱚᱝ ᱵᱷᱤᱰᱤᱭᱳ ᱜᱮ ᱱᱤᱛᱚᱜ ᱠᱟᱹᱴᱤᱡ, ᱢᱟᱱᱮ, ᱵᱷᱤᱰᱤᱭᱳ, ᱢᱟᱱᱮ, ᱯᱮᱱᱰᱤᱝ ᱨᱮ ᱢᱮᱱᱟᱜ ᱛᱤᱧᱟ᱾ ᱮᱰᱤᱴ ᱜᱮ ᱵᱟᱹᱧ, ᱢᱟᱱᱮ, ᱥᱚᱢᱚᱭ ᱵᱟᱝ ᱧᱟᱢᱚᱜ ᱠᱟᱱᱛᱮ ᱵᱟᱹᱧ ᱮᱰᱤᱴ ᱫᱟᱲᱮᱭᱟᱜ ᱠᱟᱱᱟ᱾ ᱦᱮᱸ, ᱠᱟᱨᱱᱟ ᱢᱟᱹᱡᱷᱤ, ᱞᱟᱹᱭ ᱛᱟᱵᱚ ᱵᱤᱱ, ᱪᱮᱫ ᱞᱮᱠᱟ ᱢᱮᱱᱟᱜ ᱵᱚᱱᱟ? ᱟᱪᱪᱷᱟ, ᱴᱷᱤᱠ ᱜᱮᱭᱟ, ᱚᱲᱟᱜ ᱨᱮ ᱥᱮᱴᱮᱨ ᱞᱮᱱ ᱢᱮ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱱᱟᱯᱟᱭ ᱛᱮ ᱥᱮᱴᱮᱨᱚᱜ ᱢᱮ, ᱛᱟᱨᱯᱚᱨᱮᱢ ᱡᱚᱢᱟ, ᱢᱟᱱᱮ, ᱚᱲᱟᱜ ᱨᱮ ᱦᱮᱡ ᱠᱟᱛᱮ ᱮᱢ ᱡᱚᱢᱟ᱾ ᱯᱷᱟᱹᱜᱩ ᱠᱤᱥᱠᱩ, ᱡᱚᱦᱟᱨ ᱜᱮ᱾ ᱟᱨᱯᱷᱟᱱ ᱠᱷᱟᱱ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱦᱟᱸᱥᱫᱟ ᱵᱚᱭᱮᱥ, ᱡᱚᱦᱟᱨ ᱜᱮ᱾ ᱚᱱᱟ ᱦᱩᱭᱩᱜ ᱠᱟᱱᱟ ᱠᱟᱛᱷᱟ᱾ ᱠᱤᱪᱷᱩ ᱫᱚ ᱟᱨᱚ ᱱᱟᱯᱟᱭ ᱜᱤᱭᱟᱹᱧ ᱤᱧ ᱫᱚ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱚᱱᱛᱮ ᱥᱤᱛᱩᱝ ᱠᱟᱱᱟ ᱟᱵᱚ ᱫᱤᱥᱚᱢ ᱥᱮᱱ ᱫᱚ, ᱠᱟᱨᱱᱚ ᱢᱟᱹᱡᱷᱤ? ᱟᱪᱪᱷᱟ, ᱵᱚᱞᱨᱟᱢ, ᱟᱞᱮ ᱫᱚ ᱦᱩᱭᱩᱜ ᱠᱟᱱᱟ, ᱡᱮᱴᱟ ᱦᱩᱭᱩᱜ ᱠᱟᱱᱟ ᱠᱟᱪᱨᱟᱯᱟᱲᱟ᱾ ᱠᱟᱪᱨᱟᱯᱟᱲᱟ ᱢᱟᱜ ᱢᱚᱬᱮ ᱯᱮ ᱟᱸᱡᱚᱢ ᱟᱠᱟᱫ ᱜᱮᱭᱟ ᱛᱚ ᱯᱟᱞᱮ? ᱡᱷᱚᱛᱚ ᱠᱷᱚᱱ ᱯᱷᱮᱢᱟᱥ, ᱡᱷᱚᱛᱚ ᱠᱷᱚᱱ ᱥᱮᱨᱟ ᱢᱟᱜ ᱢᱚᱬᱮ ᱟᱨᱠᱤ, ᱡᱮᱴᱟ ᱦᱩᱭᱩᱜ ᱠᱟᱱᱟ ᱚᱱᱟ ᱠᱟᱪᱨᱟᱯᱟᱲᱟ ᱵᱟ ᱠᱚᱞᱞᱟᱱᱤ, ᱱᱤᱭᱟᱹ ᱵᱟᱨᱭᱟ ᱥᱴᱮᱥᱚᱱ ᱜᱮ ᱟᱞᱮ ᱫᱚ ᱥᱩᱨ ᱜᱮ ᱛᱟᱞᱮᱭᱟ, ᱱᱤᱭᱟᱹ ᱜᱮ᱾ ᱳᱠᱮ ᱥᱚᱧᱡᱚᱭ, ᱟᱨᱚ ᱦᱤᱡᱩᱜ ᱢᱮᱱᱟᱜᱼᱟ, ᱦᱮᱸ ᱥᱮ? ᱦᱮᱸ, ᱦᱮᱸ, ᱚᱵᱚᱥᱥᱳᱭ, ᱚᱵᱚᱥᱥᱳᱭ᱾ ᱠᱟᱹᱴᱤᱡ ᱪᱩᱞᱩᱝ ᱡᱩᱫᱤ ᱵᱟᱹᱧ ᱛᱟᱦᱮᱱᱟ, ᱠᱷᱟᱹᱞᱤ ᱵᱤᱥᱮᱥ ᱠᱚᱨᱮ ᱠᱟᱹᱴᱤᱡ ᱪᱩᱞᱩᱝ ᱡᱩᱫᱤ ᱵᱟᱹᱧ ᱛᱟᱦᱮᱱᱟ, ᱛᱟᱦᱚᱞᱮ ᱜᱚᱲᱚᱢ ᱵᱩᱰᱷᱤ ᱫᱚ ᱡᱟᱹᱥᱛᱤ ᱟᱫᱚ ᱞᱟᱹᱭᱟᱭ, ᱨᱚᱲᱟᱭ ᱡᱮ ᱚᱠᱟᱭᱮᱱᱟᱭ, ᱯᱟᱱᱛᱮᱧᱟᱭ, ᱱᱤᱭᱟᱹ ᱜᱮ᱾ ᱢᱟᱱᱮ ᱡᱟᱹᱯᱤᱫ ᱢᱟᱲᱟᱝ ᱨᱮ ᱠᱟᱹᱴᱤᱡ ᱟᱡᱟᱜ ᱢᱮᱫ ᱥᱟᱢᱟᱝ ᱛᱮ ᱠᱟᱹᱴᱤᱡ ᱨᱚᱯᱚᱲ ᱵᱟᱲᱟᱜ ᱢᱮ᱾ ᱟᱫᱚ ᱚᱱᱟ ᱠᱷᱟᱹᱛᱤᱨ ᱱᱚᱜᱼᱚᱭ ᱛᱚᱨᱟ ᱴᱟᱭᱤᱢ, ᱱᱚᱜᱼᱚᱭ ᱛᱚᱨᱟ ᱡᱮ ᱟᱯᱮ ᱠᱚ ᱥᱟᱞᱟᱜ ᱡᱮ ᱨᱚᱯᱚᱲ ᱵᱟᱲᱟ ᱠᱟᱛᱮ, ᱟᱫᱚ ᱚᱲᱟᱜ ᱦᱚᱲ ᱥᱟᱞᱟᱜ ᱠᱟᱹᱴᱤᱡ ᱴᱟᱭᱤᱢ ᱥᱯᱮᱱᱰ ᱦᱩᱭᱩᱜ ᱜᱮᱭᱟ, ᱡᱮᱴᱟ ᱦᱩᱭᱩᱜ ᱠᱟᱱᱟ ᱢᱟ ᱯᱟᱯᱟ, ᱢᱟᱱᱮ ᱢᱟ ᱯᱟᱯᱟ, ᱛᱟᱨᱯᱚᱨ ᱦᱩᱭᱩᱜ ᱠᱟᱱᱟ ᱢᱟᱱᱮ ᱜᱚᱲᱚᱢ ᱵᱩᱰᱷᱤ ᱛᱟᱠᱚ ᱥᱟᱞᱟᱜ᱾ ᱛᱚ ᱱᱩᱠᱩ ᱥᱟᱞᱟᱜ ᱠᱟᱹᱴᱤᱡ ᱢᱟᱱᱮ ᱴᱟᱭᱤᱢ ᱥᱯᱮᱱᱰ ᱦᱩᱭᱩᱜ ᱜᱮᱭᱟ, ᱨᱚᱯᱚᱲ ᱦᱚᱪᱚ ᱠᱚᱣᱟᱹᱧ ᱠᱟᱹᱴᱤᱡ, ᱜᱟᱞᱢᱟᱨᱟᱣ ᱵᱟᱲᱟᱭᱟᱹᱧ᱾ ᱵᱟᱠᱷᱟᱱ ᱫᱚ ᱞᱟᱹᱭᱟ ᱠᱚ ᱡᱮ ᱥᱟᱨᱟᱠᱷᱚᱱ ᱱᱩᱭ ᱠᱩᱲᱤ ᱜᱤᱫᱽᱨᱟᱹ ᱢᱟᱱᱮ ᱚᱲᱟᱜ ᱵᱷᱤᱛᱤᱨ ᱨᱮᱜᱮ ᱛᱟᱦᱮᱸ ᱠᱚᱜᱼᱟᱭ, ᱪᱮᱫ ᱦᱚᱸ ᱜᱮ ᱵᱟᱝ, ᱥᱩᱫᱷᱩ ᱱᱤᱡᱮᱨᱟᱜ ᱠᱟᱹᱢᱤ ᱴᱩᱠᱩ ᱧᱮᱞᱟᱭ, ᱵᱮᱥ, ᱤᱱᱟᱹ ᱴᱩᱠᱩ ᱜᱮ᱾ ᱚᱲᱟᱜ ᱨᱮ ᱪᱮᱫ ᱞᱮᱠᱟ ᱢᱮᱱᱟᱜ ᱠᱚᱣᱟ ᱵᱟᱹᱪᱩᱜ ᱠᱚᱣᱟ ᱠᱳᱱᱳ ᱠᱷᱳᱡᱽ ᱠᱷᱚᱵᱚᱨ ᱵᱟᱝᱟ᱾ ᱡᱚᱠᱷᱚᱱ ᱚᱥᱩᱵᱤᱫᱷᱟ ᱨᱮ, ᱛᱚᱠᱷᱚᱱ ᱫᱚ ᱚᱵᱚᱥᱥᱳᱭ ᱤᱫᱤ ᱦᱩᱭᱩᱜ ᱜᱮ, ᱛᱚᱠᱷᱚᱱ ᱥᱟᱯᱳᱨᱴ ᱨᱮ ᱛᱟᱦᱮᱱ ᱜᱤᱭᱟᱹᱧ, ᱪᱚᱞᱚ ᱵᱟᱝᱟ ᱱᱤᱛᱚᱜ ᱫᱚ ᱰᱟᱠᱛᱟᱨ ᱚᱲᱟᱜ ᱤᱫᱤ ᱦᱩᱭᱩᱜᱼᱟ, ᱱᱤᱭᱟᱹ᱾ ᱵᱟᱠᱚᱞ ᱥᱚᱨᱮᱱ, ᱡᱚᱦᱟᱨ ᱜᱮ᱾ ᱦᱟᱸᱥᱫᱟ ᱵᱚᱭ, ᱟᱹᱰᱤ ᱮᱴᱟᱜ ᱠᱟᱛᱷᱟ ᱜᱮᱢ ᱠᱩᱞᱤᱧ ᱠᱟᱱ ᱫᱚ, ᱞᱟᱵᱷ ᱢᱮᱨᱮᱡᱽ ᱥᱮ ᱟᱨᱮᱧᱡᱽ ᱢᱮᱨᱮᱡᱽ ᱵᱟᱝ? ᱫᱮᱠᱷᱚ, ᱞᱟᱵᱷ ᱢᱮᱨᱮᱡᱽ ᱦᱚᱸ ᱴᱷᱤᱠ ᱜᱮᱭᱟ, ᱟᱨᱮᱧᱡᱽ ᱦᱚᱸ ᱴᱷᱤᱠ ᱜᱮᱭᱟ, ᱵᱟᱴ ᱤᱧ ᱫᱩᱧ ᱢᱚᱱᱮᱭᱟ ᱡᱮ ᱞᱟᱵᱷ ᱠᱟᱛᱮ ᱟᱨᱮᱧᱡᱽ ᱵᱷᱟᱜᱮᱭᱟ, ᱦᱮᱸ ᱥᱮ? ᱟᱪᱪᱷᱟ, ᱥᱟᱹᱨᱤ ᱜᱮᱥᱮ ᱛᱟᱨᱟᱥ ᱚᱯᱷᱤᱥᱤᱭᱟᱞ? ᱵᱟᱹᱧ ᱵᱟᱰᱟᱭ ᱛᱟᱦᱮᱸᱫ᱾ ᱠᱤᱱᱛᱩ ᱟᱨᱚ ᱵᱷᱟᱹᱜᱤ ᱪᱮᱦᱨᱟ ᱦᱩᱭ ᱨᱮᱱᱟᱜ ᱠᱟᱛᱷᱟ ᱥᱚᱨᱴ ᱵᱷᱤᱰᱤᱭᱳ, ᱠᱤᱱᱛᱩ ᱵᱟᱹᱧ ᱜᱟᱱ ᱫᱟᱲᱮᱭᱟᱜ ᱠᱟᱱᱟ᱾ ᱵᱟᱫᱚᱞ, ᱡᱚᱦᱟᱨ ᱜᱮ᱾ ᱵᱟᱝ ᱜᱮ, ᱵᱟᱠᱷᱚᱞ ᱥᱚᱨᱮᱱ, ᱚᱠᱟ ᱠᱷᱚᱱ ᱵᱚᱱ ᱞᱟᱹᱭᱮᱜᱼᱟ? ᱡᱚᱢ ᱠᱚᱫᱚ ᱟᱹᱣᱨᱤ ᱦᱩᱭᱩᱜᱼᱟ ᱱᱤᱛ ᱦᱚᱸ᱾ ᱯᱨᱚᱫᱤᱯ ᱴᱩᱰᱩ, ᱡᱚᱦᱟᱨ ᱜᱮ᱾ ᱯᱟᱯᱯᱩ ᱠᱩᱢᱟᱨ, ᱡᱚᱦᱟᱨ ᱜᱮ᱾ ᱱᱤᱭᱟᱹ ᱦᱩᱭᱩᱜ ᱠᱟᱱᱟ ᱠᱟᱛᱷᱟ, ᱢᱳᱵᱟᱭᱤᱞ ᱠᱚᱞ᱾ ᱵᱟᱱᱟᱨ ᱜᱮ ᱵᱮᱴᱟᱨᱟ᱾ ᱤᱧ ᱫᱩᱧ ᱢᱚᱱᱮᱭᱟ ᱡᱮ ᱞᱟᱵᱷ ᱠᱟᱛᱮ ᱮᱨᱮᱧᱡᱽ ᱢᱮ, ᱚᱱᱟ ᱦᱚᱸ ᱴᱷᱤᱠ ᱜᱮᱭᱟ᱾ ᱟᱨ ᱦᱩᱭᱩᱜ ᱠᱟᱱᱟ, ᱡᱩᱫᱤ ᱮᱨᱮᱧᱡᱽ ᱦᱚᱸ ᱠᱟᱱᱟ, ᱛᱟᱦᱞᱮ ᱚᱱᱟ ᱦᱚᱸ ᱴᱷᱤᱠ ᱜᱮᱭᱟ, ᱠᱳᱱᱳ ᱚᱥᱩᱵᱤᱫᱷᱟ ᱵᱟᱝ᱾ ᱠᱤᱱᱛᱩ ᱵᱟᱴ ᱟᱭᱳ ᱵᱟᱵᱟ ᱦᱟᱜ ᱮᱜᱽᱨᱤ ᱡᱟᱛᱮ ᱛᱟᱦᱮᱱ ᱢᱟ, ᱟᱨ ᱟᱭᱳ ᱵᱟᱵᱟ ᱡᱩᱫᱤ ᱡᱮᱠᱷᱟᱱᱮ ᱮᱜᱽᱨᱤ ᱵᱟᱠᱚ ᱛᱟᱦᱮᱱᱟ ᱠᱚ, ᱛᱚ ᱚᱱᱟ ᱦᱚᱸ ᱮᱜᱽᱨᱤ ᱨᱮᱱᱟᱜ ᱠᱟᱭᱫᱟ ᱫᱚ ᱢᱚᱴᱟᱢᱩᱴᱤ ᱠᱤᱪᱷᱩ ᱨᱮᱦᱚᱸ ᱫᱚᱧ ᱵᱟᱰᱟᱭ ᱜᱮᱭᱟ᱾ ᱪᱮᱫ ᱞᱮᱠᱟᱛᱮ ᱠᱟᱭᱫᱟ ᱠᱤᱪᱷᱩ ᱨᱮᱦᱚᱸ ᱛᱚ ᱵᱟᱲᱟᱭ, ᱠᱤᱪᱷᱩ ᱨᱮ ᱛᱚ ᱮᱜᱽᱨᱤ ᱫᱚ ᱦᱩᱭᱩᱜ ᱜᱮᱭᱟ, ᱪᱮᱫᱟᱜ ᱵᱟᱝ ᱜᱮ? ᱪᱮᱫᱟᱜ ᱵᱟᱹᱠᱤᱱ ᱢᱟᱱᱟᱣ ᱟᱹᱠᱤᱱ? ᱢᱟᱱᱟᱣ ᱟᱹᱠᱤᱱ, ᱵᱟᱝ ᱢᱟᱱᱟᱣ ᱨᱮᱱᱟᱜ ᱪᱮᱫ ᱦᱩᱭ ᱠᱟᱱᱟ? ᱢᱟᱱᱟᱣ ᱦᱩᱭᱩᱜᱼᱟ, ᱱᱚᱣᱟ ᱜᱮᱛᱚ, ᱢᱟᱱᱟᱣ ᱦᱚᱪᱚ ᱦᱩᱭᱩᱜᱼᱟ᱾ ᱪᱮᱫᱟᱜ ᱞᱟᱞ ᱥᱚᱨᱮᱱ? ᱮᱱᱛᱷᱚᱱᱤ, ᱡᱚᱦᱟᱨ ᱜᱮ᱾ ᱦᱮᱸ, ᱢᱳᱵᱟᱭᱤᱞ ᱠᱚᱞ᱾ ᱥᱤᱛᱩᱝ ᱠᱟᱱ ᱜᱮᱭᱟ, ᱚᱱᱟ ᱠᱷᱟᱹᱛᱤᱨ ᱜᱮᱛᱚ ᱛᱮᱦᱮᱧ ᱢᱟ ᱚᱲᱟᱜ ᱨᱮᱜᱮ ᱢᱤᱱᱟᱹᱧᱟ᱾ ᱵᱟᱹᱧ ᱪᱟᱞᱟᱣ ᱠᱟᱱᱟ ᱚᱠᱟ ᱥᱮᱱ ᱦᱚᱸ ᱛᱮᱦᱮᱧ ᱢᱟ᱾ ᱥᱚᱱᱛᱳᱥ ᱠᱩᱢᱟᱨ, ᱡᱚᱦᱟᱨ ᱜᱮ, ᱪᱮᱫ ᱞᱮᱠᱟ ᱢᱮᱱᱟᱜ ᱵᱚᱱᱟ? ᱪᱮᱫᱟᱜ ᱞᱟᱞ ᱥᱚᱨᱮᱱ? ᱱᱚᱝᱠᱟ ᱠᱟᱛᱷᱟ ᱫᱚ ᱪᱮᱫᱟᱜ ᱮᱢ ᱞᱟᱹᱭᱮᱜᱼᱟ? ᱵᱟᱝ ᱢᱮᱨᱮᱡᱽ ᱜᱮ ᱵᱷᱟᱜᱮᱭᱟ ᱵᱟᱝ? ᱥᱮ ᱠᱮ ᱥᱮᱭ, ᱢᱟᱱᱮ ᱪᱮᱫ, ᱚᱠᱟ ᱫᱤᱠ ᱛᱷᱮᱠᱮᱢ ᱞᱟᱹᱭ ᱠᱮᱜᱼᱟ ᱱᱟ, ᱚᱱᱟ ᱫᱚ ᱵᱟᱹᱧ ᱵᱩᱡᱷᱟᱹᱣ ᱫᱟᱲᱮ ᱠᱟᱜᱼᱟ ᱱᱟ᱾ ᱵᱟᱝ ᱜᱮ, ᱥᱚᱱᱛᱳᱥ ᱠᱩᱢᱟᱨ, ᱟᱹᱣᱨᱤᱭᱟ᱾ ᱟᱯᱮ ᱯᱮ ᱡᱚᱢ ᱵᱟᱲᱟ ᱠᱮᱜᱼᱟ? ᱥᱩᱵᱷᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱢ ᱚᱠᱟ ᱠᱷᱚᱱᱮᱢ ᱞᱟᱹᱭᱮᱜᱼᱟ? ᱦᱚᱯᱚᱱ ᱵᱟᱹᱵᱩ ᱚᱯᱷᱤᱥᱤᱭᱟᱞ, ᱟᱹᱣᱨᱤᱭᱟ, ᱱᱤᱛᱚᱜ ᱚᱱᱟ ᱫᱤᱱ ᱫᱚ ᱟᱹᱣᱨᱤ ᱥᱮᱴᱮᱨᱚᱜᱼᱟ᱾ ᱵᱟᱝᱜᱮ, ᱡᱷᱚᱛᱚ ᱠᱤᱪᱷᱩ ᱡᱩᱫᱤ ᱟᱢ ᱡᱩᱫᱤ ᱴᱷᱤᱠ ᱢᱚᱛᱚ ᱡᱩᱫᱤ ᱚᱲᱟᱜ ᱦᱚᱲᱟᱜ ᱡᱷᱚᱛᱚ ᱠᱤᱪᱷᱩ, ᱢᱟᱱᱮ, ᱩᱠᱩ ᱡᱤᱱᱤᱥᱴᱟᱜ ᱡᱟᱛᱮ ᱟᱞᱚ ᱛᱟᱦᱮᱱ ᱢᱟ, ᱛᱟᱦᱞᱮ ᱠᱷᱟᱱ ᱜᱮ ᱡᱷᱚᱛᱚ ᱠᱤᱪᱷᱩ ᱴᱷᱤᱠ ᱛᱟᱦᱮᱱᱟ᱾ ᱪᱮᱫᱟᱜ ᱵᱟᱝ ᱜᱮ? ᱪᱮᱫᱟᱜ ᱵᱟᱠᱚ ᱪᱤᱱᱛᱟᱹᱭ ᱜᱮᱭᱟ ᱠᱚ? ᱤᱧᱟᱹᱜ ᱠᱟᱛᱷᱟ ᱦᱩᱭᱩᱜ ᱠᱟᱱᱟ, ᱢᱟᱢᱤ ᱯᱟᱯᱟ ᱫᱚ ᱚᱠᱚᱭ ᱠᱷᱟᱹᱛᱤᱨ? ᱱᱤᱡᱮᱨ ᱠᱷᱟᱹᱛᱤᱨ ᱜᱮᱛᱚ᱾ ᱛᱚ ᱢᱟᱢᱤ ᱯᱟᱯᱟ ᱡᱩᱫᱤ, ᱟᱢ ᱡᱩᱫᱤ ᱵᱟᱢ, ᱩᱱᱠᱤᱱ ᱡᱩᱫᱤ ᱵᱟᱢ ᱵᱩᱡᱷᱟᱹᱣ ᱦᱚᱪᱚ ᱫᱟᱲᱮᱭᱟᱠᱤᱱᱟ, ᱛᱟᱦᱞᱮ ᱪᱮᱫ ᱞᱮᱠᱟ ᱱᱚᱣᱟ ᱠᱟᱛᱷᱟ ᱫᱚ? ᱵᱩᱡᱷᱟᱹᱣ ᱦᱚᱪᱚ ᱦᱩᱭᱩᱜᱼᱟ᱾ ᱥᱚᱝᱠᱷᱟ ᱵᱟᱱᱟᱢ ᱪᱮᱫ ᱭᱟ? ᱦᱚᱭ ᱡᱟᱯᱞᱟᱭ ᱟᱠᱟᱨ ᱵᱟᱝ? ᱵᱩᱡᱷᱟᱹᱣ ᱦᱚᱪᱚ ᱦᱩᱭᱩᱜᱼᱟ ᱥᱮ᱾ ᱟᱪᱪᱷᱟ, ᱦᱮᱸ, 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 ᱢᱤᱫᱴᱟᱝ ᱮᱢ ᱟᱯᱞᱳᱰ ᱞᱮᱫ ᱫᱚ, ᱚᱱᱟ ᱢᱟ ᱱᱤᱭᱩᱡᱽ ᱨᱮᱱᱟᱜ ᱠᱟᱛᱷᱟᱢ ᱞᱟᱹᱭᱮᱜᱼᱟ᱾ ᱚᱱᱟ ᱫᱚ ᱪᱮᱫ ᱦᱚᱸ, ᱚᱱᱟ ᱫᱚ ᱱᱤᱭᱩᱡᱽ ᱨᱮᱱᱟᱜ ᱠᱟᱛᱷᱟᱢ ᱞᱟᱹᱭᱮᱜᱼᱟ᱾ ᱦᱮᱸ, ᱚᱱᱟ ᱫᱚ ᱱᱤᱭᱩᱡᱽ ᱨᱮᱱᱟᱜ ᱠᱟᱛᱷᱟᱢ ᱞᱟᱹᱭᱮᱜᱼᱟ᱾ ᱡᱷᱚᱛᱚ ᱠᱤ ᱚᱱᱠᱟ ᱠᱤ ᱥᱚᱢᱟᱱᱟ ᱠᱚ? ᱡᱷᱚᱛᱚ ᱦᱚᱲ ᱫᱚ ᱵᱟᱠᱚ ᱥᱚᱢᱟᱱᱟ ᱥᱮ, ᱞᱟᱞ ᱥᱚᱨᱮᱱ᱾ ᱮᱜᱽᱨᱤᱜ ᱜᱮᱭᱟ ᱠᱚ ᱦᱟᱸᱥᱫᱟ ᱵᱚᱭᱮᱥ, ᱪᱮᱫᱟᱜ ᱵᱟᱝ ᱜᱮ? ᱨᱟᱹᱡᱤ ᱦᱚᱪᱚ ᱦᱩᱭᱩᱜᱼᱟ᱾ ᱡᱮᱠᱷᱟᱱᱮ ᱠᱩᱲᱤ ᱜᱤᱫᱽᱨᱟᱹ ᱦᱟᱜ ᱠᱚ, ᱛᱟᱨᱯᱚᱨ ᱜᱤᱫᱽᱨᱟᱹ ᱠᱚᱣᱟᱜ, ᱢᱟᱱᱮ, ᱠᱚᱲᱟ ᱜᱤᱫᱽᱨᱟᱹ ᱠᱩᱲᱤ ᱜᱤᱫᱽᱨᱟᱹ ᱡᱮᱠᱷᱟᱱᱮ, ᱢᱟᱱᱮ, ᱟᱠᱚ ᱠᱷᱚᱡᱟ ᱠᱚ ᱚᱸᱰᱮ ᱜᱮᱥᱮ, ᱦᱮᱸ ᱥᱮ? ᱞᱟᱹᱭ ᱢᱮ, ᱨᱤᱛᱮᱥ, ᱟᱢ ᱢᱟ ᱪᱮᱫ ᱦᱚᱸ ᱜᱮ ᱵᱟᱢ ᱞᱟᱹᱭᱮᱫ ᱫᱚ, ᱥᱚᱧᱡᱚᱭ᱾ ᱥᱚᱧᱡᱚᱭ, ᱟᱢ ᱢᱟᱢ ᱡᱟᱹᱯᱤᱫ ᱠᱮᱫ ᱫᱚ᱾ ᱵᱟᱝ ᱜᱮ, ᱯᱟᱵᱡᱤ ᱠᱚᱫᱚ ᱵᱟᱹᱧ ᱠᱷᱮᱞ ᱜᱮᱭᱟ, ᱢᱳᱵᱟᱭᱤᱞ ᱠᱚ, ᱚᱱᱟ ᱠᱷᱮᱞ ᱨᱮᱱᱟᱜ ᱴᱟᱭᱤᱢ ᱜᱮ ᱵᱟᱹᱪᱩᱜ ᱟᱹᱱᱤᱡ, ᱯᱟᱵᱡᱤ ᱢᱟᱵᱡᱤ ᱠᱚᱫᱚ ᱵᱟᱹᱧ ᱠᱷᱮᱞ ᱜᱮᱭᱟ᱾ ᱧᱮᱞ ᱟᱠᱟᱫ ᱟᱢ, ᱚᱱᱟ ᱠᱟᱛᱷᱟ ᱜᱮᱛᱚᱢ ᱞᱟᱹᱭᱮᱜᱼᱟ, ᱥᱚᱱᱛᱳᱥ, ᱥᱚᱨᱤ, ᱥᱚᱱᱛᱳᱥ ᱞᱟᱞ, ᱢᱟᱱᱮ, ᱚᱱᱟ ᱠᱟᱛᱷᱟ ᱜᱮᱛᱚᱢ ᱞᱟᱹᱭᱮᱜᱼᱟ, ᱡᱮᱴᱟ ᱦᱩᱭᱩᱜ ᱠᱟᱱᱟ ᱱᱤᱭᱩᱡᱽ ᱨᱮ ᱟᱢᱮᱢ ᱮᱢ ᱟᱠᱟᱫᱼᱟ᱾ ᱧᱮᱞ ᱟᱠᱟᱫ ᱜᱤᱭᱟᱹᱧ ᱚᱱᱟ ᱢᱟ, ᱡᱷᱚᱛᱚ ᱦᱚᱲ ᱫᱚ ᱵᱟᱠᱚ ᱥᱚᱢᱟᱱᱟ᱾ ᱟᱪᱪᱷᱟ, ᱟᱪᱪᱷᱟ, ᱚᱱᱟ, ᱦᱮᱸ᱾ ᱥᱩᱵᱷᱚᱢ ᱵᱟᱥᱠᱮ, ᱡᱚᱦᱟᱨ ᱜᱮ᱾ ᱦᱟᱸᱥᱫᱟ ᱵᱟᱹᱵᱩ, ᱟᱹᱰᱤ ᱞᱚᱜᱚᱱ ᱜᱮ ᱫᱚ, ᱟᱹᱰᱤ ᱞᱚᱜᱚᱱ ᱜᱮ ᱫᱚ᱾ ᱠᱟᱨᱱᱟ ᱢᱟᱹᱡᱷᱤ, ᱛᱟᱨᱯᱚᱨ ᱚᱱᱛᱮ, ᱪᱮᱫ ᱠᱚ ᱞᱟᱹᱭᱟ, ᱦᱮᱨᱮᱫ ᱠᱚ ᱦᱩᱭᱩᱜ ᱠᱟᱱᱟ ᱥᱮ ᱵᱟᱝ ᱜᱮ? ᱡᱚᱢ ᱵᱟᱲᱟ ᱠᱮᱜ ᱟᱢ ᱥᱮ ᱵᱟᱝ ᱜᱮ ᱛᱟᱨᱟᱥ? ᱠᱩᱞᱤ ᱠᱮᱫ ᱢᱤᱭᱟᱹᱧ, ᱵᱟᱢ ᱞᱟᱹᱭ ᱞᱮᱜᱼᱟ᱾ ᱢᱚᱱᱤᱴᱟᱨ ᱟᱨ ᱮᱠᱴᱤ ᱱᱟᱢ ᱠᱤ? ᱚᱱᱟ ᱪᱮᱫ? BDU᱾ ᱚ, ᱦᱮᱲᱦᱮᱫ ᱠᱚᱫᱚ ᱵᱟᱝ ᱦᱩᱭᱩᱜ ᱠᱟᱱᱟ ᱵᱟᱝ? ᱟᱞᱮ ᱱᱚᱛᱮ ᱟᱫᱚ ᱩᱱᱟᱹᱜ ᱜᱷᱟᱹᱲᱤᱡ ᱨᱮᱸᱜᱮᱡ ᱛᱮᱢ ᱛᱟᱦᱮᱸ ᱠᱟᱱᱟ? BD লিখলে হবে? ᱟᱪᱪᱷᱟ, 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 ᱪᱚᱞᱚ, ᱱᱟᱯᱟᱭ ᱠᱟᱛᱷᱟ ᱠᱟᱱᱟ ᱥᱚᱧᱡᱚᱭ, ᱚᱱᱟ ᱦᱚᱸ᱾ ᱥᱚᱦᱚᱡ ᱥᱟᱱᱟᱭᱮᱫ ᱢᱮᱭᱟ᱾ CPU ᱵᱟᱱᱟᱱ ᱪᱮᱫ? ᱢᱳᱵᱟᱭᱤᱞ ᱨᱮᱱᱟᱜ ᱜᱮᱢ ᱴᱷᱮᱢ ᱠᱚᱫᱚ ᱵᱟᱫ ᱠᱟᱜ ᱛᱟᱵᱚ ᱯᱮ᱾ ᱤᱧ ᱫᱚ ᱢᱳᱵᱟᱭᱤᱞ ᱨᱮᱱᱟᱜ ᱠᱳᱱᱳ ᱜᱮᱢ ᱜᱮ ᱵᱟᱹᱧ ᱠᱩᱥᱤᱭᱟᱜ ᱜᱮᱭᱟ᱾ ᱯᱨᱚᱛᱷᱚᱢᱚᱛᱚ ᱠᱟᱛᱷᱟ, ᱤᱧᱟᱹᱜ ᱯᱷᱮᱵᱟᱨᱮᱴ ᱡᱮᱴᱟ ᱢᱟᱱᱮ ᱜᱮᱢ ᱠᱟᱱ ᱛᱤᱧᱟᱹ, ᱥᱮᱴᱟ ᱦᱩᱭᱩᱜ ᱠᱟᱱᱟ ᱯᱷᱩᱴᱵᱚᱞ, ᱚᱱᱟ ᱡᱟᱹᱥᱛᱤᱧ ᱠᱩᱥᱤᱭᱟᱜ ᱛᱟᱦᱮᱸᱫ᱾ ᱱᱟᱯᱟᱭ ᱠᱟᱛᱷᱟ ᱠᱟᱱᱟ ᱥᱚᱧᱡᱚᱭ᱾ ᱟᱪᱪᱷᱟ, ᱟᱫᱚ ᱵᱟᱥ ᱫᱚ ᱵᱟᱠᱚ ᱛᱤᱸᱜᱩᱭ ᱜᱮᱛᱮ ᱛᱟᱨᱟᱥ? ᱪᱮᱫ ᱠᱟᱱᱟ? ᱦᱟᱸᱥᱫᱟ, ᱤᱧ ᱫᱚ ᱯᱷᱩᱴᱵᱚᱞ ᱜᱮ ᱡᱟᱹᱥᱛᱤ ᱫᱚ᱾ ᱟᱪᱪᱷᱟ᱾ ᱦᱟᱸᱥᱫᱟ ᱵᱟᱹᱵᱩ, ᱥᱩᱵᱷᱚᱢ ᱵᱟᱥᱠᱮ, ᱟᱪᱪᱷᱟ᱾ ᱪᱚᱞᱚ, ᱛᱚ ᱪᱮᱫ ᱞᱮᱠᱟ ᱢᱮᱱᱟᱜ ᱢᱮᱭᱟ? ᱟᱪᱪᱷᱟ, ᱡᱚᱢ ᱫᱚ ᱚᱲᱟᱜ ᱥᱮᱴᱮᱨ ᱠᱟᱛᱮ, ᱪᱚᱞᱚ, ᱟᱹᱰᱤ ᱱᱟᱯᱟᱭ᱾ ᱦᱤᱱᱫᱩ ᱢᱟᱱᱰᱤ, ᱡᱚᱦᱟᱨ ᱜᱮ, ᱚᱠᱟ ᱠᱷᱚᱱ ᱵᱚᱱ ᱞᱟᱹᱭᱮᱜᱼᱟ? ᱟᱪᱪᱷᱟ, ᱡᱟᱹᱯᱤᱫ ᱦᱤᱡᱩᱜᱼᱟ ᱵᱟᱝ? ᱜᱩᱰ ᱱᱟᱭᱤᱴ ᱞᱟᱹᱭ ᱞᱮᱱᱠᱷᱟᱱ ᱡᱟᱹᱯᱤᱫ ᱦᱤᱡᱩᱜᱼᱟ᱾ ᱱᱟᱯᱟᱭ ᱠᱟᱛᱷᱟ ᱠᱟᱱᱟ ᱚᱱᱟ ᱦᱚᱸ᱾ ᱰᱟᱝᱜᱤ ᱥᱟᱦᱩ, ᱡᱚᱦᱟᱨ ᱜᱮ᱾ ᱟᱪᱪᱷᱟ, 11:30ᱴᱟ ᱠᱚᱛᱮ ᱵᱟᱝ? ᱯᱷᱩᱴᱵᱚᱞ ᱜᱮ᱾ ᱵᱟᱝᱜᱮ, ᱵᱟᱝᱜᱮ, ᱚᱱᱟ ᱫᱚ ᱵᱟᱝᱜᱮ᱾ ᱟᱨ ᱡᱮᱴᱟ ᱦᱩᱭᱩᱜ ᱠᱟᱱᱟ, ᱪᱮᱫ ᱠᱚ ᱞᱟᱹᱭᱟ, ᱢᱟᱱᱮ, ᱞᱟᱞ ᱥᱚᱨᱮᱱ, ᱢᱟᱱᱮ, ᱞᱩᱰᱩ ᱠᱚᱫᱚ ᱵᱟᱝᱜᱮ᱾ ᱞᱩᱰᱩ ᱦᱚᱸ ᱵᱟᱹᱧ ᱠᱩᱥᱤᱭᱟᱜ ᱜᱮᱭᱟ, ᱡᱟᱥᱴ ᱚᱱᱞᱟᱭᱤᱱ ᱠᱳᱱᱳ ᱜᱮᱢ ᱜᱮ ᱵᱟᱹᱧ ᱠᱩᱥᱤᱭᱟᱜ ᱜᱮᱭᱟ ᱤᱧ᱾ ᱤᱧ ᱵᱟᱹᱲᱤᱡ ᱚᱱᱟ ᱠᱚ ᱡᱤᱱᱤᱥ ᱢᱤᱫᱴᱟᱝ, ᱢᱟᱱᱮ ᱪᱮᱫ ᱤᱧ ᱞᱟᱹᱭᱟ, ᱢᱤᱫᱴᱮᱱ ᱡᱷᱩᱸᱠᱤ ᱴᱟᱭᱤᱯ ᱞᱮᱠᱟ᱾ ᱢᱤᱫ ᱡᱚᱠᱷᱟ ᱡᱩᱫᱤ ᱡᱷᱩᱸᱠᱤᱜ ᱟᱢ, ᱛᱟᱦᱞᱮ ᱚᱱᱟᱨᱮ ᱟᱹᱰᱤ ᱜᱟᱱ ᱠᱤᱪᱷᱩ, ᱟᱪᱪᱷᱟ, ᱚᱱᱟ ᱡᱚᱠᱷᱚᱱᱮᱢ ᱠᱷᱮᱞᱟ, ᱱᱤᱭᱟᱹ ᱴᱩᱠᱩ ᱦᱚᱸᱧ ᱟᱸᱡᱚᱢ ᱟᱠᱟᱫᱼᱟ ᱡᱮ ᱚᱱᱟ ᱡᱟᱦᱟᱸ ᱟᱢᱟᱜ ᱡᱟᱦᱟᱸ ᱱᱟᱢᱵᱟᱨ, ᱛᱚ ᱚᱱᱟ ᱱᱟᱢᱵᱟᱨ ᱥᱟᱞᱟᱜ ᱤᱧᱟᱹᱜ ᱫᱚ ᱟᱹᱰᱤ ᱜᱟᱱ ᱠᱤᱪᱷᱩ ᱮᱴᱟᱪᱢᱮᱱᱴ ᱢᱮᱱᱟᱜᱼᱟ ᱟᱹᱱᱤᱡ, ᱛᱚ ᱚᱱᱟ ᱠᱷᱟᱹᱛᱤᱨ ᱟᱫᱚ ᱤᱧ ᱫᱚ ᱵᱟᱹᱧ ᱠᱷᱮᱞ ᱜᱮᱭᱟ, ᱠᱳᱱᱳ ᱜᱮᱢ ᱴᱷᱮᱢ ᱜᱮ ᱵᱟᱹᱧ ᱠᱷᱮᱞ ᱜᱮᱭᱟ᱾ ᱩᱱᱟᱹᱜ ᱨᱤᱠᱥ ᱪᱮᱫᱟᱜ ᱤᱧ ᱦᱟᱛᱟᱣᱟ? ᱱᱤᱭᱟᱹ᱾ ᱟᱨ ᱮᱢᱱᱤ ᱜᱮᱢ ᱠᱚᱫᱚ ᱯᱷᱩᱴᱵᱚᱞ, ᱟᱨ ᱡᱩᱫᱤ ᱵᱟᱹᱵᱩ ᱛᱟᱠᱚ ᱠᱚ ᱦᱤᱡᱩᱜ ᱠᱷᱟᱱᱮ, ᱢᱟᱹᱭ ᱛᱟᱠᱚ ᱠᱚ ᱦᱤᱡᱩᱜ ᱠᱷᱟᱱᱮ, ᱛᱚ ᱟᱫᱚ ᱡᱟᱹᱥᱛᱤ ᱯᱚᱨᱤᱢᱟᱱᱮ ᱠᱮᱨᱟᱢ ᱠᱷᱮᱞ ᱦᱩᱭᱩᱜ ᱛᱟᱦᱮᱸᱫ, ᱠᱮᱨᱟᱢ ᱵᱳᱨᱰ᱾ ᱵᱷᱟᱹᱜᱤ ᱠᱷᱮᱞ ᱛᱟᱦᱮᱸᱫ ᱚᱱᱟ ᱫᱚ, ᱟᱨᱚ ᱫᱩᱲᱩᱵ ᱫᱩᱲᱩᱵ᱾ ᱟᱥᱤᱥ, ᱡᱚᱦᱟᱨ ᱜᱮ, thank you. ᱟᱪᱪᱷᱟ, ᱜᱟᱯᱟ ᱠᱷᱚᱱ ᱰᱤᱭᱩᱴᱤ? ᱟᱪᱪᱷᱟ, ᱪᱚᱞᱚ᱾ ᱛᱚ ᱡᱚᱠᱷᱚᱱ ᱴᱟᱭᱤᱢ ᱧᱟᱢᱟᱢ, ᱢᱳᱵᱟᱭᱤᱞ ᱠᱚᱞ, ᱛᱚ ᱟᱨᱚ ᱦᱤᱡᱩᱜ ᱢᱮ ᱱᱟ᱾ ᱪᱮᱫ ᱠᱷᱟᱹᱛᱤᱨ? ᱨᱟᱹᱜᱤ ᱨᱮᱱᱟᱜ ᱫᱚ ᱪᱮᱫ ᱠᱷᱟᱹᱛᱤᱨ? ᱱᱚᱣᱟ ᱫᱚ ᱨᱟᱹᱜᱤ ᱨᱮᱱᱟᱜ ᱠᱟᱛᱷᱟ ᱫᱚ ᱵᱟᱝ ᱠᱟᱱᱟ ᱥᱮ, ᱥᱚᱧᱡᱚᱭ? ᱱᱚᱣᱟ ᱫᱚ ᱟᱵᱚ ᱥᱩᱨ ᱥᱩᱯᱩᱨ ᱦᱚᱲ ᱠᱟᱱᱟ ᱵᱚᱱ, ᱱᱚᱣᱟ ᱫᱚ ᱨᱟᱹᱜᱤ ᱨᱮᱱᱟᱜ ᱠᱳᱱᱳ ᱠᱟᱛᱷᱟ ᱜᱮ ᱵᱟᱝ ᱠᱟᱱᱟ᱾ ᱢᱤᱫᱴᱟᱝ ᱦᱚᱲ ᱡᱚᱠᱷᱚᱱ ᱥᱟᱯᱳᱨᱴ ᱛᱟᱭ ᱫᱚᱨᱠᱟᱨ, ᱛᱚ ᱚᱵᱚᱥᱥᱳᱭ ᱡᱟᱦᱟᱸᱭ ᱥᱩᱨ ᱥᱩᱯᱩᱨ ᱨᱮ ᱛᱟᱦᱮᱱᱟᱵᱚᱱ, ᱛᱚ ᱥᱟᱯᱳᱨᱴ ᱛᱚ ᱮᱢ ᱫᱚᱨᱠᱟᱨ ᱠᱟᱱᱟ ᱥᱮ᱾ ᱟᱪᱪᱷᱟ, ᱯᱟᱱᱤ ᱵᱳᱛᱚᱞ, ᱟᱪᱪᱷᱟ, ᱪᱚᱞᱚ, ᱱᱟᱯᱟᱭ ᱠᱟᱛᱷᱟ ᱠᱟᱱᱟ, ᱪᱚᱞᱚ, ᱚᱱᱟ ᱛᱮᱜᱮ᱾ ᱵᱟᱹᱧ ᱵᱩᱡᱷᱟᱹᱣ ᱞᱮᱜᱼᱟ, ᱠᱟᱨᱱᱟ ᱢᱟᱹᱡᱷᱤ᱾ ᱟᱞᱟᱠ, ᱡᱚᱦᱟᱨ ᱜᱮ᱾ ᱟᱯᱱᱤ, ᱡᱚᱦᱟᱨ ᱜᱮ᱾ ᱚᱠᱟ ᱠᱷᱚᱱ ᱵᱚᱱ ᱞᱟᱹᱭᱮᱜᱼᱟ? लड़का ग्रेजुएट पास है और लड़की 8 पास, तो मम्मी पापा को कैसे मनाएंगे? ᱫᱮᱠᱷᱚ, ᱡᱮᱴᱟ ᱪᱮᱫᱟᱜ ᱵᱟᱠᱚ ᱢᱟᱱᱟᱣᱟ? ᱠᱚ ᱢᱟᱱᱟᱣ ᱫᱚᱨᱠᱟᱨ᱾ ᱠᱚᱲᱟ ᱜᱤᱫᱽᱨᱟᱹ ᱟᱢᱤᱡ ᱦᱚᱯᱚᱱ ᱡᱩᱫᱤ ᱦᱟᱸᱥᱫᱟ ᱵᱚᱭᱮᱥ, ᱠᱟᱛᱷᱟ ᱦᱩᱭᱩᱜ ᱠᱟᱱᱟ ᱡᱮ ᱱᱤᱡᱮᱨᱤᱡ ᱦᱚᱯᱚᱱ ᱡᱩᱫᱤ ᱠᱩᱥᱤ ᱠᱟᱱᱟᱭ, ᱟᱫᱚ ᱚᱱᱟᱨᱮ ᱟᱫᱚ ᱟᱢ ᱵᱟᱢ ᱠᱩᱥᱤᱜᱼᱟ? ᱥᱟᱨᱟ ᱡᱤᱵᱚᱱ ᱛᱚ ᱱᱟᱜ ᱩᱱᱤ ᱠᱩᱲᱤ ᱛᱚ ᱵᱟᱭ ᱡᱚᱢ ᱦᱚᱪᱚᱭᱮᱭᱟᱭ, ᱩᱱᱤ ᱟᱡᱤᱡ ᱠᱚᱲᱟ ᱜᱤᱫᱽᱨᱟᱹ ᱜᱮ ᱱᱟᱜ ᱮ ᱡᱚᱢ ᱦᱚᱪᱚᱭᱮᱭᱟᱭ᱾ ᱛᱟᱦᱚᱞᱮ ᱠᱷᱟᱱ ᱫᱚ ᱩᱱᱤᱭᱟᱜ ᱤᱭᱟᱹ ᱥᱟᱞᱟᱜ ᱫᱚ ᱪᱮᱫ, ᱢᱟᱱᱮ ᱠᱩᱲᱤ ᱦᱚᱯᱚᱱᱟᱜ ᱥᱟᱞᱟᱜ ᱫᱚ ᱪᱮᱫ? ᱢᱮᱠᱥᱤᱢᱟᱢ ᱱᱤᱝᱠᱟᱹ ᱴᱟᱭᱤᱢ ᱦᱩᱭᱩᱜ ᱠᱟᱱ ᱜᱮᱭᱟ᱾ ᱡᱷᱚᱛᱚ ᱦᱚᱲ ᱨᱤᱱ ᱟᱭᱳ ᱵᱟᱵᱟ ᱫᱚ ᱵᱟᱠᱚ ᱵᱩᱡᱷᱟᱹᱣ ᱦᱚᱪᱚ ᱫᱟᱲᱮᱭᱟᱠᱚ ᱜᱮᱭᱟ ᱠᱚ᱾ ᱟᱨ thank you. ᱦᱮᱸ, ᱰᱤᱥᱴᱨᱤᱠ ᱞᱮᱵᱮᱞ ᱫᱚᱧ ᱦᱮᱡ ᱟᱠᱟᱱᱟ᱾ ᱦᱮᱸ, ᱰᱤᱥᱴᱨᱤᱠ ᱫᱚᱧ ᱮᱱᱮᱡ ᱟᱠᱟᱫ ᱜᱮᱭᱟ, ᱚᱱᱟ ᱫᱚ ᱮᱛᱷᱞᱮᱴᱤᱠᱥ, ᱠᱟᱨᱱᱟ ᱢᱟᱹᱡᱷᱤ, ᱚᱱᱟ ᱫᱚ ᱮᱛᱷᱞᱮᱴᱤᱠᱥ ᱰᱤᱥᱴᱨᱤᱠ ᱞᱮᱵᱮᱞ ᱨᱮ᱾ ᱰᱤᱥᱴᱨᱤᱠ ᱨᱮᱫᱚᱧ ᱠᱷᱮᱞ ᱟᱠᱟᱫ ᱜᱮᱭᱟ, ᱠᱟᱨᱱᱟ ᱢᱟᱹᱡᱷᱤ᱾ ᱵᱤᱡᱚᱭ, ᱡᱚᱦᱟᱨ ᱜᱮ᱾ 3 ᱢᱟᱱᱛᱷ᱾ ᱟᱪᱪᱷᱟ, 3 ᱢᱟᱱᱛᱷ, ᱟᱪᱪᱷᱟ, ᱟᱪᱪᱷᱟ᱾ ᱛᱚ ᱡᱚᱠᱷᱚᱱ ᱴᱟᱭᱤᱢ ᱵᱤᱱ ᱧᱟᱢᱟ ᱢᱳᱵᱟᱭᱤᱞ ᱠᱚ, ᱛᱚᱠᱷᱚᱱ ᱦᱤᱡᱩᱜ ᱛᱟᱵᱚᱱ ᱵᱤᱱ᱾ ᱟᱪᱪᱷᱟ, ᱟᱵᱱᱤ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱟᱢ ᱫᱚ ᱚᱠᱟ ᱠᱷᱚᱱᱮᱢ ᱞᱟᱹᱭᱮᱜᱼᱟ? ᱦᱳᱭ, ᱞᱚᱠᱠᱷᱤᱢᱚᱱᱤ, ᱪᱚᱞᱚ, ᱟᱹᱰᱤ ᱟᱹᱰᱤ ᱥᱟᱨᱦᱟᱣ᱾ ᱦᱳᱭ, ᱡᱚᱢᱟ ᱛᱷᱟᱨ ᱢᱮ᱾ ᱦᱟᱸᱥᱫᱟ ᱵᱚᱭᱮᱥ, ᱫᱮᱠᱷᱳ, ᱤᱧ ᱫᱚᱧ ᱞᱟᱹᱭᱟ ᱡᱮ ᱢᱟᱱᱟᱣ ᱦᱩᱭᱩᱜ ᱜᱮᱭᱟ, ᱵᱟᱝ ᱢᱟᱱᱟᱣ ᱠᱟᱛᱮ ᱚᱠᱟ ᱥᱮᱱᱮᱢ ᱪᱟᱞᱟᱜᱼᱟ? ᱡᱟᱦᱟᱸ ᱛᱤᱱᱟᱹᱜ ᱜᱮ ᱯᱟᱲᱦᱟᱣ ᱠᱚᱢ ᱦᱚᱪᱚᱱᱚᱜ, ᱢᱮᱱ ᱦᱩᱭᱩᱜ ᱠᱟᱱᱟ ᱱᱤᱡᱮᱨᱟᱜ ᱜᱩᱱ᱾ ᱜᱩᱱ, ᱟᱹᱰᱤᱜᱟᱱ ᱦᱚᱲ ᱠᱚ ᱪᱤᱱᱛᱟᱹᱭ, ᱟᱹᱰᱤᱜᱟᱱ ᱢᱟᱱᱮ ᱯᱮᱨᱮᱱᱴᱥ ᱢᱮᱱᱟᱜ ᱠᱚᱣᱟ ᱡᱮᱴᱟ ᱠᱚ ᱪᱤᱱᱛᱟᱹᱭᱟᱠᱚ, ᱦᱮᱸ, ᱤᱧᱤᱡ ᱠᱚᱲᱟ ᱜᱤᱫᱽᱨᱟᱹ ᱩᱱᱟᱹᱜ ᱮ ᱯᱟᱲᱦᱟᱣ ᱠᱟᱱᱟᱭ ᱟᱨ ᱠᱩᱲᱤ ᱜᱤᱫᱽᱨᱟᱹ ᱱᱤᱱᱟᱹᱜ, ᱱᱚᱣᱟ ᱫᱚ ᱥᱚᱵᱷᱟ ᱫᱚ ᱵᱟᱭ ᱮᱢᱟᱭ᱾ ᱵᱟᱴ ᱟᱹᱰᱤᱜᱟᱱ ᱯᱮᱨᱮᱱᱴᱥ ᱢᱮᱱᱟᱜ ᱠᱚᱣᱟ ᱡᱮ ᱜᱩᱱ ᱠᱚ ᱵᱤᱪᱟᱹᱨ ᱟᱠᱟᱫ, ᱜᱩᱱ ᱠᱚ ᱵᱤᱪᱟᱹᱨᱟᱠᱚ᱾ ᱟᱨ ᱟᱫᱷᱟᱱ ᱯᱮᱨᱮᱱᱴᱥ ᱢᱮᱱᱟᱜ ᱠᱚᱣᱟ ᱡᱮᱴᱟ ᱦᱩᱭᱩᱜ ᱠᱟᱱᱟ ᱛᱤᱱᱟᱹᱜ ᱴᱟᱢ ᱯᱟᱲᱦᱟᱣ ᱠᱟᱱᱟ, ᱛᱟᱨᱯᱚᱨ ᱦᱩᱭᱩᱜ ᱠᱟᱱᱟ ᱪᱮᱨᱦᱟᱢ ᱧᱮᱞᱚᱜᱼᱟ ᱥᱮ ᱵᱟᱝᱟ, ᱜᱩᱱ ᱡᱩᱫᱤ ᱢᱮᱱᱟᱜ ᱛᱟᱢ ᱠᱷᱟᱱ, ᱪᱮᱨᱦᱟ ᱵᱟᱹᱪᱩᱜ ᱛᱟᱢᱟ, ᱪᱮᱨᱦᱟ ᱡᱩᱫᱤ ᱢᱮᱱᱟᱜ ᱛᱟᱢ ᱠᱷᱟᱱ, ᱛᱟᱦᱚᱞᱮ ᱠᱷᱟᱱ ᱫᱚ ᱚᱞᱚᱜ ᱯᱟᱲᱦᱟᱣ ᱵᱟᱹᱪᱩᱜ ᱛᱟᱢᱟ, ᱱᱤᱝᱠᱟᱹᱱᱟᱜ ᱦᱚᱸ ᱢᱮᱱᱟᱜ ᱟᱠᱟᱜᱼᱟ᱾ হ্যাঁ, রোহন, হ্যাঁ, আমি সান্তালি, আমি সান্তালি দিয়ে কথা বলছি, তাই তুমি বুঝতে পারছো না। রোহন, তুমি কোথা থেকে বলছো? সুখদেব, হ্যাঁ। ᱚᱠᱟ ᱞᱮᱠᱟ ᱜᱮ ᱠᱟᱛᱷᱟ ᱦᱩᱭᱩᱜᱼᱟ? ᱵᱟᱹᱧ ᱵᱩᱡᱷᱟᱹᱣ ᱞᱮᱜᱼᱟ, ᱛᱟᱨᱟᱥ᱾ 3 ᱢᱮᱦᱱᱮ ᱵᱤᱱᱟ ᱢᱳᱵᱟᱭᱤᱞ ᱠᱮ ᱨᱮᱦᱱᱟ ᱵᱚᱦᱩᱛ ᱛᱟᱦᱮᱸ ᱦᱩᱭᱩᱜᱼᱟ ᱢᱳᱵᱟᱭᱤᱞ ᱠᱚ᱾ ᱟᱪᱪᱷᱟ, ᱩᱱᱟᱹᱜ ᱢᱟᱱᱮ, ᱟᱫᱚ ᱢᱳᱵᱟᱭᱤᱞ ᱪᱷᱟᱲᱟ ᱜᱮ᱾ ᱟᱫᱚ ᱵᱟᱹᱵᱩ ᱫᱚ ᱛᱤᱧ ᱥᱮᱬᱟ ᱜᱮᱭᱟᱭ, ᱥᱚᱧᱡᱚᱭ᱾ ᱵᱟᱹᱵᱩ ᱫᱚ ᱛᱤᱧ ᱥᱮᱬᱟ ᱜᱮᱭᱟᱭ᱾ ᱥᱩᱠᱫᱮᱵ, ᱡᱚᱦᱟᱨ ᱜᱮ᱾ ᱳᱭᱮᱥᱴ ᱵᱮᱝᱜᱚᱞ ᱟᱹᱛᱩ᱾ ᱟᱪᱪᱷᱟ, ᱚᱠᱟ ᱰᱤᱥᱴᱨᱤᱠᱴ ᱠᱷᱚᱱ ᱵᱚᱱ ᱞᱟᱹᱭᱮᱜᱼᱟ, ᱦᱚᱯᱚᱱ ᱵᱟᱹᱵᱩ? ᱵᱟᱝᱜᱮ, ᱡᱷᱚᱛᱚ ᱫᱚ ᱵᱟᱝᱜᱮ᱾ ᱥᱚᱨᱤ, ᱞᱟᱞ ᱥᱚᱨᱮᱱ, ᱡᱷᱚᱛᱚ ᱫᱚ ᱵᱟᱝᱜᱮ᱾ ᱦᱮᱸ, ᱦᱮᱸ, ᱦᱤᱡᱩᱜ ᱛᱟᱵᱚᱱ ᱯᱮ᱾ MH ᱵᱟᱹᱵᱩ, ᱚᱵᱚᱥᱥᱳᱭ᱾ ᱡᱮᱞᱟᱥ ᱨᱮᱱᱟᱜ ᱫᱚ ᱪᱮᱫ ᱠᱟᱱᱟ? ᱱᱚᱣᱟ ᱫᱚ ᱡᱮᱞᱟᱥ ᱨᱮᱱᱟᱜ ᱫᱚ ᱵᱟᱝ ᱠᱟᱱᱟ᱾ ᱱᱚᱣᱟ ᱫᱚ ᱡᱮᱞᱟᱥ, ᱦᱚᱭᱛᱳ ᱟᱢ ᱵᱩᱡᱷᱟᱹᱣ ᱦᱚᱪᱚ ᱵᱷᱩᱞ ᱟᱠᱟᱜ ᱟᱢ᱾ ᱢᱤᱫᱴᱟᱝ ᱦᱚᱲ ᱡᱮᱞᱟᱥᱚᱜ ᱟᱭ ᱪᱮᱫᱟᱜ? ᱡᱮᱞᱟᱥᱚᱜ ᱟᱠᱚ ᱩᱱᱠᱩ ᱜᱮ ᱡᱟᱦᱟᱸᱭ ᱪᱮᱛᱟᱱ ᱥᱮᱱ ᱞᱟᱦᱟᱜ ᱟᱠᱚ, ᱩᱱᱠᱩᱣᱟᱜ, ᱢᱟᱱᱮ ᱡᱟᱦᱟᱸ ᱯᱷᱮᱥ ᱨᱮ ᱡᱟᱦᱟᱸ ᱟᱨᱠᱤ, ᱡᱟᱦᱟᱸ ᱞᱟᱸᱫᱟᱴᱟᱜ ᱛᱟᱦᱮᱱ ᱛᱟᱠᱚᱣᱟ, ᱚᱱᱟ ᱦᱚᱭᱛᱳ ᱵᱟᱠᱚ ᱧᱮᱞ ᱥᱟᱦᱟ ᱫᱟᱲᱮᱭᱟᱜᱼᱟ᱾ ᱛᱚ ᱚᱱᱟ ᱠᱷᱟᱹᱛᱤᱨ ᱦᱚᱭᱛᱳ ᱚᱱᱟ ᱫᱚ ᱡᱮᱞᱟᱥ ᱦᱩᱭᱩᱜᱼᱟ᱾ ᱚᱱᱟ ᱤᱧ ᱫᱩᱧ ᱵᱟᱲᱟᱭᱟ ᱱᱤᱭᱟᱹ᱾ ᱛᱚ ᱪᱮᱫᱟᱜ ᱱᱚᱝᱠᱟ ᱫᱚ, ᱪᱮᱫᱟᱜ ᱚᱱᱠᱟ ᱫᱚ ᱵᱟᱝ ᱥᱮ? আচ্ছা, মেদিনীপুর, চলো, খুব ভালো কথা, রোহন। আর কি করো তুমি? ᱟᱪᱪᱷᱟ, ᱚᱸᱰᱮ ᱫᱚ ᱵᱟᱹᱪᱩᱜ, ᱵᱟᱦᱟᱨ ᱯᱚᱨ ᱵᱟᱝ, ᱱᱮᱴᱣᱟᱨᱠ ᱵᱟᱹᱪᱩᱜ ᱟᱹᱱᱤᱡ᱾ ᱦᱮᱸ, ᱨᱳᱦᱚᱱ, ᱦᱮᱸ, ᱵᱚᱞᱪᱤ ᱛᱚ᱾ ᱳᱠᱮ, ᱠᱮᱢᱨᱟᱡᱽ ᱠᱚᱞᱤ, ᱡᱚᱦᱟᱨ ᱜᱮ᱾ 3 ᱤᱭᱟᱨ, 3 ᱤᱭᱟᱨ ᱵᱟᱵᱟ, ᱟᱨ ᱱᱤᱛᱚᱜ ᱠᱷᱚᱱ ᱜᱮ ᱢᱳᱵᱟᱭᱤᱞ ᱨᱮᱱᱟᱜ ᱯᱚᱦᱚᱴ᱾ ᱱᱤᱭᱟᱹ ᱴᱩᱠᱩ ᱡᱮ ᱩᱱᱟᱹᱜ ᱜᱤᱫᱽᱨᱟᱹ ᱠᱷᱚᱱ ᱫᱚ ᱵᱟᱝ ᱮᱢ ᱩᱪᱤᱛ ᱢᱳᱵᱟᱭᱤᱞ ᱠᱚ᱾ ᱯᱩᱨᱩᱞᱤᱭᱟᱹ ᱠᱷᱚᱡ ᱵᱟᱝ? ᱪᱚᱞᱚ, ᱱᱟᱯᱟᱭ ᱠᱟᱛᱷᱟ᱾ ᱦᱚᱯᱚᱱ ᱵᱟᱹᱵᱩ, ᱪᱮᱫ ᱠᱚᱵᱚᱱ ᱪᱤᱠᱟᱹᱭ ᱜᱮᱭᱟ? ᱟᱨ ᱦᱟᱸᱥᱫᱟ ᱵᱳᱭ, ᱪᱮᱫᱟᱜ ᱮᱢ ᱤᱭᱟᱹ ᱠᱮᱜᱼᱟ? ᱢᱮᱥᱮᱡᱽ ᱮᱢ ᱰᱤᱞᱤᱴ ᱠᱮᱜᱼᱟ? ᱦᱮᱸ᱾ ᱠᱮᱢᱨᱟᱡᱽ ᱠᱚᱞᱤ, ᱡᱚᱦᱟᱨ ᱜᱮ᱾ ᱟᱪᱪᱷᱟ, ᱠᱟᱛᱷᱤ ᱱᱟ, ᱠᱟᱛᱷᱤ, কাঁথি তো, কাঁথি, তাই তো? না, কাঁথি না, আমার বাড়ি কাঁথি নয়, আমি হচ্ছে ওয়েস্ট বেঙ্গল থেকে বলছি, হ্যাঁ স্যার, আমি ওয়েস্ট বেঙ্গল থেকে বলছি। MH ᱵᱟᱹᱵᱩ, ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱛᱚ ᱚᱸᱰᱮ ᱪᱟᱞᱟᱣ ᱠᱟᱛᱮ ᱡᱚᱭᱮᱱᱚᱜ ᱛᱟᱵᱚ ᱯᱮ ᱥᱮ᱾ ᱠᱟᱹᱴᱤᱡ ᱨᱤᱠᱩᱭᱮᱥᱴ ᱚᱱᱟ ᱫᱚ᱾ ᱚᱵᱚᱥᱥᱳᱭ ᱯᱩᱭᱥᱟᱹ ᱠᱟᱢᱟᱣ ᱦᱚᱸ, ᱫᱮᱠᱷᱚ, ᱯᱩᱭᱥᱟᱹ ᱠᱟᱢᱟᱣ, ᱞᱟᱹᱭᱟ ᱠᱚ ᱡᱮ ᱯᱩᱭᱥᱟᱹ, ᱞᱟᱞ ᱥᱚᱨᱮᱱ, ᱡᱮ ᱯᱩᱭᱥᱟᱹ ᱠᱟᱢᱟᱣ ᱦᱚᱸ ᱤᱢᱯᱚᱨᱴᱮᱱᱴ ᱠᱟᱱ ᱜᱮᱭᱟ, ᱠᱤᱱᱛᱩ ᱯᱩᱭᱥᱟᱹ ᱠᱟᱢᱟᱣ ᱡᱚᱠᱷᱚᱱ ᱡᱷᱚᱛᱚ ᱠᱤᱪᱷᱩ ᱥᱟᱠᱥᱮᱥ ᱡᱩᱫᱤ ᱛᱟᱦᱮᱱᱟ ᱥᱮ, ᱠᱤᱪᱷᱩ ᱞᱟᱭᱤᱯᱷ ᱨᱮ ᱡᱟᱦᱟᱸ ᱡᱤᱱᱤᱥ ᱥᱚᱵ ᱛᱷᱮᱠᱮ ᱤᱢᱯᱚᱨᱴᱮᱱᱴ ᱢᱚᱱᱮᱭ ᱜᱮᱭᱟ, ᱛᱟᱨᱯᱚᱨ ᱦᱩᱭᱩᱜ ᱠᱟᱱᱟ ᱤᱢᱯᱚᱨᱴᱮᱱᱴ ᱮᱢ ᱢᱚᱱᱮᱭ ᱜᱮᱭᱟ, ᱚᱱᱟ ᱡᱤᱱᱤᱥ ᱡᱚᱠᱷᱚᱱ ᱟᱢᱟᱜ ᱥᱟᱢᱟᱝ ᱨᱮ ᱡᱚᱠᱷᱚᱱ ᱵᱟᱝ ᱛᱟᱦᱮᱱ ᱜᱮᱭᱟ, ᱱᱤᱝᱠᱟᱹ ᱞᱟᱭᱤᱯᱷ ᱨᱮ ᱦᱩᱭ ᱠᱟᱱ ᱜᱮᱭᱟ, ᱟᱹᱰᱤ ᱜᱟᱱ ᱜᱤᱧ ᱧᱮᱞ ᱟᱠᱟᱫᱼᱟ, ᱤᱧᱟᱹᱜ ᱯᱷᱨᱮᱱᱰ ᱛᱟᱠᱚ ᱥᱟᱞᱟᱜ ᱜᱮ ᱦᱩᱭ ᱠᱟᱱᱟ᱾ ᱛᱚ ᱱᱤᱛᱚᱜ ᱱᱩᱠᱩ ᱟᱯᱥᱳᱥ ᱛᱟᱦᱮᱱ ᱜᱮᱭᱟ ᱠᱚ, ᱴᱟᱠᱟ ᱯᱩᱭᱥᱟᱹ ᱫᱚᱧ ᱧᱟᱢ ᱠᱮᱫ ᱛᱤᱧᱟ, ᱴᱟᱠᱟ ᱯᱩᱭᱥᱟᱹ ᱢᱟᱧ ᱧᱟᱢ ᱟᱠᱟᱫ ᱜᱮᱭᱟ, ᱪᱮᱫᱟᱜ ᱵᱟᱝ ᱜᱮ? ᱵᱟᱴ ᱚᱱᱠᱟᱱᱤᱡ ᱞᱟᱭᱤᱯᱷ ᱯᱟᱨᱴᱱᱟᱨ ᱵᱟ ᱚᱱᱠᱟᱱᱤᱡ ᱡᱟᱦᱟᱸᱭ ᱤᱧᱟᱹᱜ ᱠᱟᱛᱷᱟ ᱵᱩᱡᱷᱟᱹᱣ ᱫᱟᱲᱮᱭᱟᱜ ᱢᱟᱭ, ᱚᱱᱠᱟᱱᱤᱡ ᱦᱚᱲ ᱜᱮ ᱵᱟᱹᱧ ᱧᱟᱢ ᱞᱮᱫᱮᱭᱟ᱾ ᱴᱟᱠᱟ ᱯᱩᱭᱥᱟᱹ ᱫᱚᱧ ᱧᱟᱢ ᱠᱮᱜᱼᱟ, ᱱᱤᱝᱠᱟᱹ ᱢᱮᱱᱟᱜ ᱠᱚᱜᱮᱭᱟ ᱞᱟᱞ ᱥᱚᱨᱮᱱ᱾ ᱚᱵᱚᱥᱥᱳᱭ ᱴᱟᱠᱟ ᱤᱢᱯᱚᱨᱴᱮᱱᱴ ᱥᱟᱶᱛᱮ ᱱᱤᱡᱮᱨᱤᱡ ᱞᱟᱭᱤᱯᱷ ᱯᱟᱨᱴᱱᱟᱨ ᱦᱚᱸ ᱵᱮᱥᱴ ᱛᱟᱦᱮᱸ ᱫᱚᱨᱠᱟᱨ᱾ ᱵᱚᱞᱨᱟᱢ, ᱡᱟᱹᱥᱛᱤ ᱫᱚ ᱵᱟᱝ ᱟᱱᱟ, ᱴᱟᱭᱤᱢ ᱦᱩᱭ ᱮᱱᱟ ᱟᱨ 8 ᱢᱤᱱᱤᱴ ᱞᱮᱠᱟ ᱛᱟᱦᱮᱱᱟᱹᱧ, 8 ᱢᱤᱱᱤᱴ, ᱟᱨ ᱡᱟᱹᱥᱛᱤ ᱫᱚ ᱵᱟᱝ ᱜᱮ᱾ Thank you Hansda boy, thank you. ᱱᱤᱝᱠᱟᱹ ᱦᱩᱭᱩᱜ ᱜᱮᱭᱟ ᱢᱟᱡᱷᱮ ᱢᱟᱡᱷᱮ, ᱦᱮᱸ ᱥᱮ? ᱴᱷᱤᱠ ᱟᱪᱷᱮ, ᱴᱷᱤᱠ ᱟᱪᱷᱮ ᱥᱚᱧᱡᱚᱭ, ᱳᱠᱮ, ᱳᱠᱮ᱾ ᱥᱨᱤᱨᱟᱢ ᱢᱩᱨᱢᱩ, ᱤᱧ ᱫᱚ ᱱᱟᱯᱟᱭ ᱜᱤᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱳᱠᱮ, ᱢᱳᱵᱟᱭᱤᱞ ᱠᱚᱞ᱾ ওয়েস্ট বেঙ্গল কল্যাণী শুনেছো রোহন? আমি কল্যাণী থেকে মোটামুটি 15 থেকে 16 কিলোমিটার আন্ডারে থাকি। বললাম তো তোমায়। ᱞᱟᱹᱭ ᱠᱟᱨᱱᱟ, ᱡᱟᱹᱥᱛᱤ ᱫᱚ ᱵᱟᱝᱟ, 8 ᱢᱤᱱᱤᱴ ᱡᱟᱥᱴ᱾ ᱰᱤᱡᱮ, ᱡᱚᱦᱟᱨ ᱜᱮ᱾ ᱟᱸᱡᱚᱢ ᱵᱟᱲᱟ ᱠᱮᱜᱼᱟ ᱯᱮ ᱥᱮ ᱵᱟᱝ ᱜᱮ? ᱰᱤᱡᱮ ᱥᱩᱨᱮᱱᱫᱨᱚ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱠᱟᱨᱱᱟ ᱢᱟᱹᱡᱷᱤ, ᱡᱚᱢ ᱵᱟᱲᱟ ᱠᱚᱫᱚ ᱟᱹᱣᱨᱤᱭᱟ ᱵᱟ? ᱟᱨ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ? ᱦᱮᱸ, ᱳᱭᱮᱥᱴ ᱵᱮᱝᱜᱚᱞ ᱦᱩᱭᱩᱜ ᱠᱟᱱᱟ ᱱᱚᱫᱤᱭᱟ ᱰᱤᱥᱴᱨᱤᱠᱴ ᱯᱮ ᱦᱮᱡ ᱟᱠᱟᱱᱟ ᱥᱮ ᱵᱟᱝ ᱜᱮ? ᱠᱚᱞᱞᱟᱱᱤ, ᱠᱚᱞᱞᱟᱱᱤ ᱠᱷᱚᱱ ᱫᱚ ᱟᱞᱮ ᱫᱚ ᱢᱚᱴᱟᱢᱩᱴᱤ, ᱢᱟᱱᱮ, ᱦᱳᱭ, 15 ᱛᱷᱮᱠᱮ 16 ᱠᱤᱞᱳᱢᱤᱴᱟᱨ ᱢᱮᱱᱟᱜ ᱞᱮᱭᱟ ᱟᱞᱮ ᱫᱚ, ᱦᱚᱯᱚᱱ ᱵᱟᱹᱵᱩ᱾ ᱨᱟᱡᱟ, thank you. Thank you Rohan, আমাদের ভাষা বোঝার জন্য। তো আমি চাইবো যে তুমি আমাদের ভাষাটা শেখো আর আমাদের সাথে লাইভে একটু একটু যখনই সময় পাবে তো তখন একটু তুমি আমাদের সাথে লাইভে জয়েন হয়ে যেও। ᱟᱪᱪᱷᱟ, ᱥᱩᱦᱤᱞᱟ, ᱟᱪᱪᱷᱟ, ᱢᱟᱞᱫᱟ ᱠᱷᱚᱱ, ᱟᱹᱰᱤ ᱱᱟᱯᱟᱭ᱾ ᱟᱨ ᱤᱧ ᱫᱚ ᱦᱩᱭᱩᱜ ᱠᱟᱹᱱᱟᱹᱧ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ᱾ ᱦᱳᱭ, ᱦᱩᱭ ᱠᱟᱱᱟ, ᱴᱟᱭᱤᱢ ᱦᱩᱭ ᱠᱟᱱᱟ 9ᱴᱟ ᱯᱚᱨᱡᱚᱱᱛᱚ ᱛᱚ, ᱟᱨ ᱡᱟᱥᱴ 8 ᱢᱤᱱᱤᱴ᱾ ᱛᱚ ᱱᱤᱭᱟᱹᱴᱟᱜ 8 ᱢᱤᱱᱤᱴ ᱫᱚ ᱵᱟᱝ, ᱡᱟᱥᱴ 6 ᱢᱤᱱᱤᱴ᱾ ᱵᱟᱞᱨᱟᱢ, ᱨᱮᱸᱜᱮᱡ ᱠᱟᱱ ᱜᱮᱭᱟ, ᱪᱮᱫᱟᱜ ᱵᱟᱝ ᱜᱮ? ᱛᱚ ᱚᱱᱟ ᱫᱚ ᱯᱚᱨᱮ ᱛᱤᱧ ᱡᱚᱢᱟ᱾ ᱠᱤᱪᱷᱩ ᱱᱤᱛᱚᱜ ᱞᱟᱭᱤᱵᱷ ᱚᱯᱷ ᱠᱟᱛᱮ ᱤᱧᱟᱹᱜ ᱠᱟᱹᱢᱤ ᱠᱟᱹᱢᱤ ᱛᱮ ᱟᱫᱚ ᱠᱟᱹᱴᱤᱡ ᱞᱟᱹᱭ ᱠᱮᱜ ᱤᱧ ᱥᱮ ᱮᱱᱟᱝ ᱨᱮᱜᱮ ᱡᱮ ᱡᱟᱦᱟᱸᱭ ᱠᱚ ᱥᱤᱱᱤᱭᱟᱨᱤᱴᱤ ᱦᱚᱲ ᱠᱚ ᱢᱮᱱᱟᱜ ᱠᱚᱣᱟ, ᱢᱟᱢᱤ ᱯᱟᱯᱟ, ᱛᱟᱨᱯᱚᱨ ᱜᱚᱲᱚᱢ ᱵᱩᱰᱷᱤ ᱛᱟᱠᱚ, ᱱᱩᱠᱩ ᱥᱟᱞᱟᱜ ᱠᱟᱹᱴᱤᱡ ᱨᱚᱯᱚᱲ ᱵᱟᱲᱟ ᱦᱩᱭᱩᱜᱼᱟ᱾ ᱨᱚᱯᱚᱲ ᱨᱚᱯᱚᱲ ᱛᱮ ᱤᱧᱟᱹᱜ ᱠᱟᱹᱢᱤ ᱦᱚᱸ ᱦᱩᱭ ᱩᱛᱟᱹᱨᱚᱜᱼᱟ᱾ ᱠᱟᱹᱢᱤ ᱦᱩᱭ ᱞᱮᱱᱠᱷᱟᱱ ᱜᱮ ᱛᱟᱨᱯᱚᱨ ᱡᱚᱢ ᱵᱟᱲᱟ ᱦᱩᱭᱩᱜᱼᱟ᱾ ᱡᱚᱢ ᱵᱟᱲᱟ ᱠᱟᱛᱮ ᱛᱟᱨᱯᱚᱨ ᱟᱵᱟᱨ ᱱᱤᱡᱮᱨᱟᱜ ᱥᱴᱟᱰᱤ ᱠᱚ ᱠᱤᱪᱷᱩ ᱢᱮᱱᱟᱜ ᱟᱠᱟᱫᱼᱟ᱾ ᱟᱪᱪᱷᱟ, ᱟᱪᱪᱷᱟ, ᱟᱹᱰᱤ ᱱᱟᱯᱟᱭ ᱥᱩᱨᱮᱱᱫᱨᱚ᱾ ᱳᱠᱮ, ᱳᱠᱮ, MH, ᱟᱨᱚ ᱦᱤᱡᱩᱜ ᱛᱟᱵᱚᱱ ᱢᱮ᱾ ᱟᱹᱣᱨᱤᱭᱟ? ᱟᱪᱪᱷᱟ, ᱡᱚᱢ ᱵᱟᱲᱟ ᱫᱚ ᱦᱩᱭᱱᱟ᱾ ᱪᱮᱫ ᱵᱚᱱ ᱩᱛᱩ ᱠᱮᱜᱼᱟ ᱟᱫᱚ ᱠᱟᱨᱱᱟ ᱢᱟᱹᱡᱷᱤ ᱛᱮᱦᱮᱧ ᱫᱚ? ᱪᱮᱫ ᱩᱛᱩ ᱥᱟᱞᱟᱜ ᱵᱚᱱ ᱡᱚᱢ ᱠᱮᱜᱼᱟ? ᱨᱟᱡᱟ, ᱞᱟᱹᱭ ᱢᱮ᱾ ᱟᱪᱪᱷᱟ, ᱛᱮᱦᱮᱧ ᱫᱚ ᱦᱟᱹᱠᱩ, ᱩᱱᱠᱩ ᱪᱤᱞᱤ ᱠᱚ ᱞᱟᱹᱭᱟ, ᱩᱱᱤ ᱪᱩᱱᱟᱹ ᱯᱩᱴᱷᱤ ᱦᱟᱹᱠᱩ ᱥᱮ ᱪᱤᱞᱤ? ᱩᱱᱠᱩ ᱦᱟᱹᱠᱩ ᱥᱮ? ᱥᱮ ᱥᱮᱬᱟ ᱦᱟᱹᱠᱩ ᱵᱚᱱ ᱥᱟᱵ ᱟᱠᱟᱫ ᱠᱚᱣᱟ? ᱪᱩᱱᱟᱹᱯᱩᱴᱤ ᱫᱚ ᱫᱚᱢᱮ ᱜᱮᱠᱚ ᱥᱤᱵᱤᱞᱟ ᱠᱚ ᱛᱮ᱾ ᱟᱞᱮ ᱱᱚᱛᱮ ᱢᱟ ᱠᱷᱩᱵ, ᱢᱟᱱᱮ, ᱪᱟᱞᱟᱜ ᱠᱷᱟᱱᱮᱢ ᱠᱷᱩᱵ ᱠᱚᱢ ᱜᱮᱠᱚ ᱧᱟᱢᱚᱜ ᱟᱠᱚ᱾ ᱫᱮᱥᱤ ᱦᱟᱹᱠᱩ ᱜᱮ, ᱵᱟᱴ ᱟᱫᱚ ᱱᱩᱠᱩ ᱪᱩᱱᱟᱹᱯᱩᱴᱤ ᱦᱟᱹᱠᱩ ᱫᱚ ᱠᱷᱩᱵ ᱠᱚᱢ, ᱢᱟᱱᱮ, ᱠᱨᱟᱭᱥᱤᱥ ᱟᱨᱠᱤ, ᱚᱱᱠᱟ ᱠᱚ ᱧᱟᱢᱚᱜ ᱠᱟᱱᱟ᱾ ᱦᱮᱸ ᱨᱳᱦᱚᱱ, ᱦᱮᱸ, ᱦᱟᱹᱠᱩ ᱢᱟᱱᱮ ᱮᱠᱫᱚᱢ, ᱦᱟᱹᱠᱩ ᱢᱟᱱᱮ ᱯᱷᱤᱥ, ᱮᱠᱫᱚᱢ ᱢᱟᱪᱷ, ᱦᱮᱸ᱾ ᱳᱠᱮ, ᱳᱠᱮ, ᱵᱚᱞᱨᱟᱢ, ᱟᱹᱰᱤ ᱟᱹᱰᱤ ᱥᱟᱨᱦᱟᱣ ᱤᱧᱟᱹᱜ ᱞᱟᱭᱤᱵᱷ ᱨᱮ ᱦᱮᱡ ᱠᱷᱟᱹᱛᱤᱨ, ᱟᱨ ᱦᱤᱡᱩᱜ ᱛᱟᱵᱚᱱ ᱯᱮ ᱱᱟᱜ᱾ ᱦᱤᱡᱩᱜ ᱛᱟᱵᱚᱱ ᱯᱮ ᱟᱵᱟᱨ ᱞᱟᱭᱤᱵᱷ ᱨᱮ᱾ ᱜᱚᱲᱚᱢ ᱵᱩᱰᱷᱤ ᱛᱤᱠᱤᱱ ᱫᱚᱢᱮ ᱠᱤᱱ ᱠᱩᱥᱤᱭᱟᱜ ᱜᱮᱭᱟ᱾ কোথায় প্রধানমন্ত্রী? ছোট শহরের পৌরসভার প্রধানকে কি বলা হয়? ᱟᱡᱤᱛ ᱢᱩᱨᱢᱩ, ᱟᱯᱮ ᱠᱚ ᱥᱟᱞᱟᱜ ᱨᱚᱯᱚᱲ ᱠᱷᱟᱹᱛᱤᱨ ᱜᱮ ᱱᱚᱣᱟ ᱡᱟᱭᱜᱟ ᱨᱮᱫᱚ ᱢᱤᱱᱟᱹᱧᱟ, ᱦᱮᱸ ᱥᱮ? ᱛᱚ ᱱᱚᱣᱟ ᱫᱚ ᱟᱹᱰᱤ ᱯᱟᱨᱥᱚᱱᱟᱞ ᱡᱤᱱᱤᱥᱮᱢ ᱞᱟᱹᱭ ᱠᱮᱜᱼᱟ, ᱟᱨ ᱱᱚᱣᱟ ᱯᱞᱟᱴᱯᱷᱚᱨᱢ ᱨᱮᱫᱚ ᱱᱚᱝᱠᱟ ᱫᱚ ᱵᱟᱠᱚ ᱞᱟᱹᱭᱟ ᱠᱚ᱾ ᱟᱡᱤᱛ ᱢᱩᱨᱢᱩ, ᱵᱟᱵᱞᱩ ᱵᱚᱭ, ᱡᱚᱦᱟᱨ ᱜᱮ᱾ ᱟᱢᱨᱳᱥ ᱴᱩᱰᱩ, ᱛᱚ ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱞᱟᱭᱤᱵᱷ ᱥᱴᱨᱤᱢ ᱨᱮ᱾ ᱟᱹᱰᱤ ᱟᱹᱰᱤ ᱥᱟᱨᱦᱟᱣ᱾ ᱟᱨ ᱟᱢ ᱡᱟᱦᱟᱸ ᱣᱟᱨᱰ ᱴᱟᱜ ᱮᱢ ᱤᱭᱩᱡᱽ ᱟᱠᱟᱫᱼᱟ ᱥᱮ, ᱛᱚ ᱡᱷᱚᱛᱚ ᱦᱚᱲ ᱚᱱᱟ ᱣᱟᱨᱰ ᱫᱚ ᱵᱟᱠᱚ ᱠᱩᱥᱤᱭᱟᱜ ᱜᱮᱭᱟ ᱠᱚ᱾ ᱛᱚ ᱡᱟᱦᱟᱸ ᱡᱟᱭᱜᱟ ᱨᱮ ᱚᱱᱟ ᱣᱟᱨᱰ ᱯᱨᱚᱪᱚᱞᱚᱱ ᱛᱟᱦᱮᱱᱟ, ᱛᱚ ᱟᱢ ᱚᱱᱟ ᱡᱟᱭᱜᱟ ᱨᱮ ᱞᱟᱹᱭ ᱢᱮ, ᱛᱚ ᱟᱨᱚ ᱵᱮᱥᱴ ᱵᱩᱡᱷᱟᱹᱜᱼᱟ᱾ ᱡᱮᱦᱮᱛᱩ ᱟᱢ ᱤᱧᱟᱹᱜ ᱞᱟᱦᱟ ᱨᱮᱦᱚᱸ ᱱᱤᱭᱟᱹ ᱞᱟᱭᱤᱵᱷ ᱨᱮᱢ ᱦᱮᱡ ᱟᱠᱟᱱᱟ, ᱛᱚ ᱱᱤᱝᱠᱟᱹ ᱠᱟᱛᱮ ᱜᱮ ᱫᱚ ᱦᱚᱭᱛᱳ ᱱᱟᱜ ᱱᱚᱣᱟ ᱞᱮᱝᱜᱩᱭᱮᱡᱽ ᱴᱟᱜ ᱥᱮ ᱱᱚᱣᱟ ᱣᱟᱨᱰ ᱴᱟᱜ ᱫᱚ ᱵᱟᱹᱧ ᱟᱸᱡᱚᱢ ᱟᱠᱟᱫ ᱢᱮᱭᱟ᱾ ᱛᱚ ᱚᱱᱟ ᱠᱷᱟᱹᱛᱤᱨ ᱩᱱ ᱡᱚᱠᱷᱚᱡ ᱵᱟᱹᱧ ᱢᱮᱛᱟ ᱟᱠᱟᱫ ᱢᱮᱭᱟ᱾ ᱛᱚ ᱱᱤᱛᱚᱜ ᱤᱧ ᱢᱮᱛᱟᱢ ᱠᱟᱱᱟ ᱮ ᱠᱟᱨᱚᱱ ᱛᱮ ᱡᱮ ᱚᱱᱟ ᱣᱟᱨᱰ ᱫᱚ ᱡᱟᱦᱟᱸᱭ ᱠᱚ ᱞᱟᱹᱜᱤᱫ ᱚᱱᱠᱟ ᱯᱨᱚᱭᱳᱡᱚᱱ ᱛᱟᱠᱚ, ᱟᱢ ᱩᱱᱠᱩ ᱞᱟᱹᱜᱤᱫ ᱞᱟᱹᱭ ᱢᱮ, ᱚᱱᱟ ᱫᱚ ᱵᱮᱴᱟᱨ ᱡᱚᱢᱟᱭ᱾ এখানে তো বলেছে যে ᱢᱟᱱᱛᱩ, ᱡᱚᱦᱟᱨ ᱜᱮ᱾ ᱟᱪᱪᱷᱟ, ᱵᱟᱵᱞᱩ ᱵᱚᱭ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ, ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱡ᱾ ᱥᱩᱫᱷᱩ ᱠᱚᱢᱮᱱᱴ ᱥᱩᱫᱷᱩ ᱯᱟᱥ ᱞᱮᱱᱠᱷᱟᱱ ᱫᱚ ᱵᱟᱝ ᱦᱩᱭᱩᱜᱼᱟ, ᱦᱮᱸ ᱥᱮ? ᱮᱢᱚᱱ ᱥᱩᱫᱷᱩ ᱠᱚᱢᱮᱱᱴ ᱯᱟᱥ ᱞᱮᱱᱠᱷᱟᱱ ᱫᱚ ᱵᱟᱝ ᱦᱩᱭᱩᱜᱼᱟ, ᱵᱟᱴ ᱢᱟᱱᱮ ᱠᱚᱢᱮᱱᱴ ᱛᱟᱞᱟᱛᱮ ᱚᱱᱟ ᱡᱟᱡᱽᱢᱮᱱᱴ ᱢᱮ, ᱛᱟᱨᱯᱚᱨ ᱞᱟᱹᱭ ᱢᱮ, ᱚᱱᱟ ᱫᱚ ᱠᱳᱱᱳ ᱚᱥᱩᱵᱤᱫᱷᱟ ᱵᱟᱹᱪᱩᱜ ᱟᱹᱱᱤᱡ᱾ এবার ছোট শহরের পৌর প্রধানকে মনে হয় পৌর প্রধান বলা হয়, পৌরসভার প্রধানকে পৌর প্রধান বলা হয়। ᱨᱳᱦᱚᱱ, ᱥᱟᱱᱛᱟᱞᱤ ᱵᱷᱟᱥᱟ ᱛᱮᱢ ᱚᱞ ᱠᱮᱜᱼᱟ ᱵᱟ? ᱞᱟᱭᱤᱵᱷ ᱯᱷᱮᱠᱴ, ᱡᱚᱦᱟᱨ ᱜᱮ᱾ ᱟᱪᱪᱷᱟ, ᱵᱤᱦᱟᱨ ᱠᱷᱚᱱ ᱟᱹᱰᱤ ᱟᱹᱰᱤ ᱥᱟᱨᱦᱟᱣ ᱢᱟᱛᱩ᱾ ᱱᱚᱜᱼᱚᱭ ᱛᱚᱨᱟ ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱟᱨ ᱡᱟᱹᱥᱛᱤ ᱢᱤᱱᱤᱴ ᱵᱟᱹᱧ ᱛᱟᱦᱮᱱᱟ ᱱᱟᱜ, ᱡᱟᱥᱴ ᱚᱞᱯᱚ ᱥᱮᱠᱮᱱᱰ ᱤᱧ ᱛᱟᱦᱮᱱᱟ, ᱡᱟᱥᱴ 1 ᱥᱮᱠᱮᱱᱰ, 1 ᱥᱮᱠᱮᱱᱰ ᱦᱚᱸ ᱵᱟᱝ ᱜᱮ᱾ ᱵᱟᱝᱜᱮ, ᱜᱩᱥᱥᱟᱹ ᱠᱟᱛᱷᱟ ᱫᱚ ᱵᱟᱝᱟ᱾ ᱤᱧ ᱫᱚ, ᱫᱮᱠᱷᱚ, ᱞᱟᱭᱤᱵᱷ ᱨᱮ ᱢᱮᱱᱟᱜ ᱯᱮᱭᱟ, ᱡᱟᱦᱟᱸᱭᱟᱜ ᱠᱟᱛᱷᱟ ᱤᱧ ᱵᱟᱹᱧ ᱠᱩᱥᱤᱭᱟᱜᱼᱟ ᱥᱮ ᱪᱮᱫ, ᱛᱚ ᱚᱱᱟ ᱫᱚ ᱵᱟᱹᱧ ᱢᱮᱛᱟ ᱫᱟᱲᱮᱭᱟᱜ, ᱱᱤᱭᱟᱹ ᱴᱩᱠᱩ ᱟᱯᱮ ᱴᱷᱮᱱ ᱨᱤᱠᱩᱭᱮᱥᱴ ᱤᱧ ᱫᱚᱦᱚᱭᱟ ᱡᱮ ᱟᱞᱚᱯᱮ ᱨᱚᱲᱟ ᱥᱮ ᱪᱮᱫ ᱱᱤᱭᱟᱹ᱾ ᱟᱨ ᱡᱩᱫᱤ ᱚᱱᱟ ᱠᱷᱚᱱ ᱦᱚᱸ ᱡᱩᱫᱤ ᱵᱟᱹᱲᱛᱤ ᱦᱩᱭᱩᱜᱼᱟ, ᱛᱟᱦᱞᱮ ᱚᱱᱟ ᱫᱚ ᱤᱧᱟᱹᱜ ᱢᱤᱫᱴᱟᱝ ᱵᱤᱠᱚᱞᱯᱚ ᱵᱮᱵᱚᱥᱛᱷᱟ ᱦᱟᱛᱟᱣ ᱦᱩᱭᱩᱜᱼᱟ ᱥᱮ᱾ ᱛᱚ ᱚᱱᱟ ᱵᱮᱵᱚᱥᱛᱷᱟ ᱫᱚ ᱤᱧ ᱴᱷᱤᱠᱤᱧ ᱠᱚᱨᱟᱣᱟ ᱱᱟᱜ᱾ ᱛᱚ ᱱᱤᱭᱟᱹ ᱫᱚ ᱟᱢᱤᱧ ᱢᱮᱛᱟᱫ ᱢᱮᱭᱟ, ᱡᱟᱦᱟᱱᱟᱜ ᱠᱟᱛᱷᱟ ᱜᱮ ᱛᱚ ᱟᱢ ᱞᱟᱹᱭ ᱠᱮᱭᱟᱢ, ᱠᱳᱱᱳ ᱚᱥᱩᱵᱤᱫᱷᱟ ᱵᱟᱝ ᱦᱩᱭ ᱠᱮᱭᱟ᱾ ᱠᱤᱱᱛᱩ ᱚᱱᱠᱟ ᱫᱚ ᱞᱟᱹᱭ ᱩᱪᱤᱛ ᱫᱚ ᱵᱟᱝ ᱠᱟᱱᱟ᱾ ᱟᱢ ᱞᱟᱹᱭ ᱩᱪᱤᱛ, ᱡᱟᱦᱟᱸ ᱡᱟᱭᱜᱟ ᱨᱮ ᱚᱱᱠᱟᱱᱟᱜ ᱯᱨᱚᱪᱚᱞᱚᱱ ᱦᱩᱭᱩᱜᱼᱟ, ᱚᱱᱠᱟ ᱞᱟᱹᱭ ᱢᱮ, ᱚᱱᱟ ᱫᱚ ᱴᱷᱤᱠ ᱜᱮᱭᱟ᱾ ᱟᱪᱪᱷᱟ, ᱯᱩᱱᱮ ᱵᱤᱦᱟᱨ ᱠᱷᱚᱱ ᱵᱟᱝ? ᱟᱹᱰᱤ ᱟᱹᱰᱤ ᱥᱟᱨᱦᱟᱣ᱾ ᱦᱮᱸ, ᱦᱮᱸ, ᱠᱟᱨᱱᱟ ᱢᱟᱹᱡᱷᱤ ᱮᱠᱫᱚᱢ ᱚᱞᱪᱤᱠᱤ ᱥᱟᱯᱳᱨᱴ ᱜᱮᱭᱟ ᱠᱚ, ᱪᱮᱫᱟᱜ ᱵᱟᱝᱟ? ᱟᱞᱮ ᱠᱚᱞᱭᱟᱱᱤ ᱨᱮ, ᱟᱞᱮ ᱱᱚᱣᱟ ᱳᱭᱮᱥᱴ ᱵᱮᱝᱜᱚᱞ ᱨᱮ ᱠᱚᱞᱭᱟᱱᱤ ᱨᱮ ᱚᱞᱪᱤᱠᱤ ᱥᱠᱩᱞ ᱢᱮᱱᱟᱜ ᱟᱠᱟᱜᱼᱟ, ᱥᱠᱩᱞ ᱢᱮᱱᱟᱜ ᱟᱠᱟᱜᱼᱟ᱾ ᱥᱠᱩᱞ ᱢᱮᱱᱟᱜ ᱠᱟᱜᱼᱟ᱾ ᱟᱪᱪᱷᱟ, ᱦᱚᱯᱚᱱ ᱵᱟᱹᱵᱩ, ᱤᱧ ᱫᱚ ᱦᱩᱭᱩᱜ ᱠᱟᱹᱱᱟᱹᱧ, ᱢᱟᱱᱮ, ᱜᱟᱯᱟ ᱵᱟᱝ? ᱟᱪᱪᱷᱟ, ᱚᱵᱚᱥᱥᱳᱭ, ᱚᱵᱚᱥᱥᱳᱭ ᱦᱤᱡᱩᱜ ᱛᱟᱵᱚ ᱯᱮ᱾ আচ্ছা, না, না, এখনো হয়নি রোহন, খাবো একটু, আমি 10:30টা 11টার সময় খাই, হ্যাঁ? একটু এখন তোমাদের সাথে লাইভটা ক্লোজ করে একটু বাড়ির লোকের সাথে টাইম স্পেন্ড করব, ওদের সাথে একটু কথাবার্তা বলবো, তারপর তার সাথে আমার কাজও থাকবে, ᱢᱟᱱᱮ ᱤᱧᱟᱹᱜ ᱠᱟᱹᱢᱤ ᱦᱚᱸ ᱛᱟᱦᱮᱱᱟ ᱱᱟ, ᱟᱫᱚ ᱠᱟᱹᱢᱤ ᱠᱚ ᱠᱚᱢᱯᱞᱤᱴ ᱵᱟᱲᱟ ᱠᱟᱛᱮ ᱟᱫᱚ ᱡᱚᱢ ᱦᱩᱭᱩᱜᱼᱟ ᱱᱟ, ᱦᱮᱸ ᱥᱮ? ᱟᱨ ᱛᱮᱦᱮᱧᱟᱜ ᱡᱟᱦᱟᱸᱭ ᱠᱚ ᱞᱟᱭᱤᱵᱷ ᱨᱮᱯᱮ ᱥᱮᱴᱮᱨ ᱠᱟᱱ ᱛᱟᱵᱚᱣᱟ, ᱟᱹᱰᱤ ᱟᱹᱰᱤ ᱥᱟᱨᱦᱟᱣ᱾ ᱛᱚ ᱱᱚᱝᱠᱟ ᱜᱮ ᱦᱤᱡᱩᱜ ᱛᱟᱵᱚᱱ ᱯᱮ ᱱᱟ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱮᱧ ᱢᱩᱪᱟᱹᱫᱮᱜᱼᱟ᱾ ᱛᱚ ᱱᱮᱠᱥᱴ ᱮᱯᱤᱥᱳᱰ ᱨᱮ, ᱛᱚ ᱴᱟᱴᱟ, ᱵᱟᱭ ᱵᱟᱭ, ᱡᱷᱚᱛᱚ ᱠᱚᱜᱮ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾